ᱤᱥᱥᱚᱨ ᱥᱟᱨᱦᱟᱣᱮ ᱞᱟᱹᱜᱤᱫ ᱟᱯᱮ ᱡᱚᱛᱚ ᱠᱚᱯᱮ ᱱᱮᱣᱛᱟ ᱚᱪᱚᱜ ᱠᱟᱱᱟ᱾ ᱟᱯᱮ ᱟᱰᱮᱯᱟᱥᱮ ᱨᱮ ᱢᱮᱱᱟᱜ ᱜᱤᱨᱡᱟᱹ ᱠᱚᱨᱮ ᱪᱟᱞᱟᱣ ᱠᱟᱛᱮ ᱟᱨ ᱵᱟᱹᱲᱛᱤ ᱤᱥᱥᱚᱨ ᱵᱟᱵᱟᱣᱟᱜ ᱫᱩᱞᱟᱹᱲ ᱵᱟᱵᱚᱫ ᱯᱮ ᱵᱟᱰᱟᱭ ᱫᱟᱲᱮᱭᱟᱜᱼᱟ᱾ ᱥᱤᱨᱡᱟᱹᱣ ᱠᱤᱫᱤᱧᱟᱢ ᱥᱤᱥᱤᱨᱡᱟᱹᱣᱤᱡ, ᱥᱟᱱᱟᱢ ᱥᱤᱨᱡᱚᱱ ᱠᱷᱚᱱ ᱥᱚᱨᱚᱥ ᱥᱤᱨᱡᱚᱱ᱾ ᱥᱤᱨᱡᱟᱹᱣ ᱠᱤᱫᱤᱧᱟᱢ ᱥᱤᱥᱤᱨᱡᱟᱹᱣᱤᱡ, ᱥᱟᱱᱟᱢ ᱥᱤᱨᱡᱚᱱ ᱠᱷᱚᱱ ᱥᱚᱨᱚᱥ ᱥᱤᱨᱡᱚᱱ᱾ ᱫᱷᱩᱲᱤ ᱠᱷᱚᱱᱮᱢ ᱦᱟᱞᱟᱝ ᱠᱤᱫᱤᱧ, ᱟᱢᱟᱜ ᱡᱤᱣᱤᱢ ᱚᱝ ᱟᱹᱫᱤᱧ, ᱟᱢᱟᱜ ᱢᱩᱴᱷᱟᱹᱱ ᱨᱮᱭᱮᱢ ᱥᱤᱨᱡᱟᱹᱣ ᱠᱤᱫᱤᱧ᱾ ᱫᱷᱩᱲᱤ ᱠᱷᱚᱱᱮᱢ ᱦᱟᱞᱟᱝ ᱠᱤᱫᱤᱧ, ᱟᱢᱟᱜ ᱡᱤᱣᱤᱢ ᱚᱝ ᱟᱹᱫᱤᱧ, ᱟᱢᱟᱜ ᱢᱩᱴᱷᱟᱹᱱ ᱨᱮᱭᱮᱢ ᱥᱤᱨᱡᱟᱹᱣ ᱠᱤᱫᱤᱧ᱾ ᱵᱟᱧᱪᱟᱣ ᱠᱤᱫᱤᱧᱟᱢ ᱵᱟᱧᱪᱟᱣᱤᱡ, ᱠᱟᱹᱭ ᱨᱮᱭᱟᱜ ᱠᱩᱲᱟᱹᱭ ᱠᱷᱚᱱᱮᱢ ᱵᱟᱧᱪᱟᱣ ᱠᱤᱫᱤᱧ᱾ ᱵᱟᱧᱪᱟᱣ ᱠᱤᱫᱤᱧᱟᱢ ᱵᱟᱧᱪᱟᱣᱤᱡ, ᱠᱟᱹᱭ ᱨᱮᱭᱟᱜ ᱠᱩᱲᱟᱹᱭ ᱠᱷᱚᱱᱮᱢ ᱵᱟᱧᱪᱟᱣ ᱠᱤᱫᱤᱧ᱾ ᱫᱷᱟᱹᱨᱛᱤ ᱛᱮᱭᱮᱢ ᱦᱮᱡ ᱮᱱᱟ, ᱤᱧᱟᱹᱜ ᱠᱟᱹᱭᱮᱢ ᱜᱚᱜ ᱟᱱᱟ, ᱢᱟᱭᱟᱢ ᱛᱟᱢ ᱛᱮ ᱤᱧᱮᱢ ᱠᱤᱨᱤᱧ ᱠᱤᱫᱤᱧ᱾ ᱫᱷᱟᱹᱨᱛᱤ ᱛᱮᱭᱮᱢ ᱦᱮᱡ ᱮᱱᱟ, ᱤᱧᱟᱹᱜ ᱠᱟᱹᱭᱮᱢ ᱜᱚᱜ ᱟᱱᱟ, ᱢᱟᱭᱟᱢ ᱛᱟᱢ ᱛᱮ ᱤᱧᱮᱢ ᱠᱤᱨᱤᱧ ᱠᱤᱫᱤᱧ᱾ ᱥᱟᱨᱦᱟᱣ ᱢᱮᱭᱟᱹᱧ ᱥᱤᱥᱤᱨᱡᱟᱹᱣᱤᱡ, ᱚᱱᱛᱚᱨ ᱢᱚᱱᱮ ᱡᱤᱢᱟᱹᱣᱟᱢᱟ᱾ ᱥᱟᱨᱦᱟᱣ ᱢᱮᱭᱟᱹᱧ ᱥᱤᱥᱤᱨᱡᱟᱹᱣᱤᱡ, ᱚᱱᱛᱚᱨ ᱢᱚᱱᱮ ᱟᱢᱤᱧ ᱡᱤᱢᱟᱹᱣᱟᱢᱟ᱾ ᱫᱷᱟᱹᱨᱛᱤ ᱫᱩᱞᱟᱹᱲ ᱵᱟᱹᱜᱤ ᱠᱟᱛᱮ ᱯᱟᱸᱡᱟ ᱢᱮᱭᱟᱹᱧ ᱫᱩᱞᱟᱹᱲ ᱡᱤᱥᱩ, ᱟᱛᱟᱝᱤᱧ ᱢᱮ ᱡᱤᱥᱩ ᱥᱮᱨᱢᱟ ᱨᱟᱡᱽ ᱨᱮ᱾ ᱫᱷᱟᱹᱨᱛᱤ ᱫᱩᱞᱟᱹᱲ ᱵᱟᱹᱜᱤ ᱠᱟᱛᱮ ᱯᱟᱸᱡᱟ ᱢᱮᱭᱟᱹᱧ ᱫᱩᱞᱟᱹᱲ ᱡᱤᱥᱩ, ᱟᱛᱟᱝᱤᱧ ᱢᱮ ᱡᱤᱥᱩ ᱥᱮᱨᱢᱟ ᱨᱟᱡᱽ ᱨᱮ᱾ ᱫᱷᱟᱹᱨᱛᱤ ᱫᱩᱞᱟᱹᱲ ᱵᱟᱹᱜᱤ ᱠᱟᱛᱮ ᱯᱟᱸᱡᱟ ᱢᱮᱭᱟᱹᱧ ᱫᱩᱞᱟᱹᱲ ᱡᱤᱥᱩ, ᱟᱛᱟᱝᱤᱧ ᱢᱮ ᱡᱤᱥᱩ ᱥᱮᱨᱢᱟ ᱨᱟᱡᱽ ᱨᱮ᱾ ᱡᱚᱛᱚ ᱠᱚ ᱡᱚᱦᱟᱨ᱾ ᱱᱤᱛᱚᱜ ᱫᱚᱵᱚᱱ ᱥᱮᱨᱮᱧᱟ ᱥᱮᱨᱮᱧ ᱯᱩᱛᱷᱤ ᱠᱷᱚᱱ ᱥᱮᱨᱮᱧ ᱱᱚᱢᱵᱚᱨ 94, ᱯᱮᱲᱟ ᱠᱚ ᱢᱩᱫᱽ ᱨᱮᱫᱚ ᱡᱤᱥᱩ ᱞᱮᱠᱟ᱾ ᱵᱟᱹᱱᱩᱜ ᱠᱚ, ᱵᱟᱹᱱᱩᱜ ᱠᱚ, ᱪᱤᱞᱤ ᱦᱚᱸ᱾ ᱡᱚᱛᱚ ᱠᱚ ᱡᱚᱦᱟᱨ᱾ ᱟᱨ ᱛᱮᱦᱮᱧᱟᱜ ᱱᱚᱣᱟ ᱯᱨᱳᱜᱨᱟᱢ ᱨᱮ ᱟᱨ ᱢᱤᱫ ᱫᱚᱢ ᱡᱚᱛᱚ ᱠᱚ ᱟᱛᱟᱝ ᱫᱟᱨᱟᱢᱮᱫ ᱯᱮ ᱠᱟᱱᱟ᱾ ᱟᱨ ᱟᱹᱰᱤ ᱛᱮᱫ ᱟᱹᱰᱤ ᱟᱭᱢᱟ ᱥᱟᱨᱦᱟᱣ᱾ ᱱᱤᱛᱚᱜ ᱞᱚᱠᱰᱟᱣᱩᱱ ᱟᱹᱰᱤ ᱟᱭᱢᱟ ᱡᱟᱭᱜᱟ ᱨᱮᱫᱚ ᱡᱷᱤᱡ ᱮᱱᱟ, ᱟᱨ ᱚᱱᱟ ᱠᱟᱨᱚᱱ ᱛᱮ ᱵᱟᱹᱭ ᱵᱟᱹᱭ ᱛᱮ ᱠᱟᱹᱢᱤ ᱨᱮ ᱯᱟᱥᱮᱡ ᱵᱚᱱ ᱞᱟᱜᱟᱣ ᱨᱩᱣᱟᱹᱲᱚᱜ ᱠᱟᱱᱟ᱾ ᱟᱨ ᱚᱱᱠᱟ ᱞᱮᱠᱟᱛᱮ ᱟᱹᱰᱤ ᱩᱛᱟᱹᱨ ᱦᱚᱲ ᱫᱚᱠᱚ ᱢᱮᱱ ᱠᱮᱫᱟ ᱡᱮ ᱵᱟᱞᱮ ᱡᱚᱭᱮᱱ ᱫᱟᱲᱮᱭᱟᱜᱼᱟ ᱮᱠᱡᱮᱠᱴ ᱥᱚᱢᱚᱭ ᱨᱮ, ᱢᱮᱱᱠᱷᱟᱡ ᱛᱟᱭᱚᱢ ᱛᱮ ᱰᱮᱯᱷᱤᱱᱮᱴᱞᱤ ᱯᱨᱳᱜᱨᱟᱢ ᱨᱮᱱᱟᱝ ᱵᱷᱤᱰᱤᱭᱳ ᱠᱚᱫᱚᱞᱮ ᱧᱮᱞᱟ᱾ ᱟᱫᱚ ᱱᱚᱰᱮᱧ ᱧᱮᱞᱮᱫ ᱵᱚᱱᱟ ᱠᱚᱭᱮᱠ ᱦᱚᱲ ᱵᱚᱱ ᱡᱚᱭᱮᱱ ᱟᱠᱟᱫᱟ, ᱟᱨ ᱯᱟᱥᱮᱡ ᱦᱩᱭ ᱫᱟᱲᱮᱭᱟᱜᱼᱟ ᱟᱹᱰᱤ ᱩᱛᱟᱹᱨ ᱦᱚᱲ ᱫᱚ ᱵᱟᱵᱚᱱ ᱡᱚᱭᱮᱱ ᱫᱟᱲᱮ ᱠᱟᱣᱫᱟ, ᱢᱮᱱᱠᱷᱟᱱ ᱤᱧᱟᱹᱜ ᱯᱟᱹᱛᱭᱟᱹᱣ ᱢᱮᱱᱟᱜᱼᱟ ᱱᱚᱣᱟ ᱯᱨᱳᱜᱨᱟᱢ ᱦᱚᱛᱮ ᱛᱮ ᱟᱵᱚ ᱚᱠᱟ ᱵᱚᱱ ᱡᱚᱲᱟᱜ ᱠᱟᱱ, ᱱᱤᱛᱚᱜ ᱡᱟᱦᱟᱸᱭ ᱚᱞᱨᱮᱰᱤ ᱚᱱᱞᱟᱭᱤᱱ ᱢᱮᱱᱟᱜ ᱯᱮ ᱥᱮ ᱟᱨ ᱦᱤᱡᱩᱜ ᱠᱟᱱ ᱥᱚᱢᱚᱭ ᱨᱮ ᱛᱤᱱᱟᱹᱜ ᱵᱷᱤᱰᱤᱭᱳ ᱠᱚᱵᱚᱱ ᱧᱮᱞ, ᱤᱧᱟᱹᱜ ᱱᱚᱣᱟ ᱜᱮ ᱥᱟᱱᱟ ᱢᱮᱱᱟᱜᱼᱟ ᱥᱮ ᱱᱚᱣᱟ ᱦᱳᱯ ᱯᱷᱚᱨ ᱥᱟᱱᱛᱟᱞ ᱪᱮᱱᱮᱞ ᱨᱮᱱ ᱛᱤᱱᱟᱹᱜ ᱦᱚᱲ ᱱᱚᱰᱮ ᱱᱚᱣᱟ ᱨᱮᱱ ᱟᱹᱭᱩᱨ ᱠᱚ, ᱱᱤᱭᱟᱹ ᱜᱮ ᱢᱤᱫᱴᱮᱱ ᱟᱥ ᱟᱨ ᱵᱷᱚᱨᱥᱟ ᱫᱚ ᱡᱮ ᱱᱚᱣᱟ ᱚᱱᱞᱟᱭᱤᱱ ᱯᱞᱮᱴᱯᱷᱚᱨᱢ ᱦᱚᱛᱮ ᱛᱮ ᱚᱠᱟ ᱵᱚᱱ ᱡᱟᱨᱣᱟᱜ ᱠᱟᱱ, ᱚᱠᱟ ᱵᱚᱱ ᱧᱟᱯᱟᱢᱚᱜ ᱠᱟᱱ, ᱠᱟᱛᱷᱟ ᱵᱚᱱ ᱞᱟᱹᱭ ᱮᱯᱮᱢ ᱠᱟᱱ ᱥᱮᱵᱚᱱ ᱡᱚᱲᱟᱜ ᱠᱟᱱ, ᱦᱤᱡᱩᱜ ᱠᱟᱱ ᱫᱤᱱ ᱨᱮ ᱤᱧᱟᱹᱜ ᱱᱚᱣᱟ ᱟᱥ ᱟᱨ ᱯᱟᱹᱛᱭᱟᱹᱣ ᱢᱮᱱᱟᱜᱼᱟ ᱡᱮ ᱤᱥᱥᱚᱨ ᱵᱟᱵᱟ ᱱᱚᱣᱟ ᱫᱚ ᱟᱹᱰᱤ ᱛᱮᱫ ᱟᱹᱰᱤ ᱟᱸᱴ ᱜᱮ ᱵᱮᱵᱚᱦᱟᱨᱟ᱾ ᱟᱫᱚ ᱫᱮᱞᱟ ᱵᱚᱱ ᱠᱚᱭ ᱪᱚᱝᱟ ᱥᱟᱥᱛᱚᱨ ᱨᱮᱱᱟᱝ ᱠᱟᱛᱷᱟ ᱨᱮ ᱪᱟᱞᱟᱜ ᱞᱟᱦᱟᱨᱮ᱾ ᱟᱨ ᱟᱹᱰᱤ ᱟᱭᱢᱟ ᱥᱟᱨᱦᱟᱣ ᱯᱟᱥᱴᱚᱨ ᱡᱚᱱ ᱟᱨ ᱩᱱᱤ ᱨᱮᱱ ᱴᱤᱢ ᱡᱟᱦᱟᱸᱭ ᱛᱮᱦᱮᱧ ᱱᱚᱣᱟ ᱥᱮᱨᱮᱧ ᱨᱮᱠᱚ ᱟᱹᱭᱩᱨ ᱠᱮᱫ ᱵᱚᱱ᱾ ᱟᱨ ᱦᱤᱡᱩᱜ ᱠᱟᱱ ᱫᱤᱱ ᱨᱮ ᱯᱟᱥᱴᱚᱨ ᱡᱚᱱ, ᱟᱥᱚᱜ ᱠᱟᱱᱟᱞᱮ ᱟᱨᱦᱚᱸ ᱵᱟᱹᱲᱛᱤ ᱥᱮᱨᱮᱧ ᱠᱚ ᱟᱢ ᱥᱮᱱ ᱠᱷᱚᱱ ᱞᱮ ᱟᱥᱚᱜ ᱠᱟᱱᱟ᱾ ᱟᱫᱚ ᱚᱱᱟᱛᱮ ᱛᱮᱭᱟᱨ ᱛᱟᱵᱚᱱ ᱯᱮ᱾ ᱟᱨ ᱚᱱᱟ ᱪᱷᱟᱰᱟ ᱠᱟᱛᱮ ᱟᱨᱦᱚᱸ ᱡᱩᱫᱤ ᱮᱴᱟᱜ ᱮᱴᱟᱜ ᱡᱟᱭᱜᱟ ᱠᱷᱚᱱ ᱡᱟᱦᱟᱸᱭ ᱥᱮᱨᱮᱧ ᱠᱚ ᱠᱳᱞ ᱨᱮᱱᱟᱝ ᱥᱟᱱᱟ ᱢᱮᱱᱟᱜ ᱛᱟᱯᱮ, ᱛᱚᱵᱮ ᱥᱮᱨᱮᱧ ᱠᱚ ᱠᱳᱞ ᱛᱟᱵᱚᱱ ᱯᱮ᱾ ᱥᱮᱨᱮᱧ ᱫᱩᱨᱟᱹᱝ ᱟᱹᱰᱤ ᱛᱮᱫ ᱟᱹᱰᱤ ᱡᱟᱹᱨᱩᱲ ᱜᱮᱭᱟ, ᱤᱥᱥᱚᱨ ᱥᱟᱨᱦᱟᱣ ᱟᱹᱰᱤ ᱡᱟᱹᱨᱩᱲ ᱜᱮᱭᱟ᱾ ᱟᱨ ᱱᱚᱰᱮ ᱧᱮᱞᱮᱫ ᱵᱚᱱᱟ ᱟᱹᱰᱤ ᱩᱛᱟᱹᱨ ᱦᱚᱲ ᱡᱩᱫᱟᱹ ᱡᱩᱫᱟᱹ ᱡᱟᱭᱜᱟ ᱠᱷᱚᱱ ᱯᱮ ᱡᱚᱭᱮᱱ ᱟᱠᱟᱫ ᱛᱟᱵᱚᱱᱟ᱾ ᱵᱟᱝᱞᱟᱫᱮᱥ ᱠᱷᱚᱱ ᱠᱚᱭᱮᱠᱴᱤ ᱦᱚᱲ ᱧᱮᱞᱮᱫ ᱯᱮ ᱠᱟᱱᱟ, ᱢᱚᱧᱡᱩᱞᱤᱠᱟ ᱥᱚᱨᱮᱱ, ᱰᱟᱱᱤᱭᱮᱞ ᱴᱩᱰᱩ ᱱᱚᱰᱮ, ᱡᱚᱭᱚᱱᱛᱤ ᱢᱩᱨᱢᱩ, ᱟᱨ ᱟᱹᱰᱤ ᱩᱛᱟᱹᱨ ᱦᱚᱲ᱾ Thank you very much, ᱵᱚᱦᱩᱛ ᱟᱹᱰᱤ ᱟᱹᱰᱤ ᱥᱟᱨᱦᱟᱣ ᱯᱮ ᱡᱚᱭᱮᱱ ᱟᱠᱟᱫ ᱛᱟᱵᱚᱱᱟ᱾ ᱫᱮᱞᱟ ᱵᱚᱱ ᱤᱥᱚᱨᱟᱜ ᱠᱟᱛᱷᱟ ᱨᱮᱵᱚᱱ ᱪᱟᱞᱟᱜᱼᱟ᱾ ᱟᱫᱚ ᱤᱥᱚᱨᱟᱜ ᱠᱟᱛᱷᱟ ᱨᱮ ᱪᱟᱞᱟᱣ ᱞᱟᱦᱟᱨᱮ ᱢᱤᱫᱴᱮᱱ ᱰᱮᱱ ᱵᱚᱱ ᱠᱚᱭ ᱡᱚᱝᱟ, ᱠᱚᱭ ᱡᱚᱝ ᱨᱮᱵᱚᱱ ᱡᱤᱢᱟᱹᱜᱼᱟ ᱤᱥᱚᱨᱟᱜ ᱛᱤ ᱨᱮ᱾ ᱡᱮᱢᱚᱱ ᱟᱵᱚᱣᱟᱜ ᱱᱚᱣᱟ ᱥᱚᱢᱚᱭ ᱚᱠᱟ ᱵᱚᱱ ᱜᱟᱞᱢᱟᱨᱟᱣ, ᱥᱟᱥᱛᱚᱨ ᱨᱮᱱᱟᱜ ᱠᱟᱛᱷᱟ ᱟᱵᱚ ᱡᱚᱛᱚ ᱠᱚ ᱥᱚᱸᱜᱮ ᱡᱮᱢᱚᱱᱮ ᱜᱟᱞᱢᱟᱨᱟᱣ ᱫᱟᱲᱮᱭᱟᱜᱼᱟ᱾ ᱥᱟᱥᱛᱚᱨ ᱨᱮᱱᱟᱜ ᱠᱟᱛᱷᱟ ᱮᱠᱮᱱ ᱤᱧ ᱥᱚᱸᱜᱮ ᱫᱚ ᱵᱟᱝ, ᱟᱯᱮ ᱥᱚᱸᱜᱮ ᱢᱚᱛᱚ ᱫᱚ ᱵᱟᱝ, ᱤᱧ ᱥᱚᱸᱜᱮ ᱦᱚᱸᱭ ᱜᱟᱞᱢᱟᱨᱟᱣᱟ᱾ ᱛᱤᱨᱮ ᱱᱚᱣᱟ ᱥᱟᱥᱛᱚᱨ ᱨᱮᱱᱟᱜ ᱠᱟᱛᱷᱟ ᱨᱮᱵᱚᱱ ᱜᱟᱞᱢᱟᱨᱟᱜ ᱠᱟᱱ, ᱟᱵᱚ ᱡᱚᱛᱚ ᱠᱚ ᱥᱚᱸᱜᱮ ᱡᱮᱢᱚᱱᱮ ᱜᱟᱞᱢᱟᱨᱟᱣ ᱫᱟᱲᱮᱭᱟᱜᱼᱟ᱾ ᱟᱨ ᱦᱤᱡᱩᱜ ᱠᱟᱱ ᱫᱤᱱ ᱨᱮ ᱡᱟᱦᱟᱸ ᱛᱤᱱᱟᱹᱜ ᱦᱚᱲ ᱜᱮ ᱱᱚᱣᱟ ᱥᱟᱸᱫᱮᱥ ᱠᱚ ᱧᱮᱞ, ᱡᱮᱢᱚᱱ ᱩᱱᱠᱩᱣᱟᱜ ᱦᱤᱨᱫᱟᱹᱭ ᱨᱮ, ᱩᱱᱠᱩᱣᱟᱜ ᱢᱚᱱᱮ ᱨᱮ ᱡᱮᱢᱚᱱ ᱜᱟᱞᱢᱟᱨᱟᱣ ᱫᱟᱲᱮᱭᱟᱜ ᱤᱥᱚᱨ ᱵᱟᱵᱟ᱾ ᱫᱮᱞᱟ ᱵᱚᱱ ᱠᱚᱭ ᱡᱚᱝᱟ᱾ ᱥᱟᱨᱦᱟᱣ ᱢᱮ ᱠᱟᱱᱟᱞᱮ ᱥᱮᱨᱢᱟ ᱵᱟᱵᱟ, ᱮᱱᱛᱮ ᱟᱢ ᱫᱚᱢ ᱫᱩᱞᱟᱹᱲᱤᱡ ᱤᱥᱚᱨ ᱠᱟᱱᱟ᱾ ᱥᱟᱹᱨᱤᱜᱮ ᱯᱨᱚᱵᱷᱩ, ᱟᱞᱮ ᱫᱚ ᱟᱫ ᱦᱚᱲ ᱞᱮ ᱛᱟᱦᱮᱸ ᱠᱟᱱᱟ, ᱟᱫ ᱟᱠᱟᱱ ᱵᱷᱤᱰᱤ ᱞᱮᱠᱟ ᱞᱮ ᱛᱟᱦᱮᱸ ᱠᱟᱱᱟ᱾ ᱢᱮᱱᱠᱷᱟᱱ ᱯᱨᱚᱵᱷᱩ, ᱟᱢ ᱫᱚᱢ ᱥᱮᱸᱫᱽᱨᱟ ᱧᱟᱢ ᱠᱮᱫ ᱞᱮᱭᱟ, ᱟᱢ ᱨᱮᱱ ᱜᱤᱫᱽᱨᱟᱹᱢ ᱵᱮᱱᱟᱣ ᱠᱮᱫ ᱞᱮᱭᱟ᱾ ᱟᱨ ᱯᱨᱚᱵᱷᱩ, ᱱᱚᱣᱟ ᱫᱷᱟᱹᱨᱛᱤ ᱨᱮ ᱟᱭᱢᱟ ᱨᱚᱠᱚᱢᱟᱜ ᱢᱩᱥᱠᱤᱞᱟᱜ ᱨᱮ, ᱟᱭᱢᱟ ᱨᱚᱠᱚᱢᱟᱜ ᱯᱨᱚᱵᱷᱩ, ᱩᱛᱟᱨ ᱪᱟᱲᱦᱟᱣ ᱨᱮ ᱱᱚᱣᱟ ᱟᱢ ᱥᱚᱸᱜᱮ ᱛᱟᱲᱟᱢ ᱞᱟᱹᱜᱤᱫ ᱞᱮ ᱠᱩᱨᱩᱢᱩᱴᱩᱭᱮᱫ᱾ ᱯᱨᱚᱵᱷᱩ, ᱟᱞᱮᱭᱟᱜ ᱢᱤᱢᱤᱫ ᱠᱟᱹᱭ ᱠᱚᱢ ᱤᱠᱟᱹ ᱠᱟᱛᱟ ᱞᱮᱭᱟ, ᱟᱨ ᱟᱞᱮᱭᱟᱜ ᱚᱠᱟ ᱯᱨᱚᱵᱷᱩ ᱠᱚᱢᱡᱳᱨᱤ ᱠᱚ ᱢᱮᱱᱟᱜ, ᱥᱮ ᱟᱞᱮᱭᱟᱜ ᱚᱠᱟ ᱱᱚᱝᱠᱟᱱ ᱡᱤᱱᱤᱥ ᱠᱚ ᱢᱮᱱᱟᱜ, ᱡᱟᱦᱟᱸᱴᱟᱜ ᱠᱟᱨᱚᱱ ᱛᱮ ᱯᱨᱚᱵᱷᱩ ᱯᱟᱥᱮᱡ ᱟᱢ ᱩᱱᱟᱹᱜ ᱵᱟᱞᱮ ᱠᱩᱥᱤ ᱦᱚᱪᱚ ᱫᱟᱲᱮᱭᱟᱢ ᱠᱟᱱ, ᱯᱨᱚᱵᱷᱩ, ᱟᱞᱮᱭᱟᱜ ᱢᱤᱢᱤᱫ ᱠᱟᱹᱭ ᱠᱚᱢ ᱤᱠᱟᱹ ᱠᱟᱛᱟ ᱞᱮᱭᱟ᱾ ᱟᱨ ᱠᱷᱟᱥ ᱠᱟᱭᱛᱮ ᱱᱚᱣᱟ ᱥᱚᱢᱚᱭ ᱟᱢᱟᱜ ᱛᱤ ᱨᱮᱞᱮ ᱡᱤᱢᱟᱹᱭᱮᱫᱟ᱾ ᱮ ᱯᱨᱚᱵᱷᱩ, ᱟᱢ ᱜᱮ ᱟᱢᱟᱜ ᱥᱟᱥᱛᱚᱨ ᱨᱮᱱᱟᱜ ᱠᱟᱛᱷᱟ ᱠᱷᱚᱡ ᱟᱞᱮ ᱢᱤᱢᱤᱫ ᱠᱚ ᱥᱚᱸᱜᱮ ᱮᱢ ᱜᱟᱞᱢᱟᱨᱟᱣᱟ᱾ ᱠᱷᱟᱥ ᱠᱟᱭᱛᱮ ᱯᱨᱚᱵᱷᱩ, ᱤᱧ ᱟᱢᱟᱜ ᱛᱤ ᱨᱮᱧ ᱡᱤᱢᱟᱹᱜ ᱠᱟᱱᱟ᱾ ᱯᱨᱚᱵᱷᱩ, ᱤᱧᱟᱹᱜ ᱢᱚᱪᱟ ᱠᱷᱚᱱ ᱡᱮᱢᱚᱱ ᱟᱢᱟᱜ ᱠᱟᱛᱷᱟ ᱞᱮ ᱟᱸᱡᱚᱢ ᱫᱟᱲᱮᱭᱟᱜ᱾ ᱟᱨ ᱱᱚᱝᱠᱟ ᱞᱮᱠᱟᱛᱮ ᱟᱞᱮᱨᱮᱱ ᱥᱟᱱᱛᱟᱞ ᱥᱚᱢᱟᱡᱽ ᱞᱟᱹᱜᱤᱫ, ᱦᱚᱲ ᱦᱚᱯᱚᱱ ᱠᱚ ᱞᱟᱹᱜᱤᱫ, ᱯᱨᱚᱵᱷᱩ, ᱚᱠᱟ ᱟᱸᱥ ᱟᱨ ᱵᱷᱚᱨᱥᱟ ᱟᱢ ᱨᱮ ᱢᱮᱱᱟᱜ, ᱚᱱᱟ ᱡᱮᱢᱚᱱ ᱟᱞᱮᱨᱮᱱ ᱡᱚᱛᱚ ᱦᱚᱲ ᱦᱚᱯᱚᱱ ᱫᱷᱟᱹᱵᱤᱡ ᱞᱮ ᱥᱮᱴᱮᱨ ᱫᱟᱲᱮᱭᱟᱜ᱾ ᱜᱚᱲᱚ ᱟᱨᱮᱢ ᱵᱷᱚᱨ ᱟᱞᱮᱭᱟ, ᱢᱤᱢᱤᱫ ᱡᱤᱱᱤᱥ ᱨᱮᱢ ᱟᱹᱭᱩᱨ ᱞᱮᱭᱟ᱾ ᱥᱟᱨᱦᱟᱣᱮᱫ ᱢᱮ ᱠᱟᱱᱟᱞᱮ, ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱟᱫᱚ ᱫᱮᱞᱟ ᱵᱚᱱ ᱥᱟᱥᱛᱚᱨ ᱨᱮᱱᱟᱝ ᱠᱟᱛᱷᱟ ᱠᱷᱚᱱ ᱢᱤᱫ ᱵᱟᱨ ᱡᱤᱱᱤᱥ ᱵᱚᱱ ᱧᱮᱞᱟ᱾ ᱟᱨ ᱡᱚᱛᱚ ᱠᱷᱚᱱ ᱯᱟᱹᱦᱤᱞ ᱨᱮ ᱡᱮᱥᱮ ᱴᱟᱭᱴᱮᱞ, ᱟᱵᱚᱣᱟᱜ ᱛᱮᱦᱮᱧᱟᱜ ᱚᱠᱟ ᱴᱟᱭᱴᱮᱞ ᱠᱟᱱ, ᱤᱥᱚᱨᱟᱜ ᱥᱟᱱᱟ ᱫᱚ ᱱᱚᱣᱟ ᱠᱟᱱᱟ, ᱡᱮᱢᱚᱱ ᱡᱚᱛᱚ ᱦᱚᱲ ᱠᱚ ᱵᱟᱧᱪᱟᱜ᱾ ᱤᱥᱚᱨᱟᱜ ᱥᱟᱱᱟ ᱫᱚ ᱱᱚᱣᱟ ᱠᱟᱱᱟ, ᱡᱮᱢᱚᱱ ᱡᱚᱛᱚ ᱦᱚᱲ ᱠᱚ ᱵᱟᱧᱪᱟᱜ, ᱢᱤᱫᱴᱮᱱ ᱦᱚᱸ ᱡᱮᱢᱚᱱ ᱟᱞᱚ ᱠᱚ ᱱᱟᱥᱟᱜ᱾ ᱟᱫᱚ ᱱᱚᱣᱟ ᱡᱩᱫᱤ ᱵᱚᱱ ᱧᱮᱞ ᱞᱮᱠᱷᱟᱡ, ᱯᱟᱛᱨᱟᱥ ᱫᱚᱥᱟᱨ ᱯᱟᱛᱨᱟᱥ, ᱚᱱᱟ ᱨᱮᱱᱟᱝ ᱛᱮᱥᱟᱨ ᱦᱟᱹᱴᱤᱧ ᱨᱮᱱᱟᱝ 9 ᱠᱟᱹᱞᱤ ᱠᱷᱚᱱ, ᱛᱮᱥᱟᱨ ᱦᱟᱹᱴᱤᱧ, ᱚᱱᱟ ᱨᱮᱱᱟᱝ 9 ᱠᱟᱹᱞᱤ ᱠᱷᱚᱱ ᱵᱚᱱ ᱯᱟᱲᱦᱟᱣᱟ᱾ ᱱᱚᱰᱮᱧ ᱯᱟᱲᱦᱟᱣ ᱟᱸᱡᱚᱢ ᱟᱵᱚᱱ ᱠᱟᱱᱟ᱾ ᱟᱫᱚᱢ ᱦᱚᱲ ᱠᱚ ᱦᱩᱫᱤᱥ ᱮᱫᱟ, ᱯᱨᱚᱵᱷᱩ ᱫᱚ ᱟᱡ ᱟᱜ ᱜᱚᱜ ᱟᱜ ᱯᱩᱨᱟᱹᱣ ᱞᱟᱹᱜᱤᱫ ᱮ ᱵᱤᱞᱚᱢ ᱮᱫᱟ᱾ ᱯᱨᱚᱵᱷᱩ ᱫᱚ ᱪᱮᱫ ᱮ ᱜᱚᱜ ᱟᱠᱟᱫᱟ? ᱩᱱᱤ ᱫᱚ ᱢᱤᱫ ᱫᱤᱱ ᱦᱤᱞᱳᱜ ᱮ ᱨᱩᱣᱟᱹᱲ ᱦᱤᱡᱩᱜ ᱠᱟᱱᱟ᱾ ᱯᱨᱚᱵᱷᱩ ᱢᱤᱫ ᱫᱤᱱ ᱦᱤᱞᱳᱜ ᱮ ᱨᱩᱣᱟᱹᱲ ᱦᱤᱡᱩᱜ ᱠᱟᱱᱟ᱾ ᱟᱨ ᱟᱵᱚ ᱛᱤᱱᱟᱹᱜ ᱦᱚᱲ ᱢᱟᱹᱥᱤ ᱨᱮ ᱯᱟᱹᱛᱭᱟᱹᱣ ᱢᱮᱱᱟᱜ ᱵᱚᱱ, ᱟᱵᱚ ᱢᱤᱫᱴᱮᱡ ᱟᱥ ᱢᱮᱱᱟᱜ ᱛᱟᱵᱚᱱᱟ᱾ ᱟᱵᱚᱣᱟᱜ ᱟᱥ ᱱᱚᱣᱟ ᱢᱮᱱᱟᱜᱼᱟ ᱡᱮ ᱯᱨᱚᱵᱷᱩᱭ ᱦᱤᱡᱩᱜᱼᱟ, ᱢᱤᱫᱴᱮᱡ ᱱᱟᱣᱟ ᱥᱮᱨᱢᱟ, ᱱᱟᱣᱟ ᱚᱛ ᱟᱨ ᱱᱟᱣᱟ ᱡᱟᱭᱜᱟ, ᱚᱠᱟ ᱨᱮᱫᱚ ᱫᱩᱠ ᱛᱟᱠᱞᱤᱯ ᱵᱟᱹᱱᱩᱜ, ᱚᱠᱟᱨᱮ ᱡᱟᱭᱡᱩᱜᱽ ᱩᱱᱤ ᱥᱚᱸᱜᱮ ᱵᱚᱱ ᱛᱟᱦᱮᱱ᱾ ᱢᱮᱱᱠᱷᱟᱱ ᱟᱹᱰᱤ ᱟᱭᱢᱟ ᱫᱚᱢ ᱫᱚ ᱱᱚᱣᱟ ᱦᱚᱲ ᱠᱚ ᱢᱮᱱᱟ, ᱦᱮᱸ, ᱟᱹᱰᱤ ᱫᱤᱱ ᱠᱷᱚᱡ ᱱᱚᱝᱠᱟᱱᱟᱜ ᱠᱟᱛᱷᱟ ᱢᱟᱵᱚᱱ ᱟᱸᱡᱚᱢ ᱟᱹᱜᱩᱭᱮᱫ, ᱡᱤᱥᱩ ᱢᱟᱹᱥᱤ ᱨᱩᱣᱟᱹᱲ ᱦᱤᱡᱩᱜᱼᱟ, ᱡᱤᱥᱩ ᱢᱟᱹᱥᱤ ᱨᱩᱣᱟᱹᱲ ᱦᱤᱡᱩᱜᱼᱟ, ᱱᱤᱛ ᱫᱷᱟᱹᱵᱤᱡ ᱵᱟᱪᱚᱭ ᱨᱩᱣᱟᱹᱲ ᱟᱠᱟᱱ, ᱥᱟᱹᱨᱤᱜᱮ ᱨᱩᱣᱟᱹᱲ ᱦᱤᱡᱩᱜᱼᱟ ᱥᱮ ᱵᱟᱭ ᱨᱩᱣᱟᱹᱲ ᱦᱤᱡᱩᱜᱼᱟ? ᱟᱨ ᱟᱭᱢᱟ ᱨᱚᱠᱚᱢ ᱛᱤᱨᱮ ᱱᱚᱝᱠᱟ ᱵᱟᱹᱭ ᱵᱟᱹᱭ ᱛᱮ ᱡᱩᱫᱤ ᱠᱚᱭᱚᱜ ᱦᱚᱨ, ᱠᱚᱭᱚᱜ ᱦᱚᱨ ᱛᱮᱵᱚᱱ ᱠᱚᱭᱚᱜ ᱦᱚᱨ ᱞᱟᱸᱜᱟ ᱞᱮᱱ ᱠᱷᱟᱡ, ᱵᱟᱹᱭ ᱵᱟᱹᱭ ᱛᱮ ᱟᱫᱚ ᱵᱚᱱ ᱟᱥ ᱪᱷᱩᱴᱟᱹᱣ ᱮᱱ ᱜᱮ᱾ ᱟᱫᱚ ᱱᱚᱰᱮᱭ ᱢᱮᱱ ᱮᱫᱟ, ᱥᱟᱥᱛᱚᱨ ᱨᱮᱭ ᱢᱮᱱ ᱮᱫᱟ, ᱡᱮᱢᱚᱱ ᱟᱵᱚ ᱠᱚᱭᱚᱜ ᱦᱚᱨ ᱨᱮ ᱡᱮᱢᱚᱱ ᱟᱞᱚᱵᱚᱱ ᱟᱥ ᱪᱷᱩᱴᱟᱹᱜ᱾ ᱟᱨ ᱯᱨᱚᱵᱷᱩ ᱫᱚ ᱱᱚᱣᱟ ᱜᱮᱭ ᱢᱮᱱ ᱟᱠᱟᱫᱟ, ᱩᱱᱤ ᱢᱤᱫᱴᱮᱡ ᱫᱤᱱ ᱟᱨ ᱛᱟᱹᱨᱤᱠᱷ ᱵᱟᱭ ᱜᱚᱴᱟᱣ ᱟᱠᱟᱫᱟ, ᱢᱮᱱᱠᱷᱟᱡ ᱱᱚᱣᱟᱭ ᱢᱮᱱ ᱟᱠᱟᱫᱟ, ᱡᱮᱢᱚᱱ ᱡᱟᱣᱜᱮ ᱟᱵᱚ ᱫᱚ ᱥᱚᱱᱛᱚᱨ ᱟᱠᱟᱭ ᱵᱚᱱ ᱛᱟᱦᱮᱱ᱾ ᱮᱱᱛᱮ ᱛᱤᱱ ᱜᱷᱟᱹᱲᱤᱡ ᱩᱱᱤ ᱦᱤᱡᱩᱜᱼᱟ, ᱚᱱᱟ ᱫᱚ ᱵᱟᱵᱚᱱ ᱵᱟᱰᱟᱭᱟ᱾ ᱱᱚᱰᱮ ᱢᱤᱫᱴᱮᱱ ᱟᱹᱰᱤ ᱛᱮᱫ ᱟᱹᱰᱤ ᱡᱟᱹᱨᱩᱲ ᱠᱟᱛᱷᱟ ᱱᱚᱣᱟᱭ ᱢᱮᱱ ᱮᱫᱟ ᱡᱮ ᱪᱮᱫᱟᱜ ᱯᱨᱚᱵᱷᱩ ᱫᱚᱭ ᱵᱤᱞᱚᱢ ᱮᱫᱟ? ᱯᱨᱚᱵᱷᱩᱭ ᱢᱮᱱ ᱠᱮᱫᱟ, "ᱤᱧ ᱫᱚ ᱩᱥᱟᱹᱨᱟ ᱜᱤᱧ ᱨᱩᱣᱟᱹᱲ ᱦᱤᱡᱩᱜ ᱠᱟᱱᱟ, ᱤᱧ ᱫᱚ ᱩᱥᱟᱹᱨᱟ ᱜᱤᱧ ᱨᱩᱣᱟᱹᱲ ᱦᱤᱡᱩᱜ ᱠᱟᱱᱟ᱾" ᱢᱮᱱᱠᱷᱟᱡ ᱱᱚᱰᱮ ᱯᱟᱛᱨᱟᱥᱟᱜ ᱱᱚᱣᱟ ᱪᱤᱴᱷᱤ ᱨᱮᱵᱚᱱ ᱧᱮᱞ ᱮᱫᱟ, ᱱᱚᱰᱮᱭ ᱢᱮᱱ ᱮᱫᱟ ᱡᱮ ᱟᱫᱚᱢ ᱦᱚᱲ ᱫᱚᱠᱚ ᱦᱩᱫᱤᱥ ᱮᱫᱟ ᱡᱮ ᱯᱨᱚᱵᱷᱩ ᱫᱚ ᱟᱡᱟᱜ ᱜᱚᱜ ᱟᱜ ᱯᱩᱨᱟᱹᱣ ᱞᱟᱹᱜᱤᱫ ᱮ ᱵᱤᱞᱚᱢ ᱮᱫᱟ, ᱢᱮᱱᱠᱷᱟᱡ ᱚᱱᱟ ᱫᱚ ᱵᱟᱝ ᱠᱟᱱᱟ᱾ ᱟᱥᱚᱠᱟᱭᱛᱮ ᱩᱱᱤ ᱫᱚ ᱟᱯᱮ ᱞᱟᱹᱜᱤᱫ ᱮ ᱥᱚᱵᱚᱨᱤᱭᱮᱫᱟ᱾ ᱟᱯᱮ ᱞᱟᱹᱜᱤᱫ, ᱢᱚᱛᱞᱚᱵ ᱚᱠᱚᱭ ᱞᱟᱹᱜᱤᱫ? ᱟᱵᱚ ᱟᱹᱰᱤ ᱩᱛᱟᱹᱨ ᱦᱚᱲ ᱠᱚ ᱛᱮᱦᱮᱧ ᱩᱱᱤᱭᱟᱜ ᱨᱟᱡᱽ ᱨᱮ ᱵᱟᱠᱚ ᱦᱮᱡ ᱟᱠᱟᱱ, ᱩᱱᱠᱩ ᱞᱟᱹᱜᱤᱫ ᱮ ᱢᱮᱱᱫᱟ ᱥᱚᱵᱚᱨᱤᱭᱮᱫᱟ᱾ ᱮᱱᱛᱮ ᱡᱟᱦᱟᱸᱭ ᱜᱮ ᱱᱚᱥᱴᱚᱜ ᱫᱚ ᱵᱟᱭ ᱠᱷᱚᱡᱚᱜ ᱠᱟᱱᱟ᱾ ᱯᱨᱚᱵᱷᱩ ᱱᱚᱣᱟ ᱟᱥ ᱢᱮᱱᱟᱜ ᱛᱟᱭᱟ, ᱡᱟᱦᱟᱸᱭ ᱜᱮ ᱱᱚᱥᱴᱚᱜ ᱫᱚ ᱵᱟᱭ ᱠᱷᱚᱡᱚᱜ ᱠᱟᱱᱟ᱾ ᱟᱨ ᱢᱤᱫᱴᱮᱡ ᱡᱤᱱᱤᱥ ᱱᱚᱣᱟ ᱦᱚᱸᱵᱚᱱ ᱵᱟᱰᱟᱭᱟ ᱡᱮ ᱯᱨᱚᱵᱷᱩ ᱡᱤᱥᱩ ᱢᱟᱹᱥᱤ ᱦᱮᱡ ᱨᱩᱣᱟᱹᱲᱚᱜ ᱞᱟᱦᱟᱨᱮ ᱱᱚᱣᱟ ᱵᱟᱧᱪᱟᱜ ᱨᱮᱭᱟᱜ ᱠᱟᱛᱷᱟ ᱥᱮ ᱥᱩᱥᱚᱢᱟᱪᱟᱨ ᱫᱚ ᱯᱩᱨᱟᱹᱣ ᱡᱟᱭᱜᱟ ᱨᱮ ᱥᱮᱴᱮᱨᱚᱜᱼᱟ, ᱯᱩᱨᱟᱹᱣ ᱡᱟᱭᱜᱟ ᱨᱮ ᱥᱮᱴᱮᱨᱚᱜᱼᱟ᱾ ᱟᱨ ᱱᱤᱛᱚᱜ ᱱᱚᱝᱠᱟ ᱟᱴᱠᱟᱨᱚᱜ ᱠᱟᱱᱟ, ᱱᱚᱝᱠᱟᱱ ᱥᱚᱢᱚᱭ ᱨᱮ ᱢᱮᱱᱟᱜ ᱵᱚᱱᱟ᱾ ᱛᱮᱦᱮᱧ ᱱᱚᱰᱮ ᱠᱳᱞᱠᱟᱛᱟ ᱨᱮ ᱫᱩᱲᱩᱵ ᱠᱟᱛᱮ ᱟᱯᱮ ᱡᱚᱛᱚ ᱠᱚ ᱥᱚᱸᱜᱮ ᱤᱧ ᱜᱟᱞᱢᱟᱨᱟᱣ ᱫᱟᱲᱮᱭᱟᱜ ᱠᱟᱱᱟ᱾ ᱵᱟᱝᱞᱟᱫᱮᱥ ᱨᱮᱱ, ᱱᱮᱯᱟᱞ ᱨᱮᱱ, ᱥᱮ ᱤᱱᱰᱤᱭᱟ ᱨᱮᱱᱟᱜ ᱡᱩᱫᱟᱹ ᱡᱩᱫᱟᱹ ᱡᱟᱭᱜᱟ ᱨᱮ ᱤᱧ ᱜᱟᱞᱢᱟᱨᱟᱣ ᱫᱟᱲᱮᱭᱟᱜ ᱠᱟᱱᱟ᱾ ᱟᱨ ᱱᱤᱛᱚᱜ ᱤᱱᱯᱷᱚᱨᱢᱮᱥᱚᱱ ᱴᱮᱠᱱᱳᱞᱚᱡᱤ ᱱᱚᱝᱠᱟ ᱵᱟᱲᱦᱟᱣ ᱤᱫᱤ ᱠᱟᱱᱟ, ᱯᱟᱥᱮᱡ ᱱᱚᱣᱟ ᱥᱩᱥᱚᱢᱟᱪᱟᱨ ᱫᱚ ᱜᱚᱴᱟ ᱡᱟᱭᱜᱟ ᱨᱮ ᱟᱹᱰᱤ ᱟᱞᱜᱟ ᱛᱮᱵᱚᱱ ᱥᱮᱴᱮᱨ ᱫᱟᱲᱮᱭᱟᱜᱼᱟ᱾ ᱢᱤᱫᱴᱮᱱ ᱱᱚᱣᱟ ᱦᱚᱸ ᱠᱨᱟᱭᱴᱮᱨᱤᱭᱟ ᱢᱮᱱᱟᱜᱼᱟ, ᱥᱮ ᱱᱚᱣᱟ ᱦᱚᱸ ᱢᱤᱫᱴᱮᱱ ᱤᱥᱚᱨᱟᱜ ᱜᱚᱜ ᱠᱟᱛᱷᱟ ᱢᱮᱱᱟᱜᱼᱟ, ᱛᱤᱱ ᱫᱷᱟᱹᱵᱤᱡ ᱱᱚᱣᱟ ᱵᱟᱧᱪᱟᱣ ᱨᱮᱱᱟᱝ ᱠᱷᱚᱵᱚᱨ, ᱥᱩᱥᱚᱢᱟᱪᱟᱨ, ᱵᱷᱟᱜᱮ ᱥᱚᱢᱵᱟᱫ ᱫᱩᱱᱤᱭᱟᱹ ᱨᱮᱱᱟᱝ ᱢᱤᱢᱤᱫ ᱠᱚᱱᱟ ᱫᱷᱟᱹᱵᱤᱡ ᱵᱟᱝ ᱥᱮᱴᱮᱨᱚᱜ, ᱩᱱ ᱫᱷᱟᱹᱵᱤᱡ ᱫᱚ ᱵᱟᱭ ᱨᱩᱣᱟᱹᱲ ᱦᱤᱡᱩᱜᱼᱟ᱾ ᱟᱨ ᱱᱚᱰᱮᱭ ᱢᱮᱱ ᱮᱫᱟ, ᱯᱟᱥᱮᱡ ᱱᱚᱣᱟ ᱤᱭᱟᱹ ᱛᱮᱜᱮ ᱫᱤᱨᱟᱹᱢᱮᱫ ᱠᱟᱱᱟ, ᱪᱮᱫᱟᱜ ᱡᱮ ᱩᱱᱤ ᱫᱚᱭ ᱥᱚᱵᱚᱨᱤᱭᱮᱫᱟ, ᱥᱚᱵᱚᱨᱮᱫᱟᱭ, ᱤᱱᱛᱮᱡᱟᱨ ᱮᱫᱟᱭ, ᱥᱮ ᱢᱤᱫᱴᱮᱱ ᱛᱷᱤᱨ ᱦᱟᱛᱟᱲ ᱟᱠᱟᱱᱟ᱾ ᱮᱱᱛᱮ ᱡᱟᱦᱟᱸᱭ ᱜᱮ ᱱᱚᱥᱴᱚᱜ ᱫᱚ ᱵᱟᱭ ᱠᱷᱚᱡᱚᱜᱼᱟ᱾ ᱤᱥᱚᱨ ᱵᱟᱵᱟᱣᱟᱜ ᱢᱤᱫᱴᱮᱡ ᱥᱟᱱᱟ ᱱᱚᱰᱮ ᱵᱚᱱ ᱧᱮᱞ ᱮᱫᱟ᱾ ᱯᱨᱚᱵᱷᱩ ᱡᱤᱥᱩ ᱢᱟᱹᱥᱤ ᱢᱮᱱ ᱮᱫᱟ, ᱡᱚᱛᱚ ᱦᱚᱲ ᱞᱟᱹᱜᱤᱫ ᱩᱱᱤ ᱫᱚᱭ ᱫᱟᱲᱮ ᱟᱠᱟᱱᱟ᱾ ᱮᱠᱮᱱ ᱤᱥᱟᱹᱭ ᱦᱚᱲ ᱢᱚᱛᱚ ᱫᱚ ᱵᱟᱝ, ᱡᱚᱛᱚ ᱦᱚᱲ ᱞᱟᱹᱜᱤᱫ ᱮ ᱫᱟᱲᱮ ᱟᱠᱟᱱᱟ᱾ ᱟᱨ ᱞᱟᱦᱟ ᱥᱮᱫ ᱱᱚᱣᱟ ᱨᱮᱱᱟᱝ ᱵᱷᱮᱫ ᱠᱟᱛᱷᱟ ᱵᱚᱱ ᱧᱮᱞᱟ, ᱟᱨ ᱵᱚᱱ ᱧᱮᱞ ᱫᱟᱲᱮᱭᱟᱜᱼᱟ ᱡᱮ ᱤᱥᱚᱨ ᱵᱟᱵᱟᱣᱟᱜ ᱥᱟᱱᱟ ᱪᱮᱫ ᱢᱮᱱᱟᱜᱼᱟ᱾ ᱦᱳᱯ ᱯᱷᱚᱨ ᱥᱟᱱᱛᱟᱞ ᱦᱚᱛᱮ ᱛᱮ ᱪᱟᱞᱟᱣᱮᱱ ᱫᱤᱱ ᱠᱚᱨᱮ ᱠᱚᱭᱮᱠᱴᱤ ᱡᱤᱱᱤᱥ ᱵᱚᱱ ᱜᱟᱞᱢᱟᱨᱟᱣ ᱟᱠᱟᱫᱟ, ᱡᱮ ᱱᱚᱣᱟ ᱦᱳᱯ ᱯᱷᱚᱨ ᱥᱟᱱᱛᱟᱞ ᱱᱚᱣᱟ ᱱᱚᱝᱠᱟᱱ ᱥᱚᱢᱚᱭ ᱨᱮ ᱤᱥᱚᱨ ᱵᱟᱵᱟ ᱪᱮᱫᱟᱜ ᱮ ᱛᱤᱸᱜᱩ ᱟᱠᱟᱫᱟ, ᱪᱮᱫᱟᱜ ᱱᱚᱝᱠᱟᱱ ᱢᱤᱫᱴᱮᱡ ᱯᱞᱮᱴᱯᱷᱚᱨᱢ ᱮ ᱵᱮᱱᱟᱣ ᱟᱠᱟᱫᱟ᱾ ᱡᱮᱢᱚᱱ ᱡᱩᱫᱟᱹ ᱡᱩᱫᱟᱹ ᱡᱟᱭᱜᱟ ᱨᱮ ᱚᱠᱟ ᱨᱮᱵᱚᱱ ᱠᱟᱹᱢᱤ ᱠᱟᱱ, ᱤᱥᱚᱨᱟᱜ ᱵᱚᱱ ᱠᱟᱹᱢᱤ ᱠᱟᱱ, ᱡᱮᱢᱚᱱ ᱱᱚᱣᱟ ᱢᱤᱫᱴᱮᱡ ᱯᱞᱮᱴᱯᱷᱚᱨᱢ ᱦᱚᱛᱮ ᱛᱮ ᱢᱤᱫᱴᱮᱡ ᱡᱟᱭᱜᱟ ᱨᱮᱵᱚᱱ ᱦᱤᱡᱩᱜ ᱟᱨ ᱡᱚᱛᱚ ᱢᱤᱞᱟᱹᱣ ᱠᱟᱛᱮ ᱚᱠᱟ ᱠᱟᱹᱢᱤ ᱤᱥᱚᱨ ᱵᱟᱵᱟᱭ ᱮᱢ ᱟᱠᱟᱫ ᱵᱚᱱ, ᱚᱱᱟ ᱠᱟᱹᱢᱤ ᱵᱚᱱ ᱯᱩᱨᱟᱹᱣ᱾ ᱟᱨ ᱱᱚᱣᱟ ᱵᱚᱱ ᱵᱟᱰᱟᱭ ᱫᱟᱲᱮᱭᱟᱜ ᱡᱮ ᱟᱵᱚᱨᱮᱱ ᱦᱚᱲ ᱦᱚᱯᱚᱱ ᱠᱚ ᱞᱟᱹᱜᱤᱫ ᱤᱥᱚᱨ ᱵᱟᱵᱟᱣᱟᱜ ᱪᱮᱫ ᱥᱟᱱᱟ ᱢᱮᱱᱟᱜᱼᱟ, ᱟᱨ ᱚᱱᱟ ᱥᱟᱱᱟ ᱫᱚ ᱟᱵᱚ ᱡᱩᱫᱟᱹ ᱡᱩᱫᱟᱹ ᱡᱟᱭᱜᱟ ᱨᱮ ᱪᱮᱠᱟ ᱵᱚᱱ ᱯᱩᱨᱟᱹᱣ ᱫᱟᱲᱮᱭᱟᱜᱼᱟ᱾ ᱤᱧ ᱮᱥᱠᱟᱨ ᱛᱮ ᱪᱮᱫ ᱦᱚᱸ ᱵᱟᱹᱧ ᱪᱮᱠᱟ ᱫᱟᱲᱮᱭᱟᱜᱼᱟ, ᱟᱢ ᱮᱥᱠᱟᱨ ᱛᱮ ᱪᱮᱫ ᱦᱚᱸ ᱵᱟᱢ ᱪᱮᱠᱟ ᱫᱟᱲᱮᱭᱟᱜᱼᱟ᱾ ᱟᱢ ᱯᱟᱥᱮᱡ ᱢᱤᱫᱴᱮᱡ ᱠᱚᱱᱟ ᱨᱮ ᱢᱮᱱᱟᱢᱟ, ᱤᱧ ᱢᱤᱫᱴᱮᱡ ᱠᱚᱱᱟ ᱨᱮ ᱢᱤᱱᱟᱹᱧᱟ, ᱢᱮᱱᱠᱷᱟᱱ ᱡᱩᱫᱟᱹ ᱡᱩᱫᱟᱹ ᱡᱟᱭᱜᱟ ᱨᱮ ᱢᱮᱱᱟᱜ ᱵᱚᱱ᱾ ᱟᱵᱚ ᱡᱩᱫᱤ ᱢᱤᱫᱴᱮᱡ ᱠᱟᱱᱮᱠᱥᱚᱱ ᱨᱮᱵᱚᱱ ᱠᱟᱱᱮᱠᱴ ᱠᱟᱛᱮ, ᱡᱩᱫᱤ ᱢᱤᱫ ᱢᱚᱱᱮ ᱠᱟᱛᱮ ᱠᱚᱭ ᱡᱚᱝ ᱥᱟᱞᱟᱜ ᱵᱚᱱ ᱠᱟᱹᱢᱤ ᱞᱮᱠᱷᱟᱱ, ᱟᱵᱚᱨᱮᱱ ᱦᱚᱲ ᱦᱚᱯᱚᱱ ᱠᱚ ᱛᱟᱞᱟᱨᱮ ᱚᱱᱟ ᱵᱟᱧᱪᱟᱣ ᱨᱮᱱᱟᱜ ᱠᱟᱛᱷᱟ ᱵᱚᱱ ᱤᱫᱤ ᱫᱟᱲᱮᱭᱟᱜᱼᱟ᱾ ᱱᱚᱰᱮᱭ ᱢᱮᱱ ᱮᱫᱟ, ᱮᱱᱛᱮ ᱡᱟᱦᱟᱸᱭ ᱜᱮ ᱱᱚᱥᱴᱚᱜ ᱫᱚ ᱵᱟᱭ ᱠᱷᱚᱡᱟ᱾ ᱱᱤᱛᱚᱜ ᱢᱤᱫ ᱜᱷᱟᱹᱲᱤ ᱵᱚᱱ ᱦᱩᱫᱤᱥᱟ, ᱢᱤᱫ ᱜᱷᱟᱹᱲᱤ ᱵᱚᱱ ᱦᱩᱫᱤᱥᱟ ᱟᱵᱚᱨᱮᱱ ᱩᱱᱠᱩ ᱵᱚᱭᱦᱟ ᱟᱨ ᱢᱤᱥᱮᱨᱟ ᱠᱚ ᱵᱟᱵᱚᱛ, ᱡᱟᱦᱟᱸᱭ ᱫᱚ ᱡᱤᱥᱩ ᱢᱟᱹᱥᱤ ᱵᱟᱠᱚ ᱩᱨᱩᱢ ᱟᱠᱟᱫᱮ, ᱵᱟᱠᱚ ᱵᱟᱰᱟᱭ ᱟᱠᱟᱫᱮ᱾ ᱩᱱᱠᱩ ᱞᱟᱹᱜᱤᱫ ᱵᱚᱱ ᱦᱩᱫᱤᱥᱟ᱾ ᱩᱱᱠᱩ ᱴᱷᱮᱱ ᱥᱩᱥᱚᱢᱟᱪᱟᱨ ᱯᱟᱥᱮᱡ ᱵᱟᱝ ᱥᱮᱴᱮᱨ ᱟᱠᱟᱱᱟ, ᱥᱮᱴᱮᱨ ᱟᱠᱟᱱ ᱨᱮᱦᱚᱸ ᱯᱟᱥᱮᱡ ᱩᱱᱠᱩ ᱵᱟᱠᱚ ᱵᱩᱡᱽ ᱧᱟᱢ ᱟᱠᱟᱫᱟ᱾ ᱚᱱᱟ ᱤᱭᱟᱹᱛᱮ ᱢᱤᱫᱴᱮᱱ ᱤᱥᱥᱚᱨ ᱵᱟᱵᱟ ᱫᱚ ᱟᱨᱦᱚᱸ ᱵᱟᱹᱲᱛᱤ ᱥᱚᱢᱚᱭᱮ ᱮᱢ ᱟᱠᱟᱣᱟᱫ ᱵᱚᱱᱟ᱾ ᱚᱦᱚᱧ ᱢᱮᱱ ᱠᱮᱭᱟ ᱟᱨ ᱛᱤᱱᱟᱹᱜ ᱫᱤᱱ ᱥᱚᱢᱚᱭᱮ ᱮᱢ ᱟᱠᱟᱣᱟᱫ ᱵᱚᱱᱟ᱾ ᱟᱹᱰᱤ ᱩᱛᱟᱹᱨ ᱦᱚᱲ ᱱᱤᱭᱟᱹ ᱠᱚ ᱫᱤᱱ ᱫᱚ ᱱᱚᱝᱠᱟ ᱦᱚᱸᱠᱚ ᱜᱟᱞᱢᱟᱨᱟᱜ ᱠᱟᱱᱟ ᱡᱮ ᱯᱨᱚᱵᱷᱩ ᱩᱥᱟᱹᱨᱟ ᱜᱮ ᱨᱩᱣᱟᱹᱲ ᱦᱤᱡᱩᱜᱼᱟ, ᱯᱨᱚᱵᱷᱩ ᱩᱥᱟᱹᱨᱟ ᱜᱮ ᱨᱩᱣᱟᱹᱲ ᱦᱤᱡᱩᱜᱼᱟ, ᱟᱨ ᱵᱟᱹᱲᱛᱤ ᱥᱚᱢᱚᱭ ᱫᱚ ᱵᱟᱹᱱᱩᱜᱼᱟ, ᱢᱩᱪᱟᱹᱫ ᱫᱤᱱ ᱠᱚᱨᱮ ᱢᱮᱱᱟᱜ ᱵᱚᱱᱟ᱾ ᱟᱫᱚ ᱡᱩᱫᱤ ᱢᱩᱪᱟᱹᱫ ᱫᱤᱱ ᱠᱚᱨᱮ ᱦᱚᱸ ᱢᱮᱱᱟᱜ ᱵᱚᱱ ᱠᱷᱟᱡ, ᱫᱮᱞᱟ ᱛᱚᱵᱮ ᱛᱤᱱᱟᱹᱜ ᱫᱤᱱ ᱥᱚᱢᱚᱭᱮ ᱮᱢ ᱟᱠᱟᱫ ᱵᱚᱱ, ᱠᱚᱢ ᱥᱮ ᱠᱚᱢ ᱟᱹᱰᱤ ᱡᱟᱹᱥᱛᱤ ᱵᱟᱝ ᱨᱮᱦᱚᱸ ᱱᱚᱣᱟ ᱵᱚᱱ ᱦᱩᱫᱤᱥ ᱞᱮᱠᱷᱟᱱ, ᱡᱩᱫᱤ ᱦᱤᱡᱩᱜ ᱠᱟᱱ 10 ᱵᱚᱪᱷᱚᱨ ᱡᱩᱫᱤ ᱥᱚᱢᱚᱭᱮ ᱮᱢᱟ ᱵᱚᱱ ᱠᱷᱟᱡ, ᱡᱮᱢᱚᱱ 10 ᱵᱚᱪᱷᱚᱨ ᱨᱮ ᱟᱵᱚᱨᱮᱱ ᱦᱚᱲ ᱦᱚᱯᱚᱱ ᱡᱚᱛᱚ ᱠᱚ ᱴᱷᱮᱱ ᱡᱮᱢᱚᱱ ᱱᱚᱣᱟ ᱵᱷᱟᱹᱜᱤ ᱥᱚᱢᱵᱟᱫ ᱵᱚᱱ ᱤᱫᱤ ᱫᱟᱲᱮᱭᱟᱜᱼᱟ᱾ ᱟᱹᱰᱤ ᱫᱤᱱ ᱫᱤᱥᱟᱹᱭᱟ, ᱠᱟᱹᱴᱤᱡ ᱨᱮ ᱫᱩᱢᱠᱟ ᱡᱟᱦᱟᱸ ᱛᱤᱥ ᱜᱮ ᱞᱮ ᱪᱟᱞᱟᱜᱼᱟ, ᱛᱚᱵᱮ ᱫᱩᱢᱠᱟ ᱪᱟᱞᱟᱜ ᱞᱟᱹᱜᱤᱫ ᱮᱠᱮᱱ ᱢᱤᱫᱴᱮᱡ ᱜᱮ ᱵᱟᱥ ᱛᱟᱦᱮᱸ ᱠᱟᱱᱟ᱾ ᱟᱨ ᱵᱟᱥ ᱫᱚ ᱦᱟᱱᱛᱮ ᱠᱷᱚᱱ ᱚᱱᱟ ᱦᱚᱨᱱ ᱥᱤᱴᱤ ᱵᱟᱡᱟᱣ ᱠᱟᱛᱮ ᱟᱹᱜᱩᱭᱟ᱾ ᱟᱨ ᱦᱚᱲ ᱫᱚ ᱵᱟᱥ ᱦᱤᱡᱩᱜ ᱠᱟᱱᱟ ᱠᱚ ᱟᱸᱡᱚᱢ ᱞᱮᱠᱷᱟᱡ, ᱩᱱ ᱡᱚᱠᱷᱚᱡ ᱫᱚ ᱜᱷᱟᱹᱲᱤ ᱠᱚᱦᱚᱸ ᱡᱚᱛᱚ ᱦᱚᱲ ᱴᱷᱮᱡ ᱫᱚ ᱵᱟᱝ ᱛᱟᱦᱮᱸ ᱠᱟᱱᱟ᱾ ᱵᱟᱥ ᱥᱟᱰᱮ, ᱚᱱᱟ ᱦᱚᱨᱱ ᱨᱮᱱᱟᱜ ᱥᱟᱰᱮ ᱠᱚ ᱟᱸᱡᱚᱢ ᱞᱮᱠᱷᱟᱡ ᱠᱚ ᱫᱟᱹᱲ ᱤᱫᱤᱭᱟ, ᱫᱟᱹᱲ ᱤᱫᱤᱭᱟ᱾ ᱟᱨ ᱚᱱᱟ ᱵᱟᱥ ᱦᱚᱸ ᱪᱮᱫ ᱮ ᱪᱤᱠᱟᱹᱭᱟ, ᱡᱩᱫᱤ ᱧᱮᱞ ᱠᱮᱫᱟ ᱵᱟᱨ ᱯᱮ ᱦᱚᱲ ᱠᱚ ᱫᱟᱹᱲ ᱟᱹᱜᱩᱭᱮᱫᱟ, ᱛᱚᱵᱮ ᱢᱤᱫ ᱜᱷᱟᱹᱲᱤ ᱟᱨᱦᱚᱸᱭ ᱛᱤᱸᱜᱩ ᱦᱟᱛᱟᱲᱟ, ᱛᱤᱸᱜᱩ ᱦᱟᱛᱟᱲᱟ᱾ ᱡᱮᱢᱚᱱ ᱩᱱᱠᱩ ᱦᱚᱸ, ᱮᱱᱛᱮ ᱢᱤᱫᱴᱮᱡ ᱜᱮᱭᱟ ᱜᱟᱹᱰᱤ, ᱢᱤᱫᱴᱮᱡ ᱜᱮᱭᱟ ᱜᱟᱹᱰᱤ, ᱤᱱᱟᱹ ᱠᱚ ᱯᱷᱟᱹᱥᱩᱲᱮᱱ, ᱚᱱᱟ ᱠᱚ ᱪᱷᱩᱴᱟᱹᱣᱮᱱ, ᱛᱚᱵᱮ ᱫᱚ ᱟᱨ ᱵᱟᱠᱚ ᱪᱟᱞᱟᱣ ᱫᱟᱲᱮᱭᱟᱜᱼᱟ᱾ ᱚᱱᱟᱛᱮ ᱵᱟᱥ ᱨᱮᱱ ᱰᱨᱟᱭᱵᱷᱟᱨ ᱪᱮᱫ ᱮ ᱪᱤᱠᱟᱹᱭᱟ? ᱢᱤᱫ ᱜᱷᱟᱹᱲᱤᱡ ᱛᱷᱤᱨ ᱦᱟᱛᱟᱲᱚᱜᱼᱟ, ᱢᱤᱫ ᱜᱷᱟᱹᱲᱤᱡ ᱛᱷᱤᱨ ᱦᱟᱛᱟᱲᱚᱜᱼᱟ᱾ ᱫᱟᱹᱲ ᱟᱹᱜᱩᱭᱮᱫᱟ ᱠᱚ, ᱦᱟᱹᱱᱤ ᱢᱤᱫᱴᱮᱡ ᱫᱟᱹᱲ ᱟᱹᱜᱩᱭᱮᱫᱟ, ᱱᱟᱹᱭ ᱢᱤᱫᱴᱮᱡ ᱫᱟᱹᱲ ᱟᱹᱜᱩᱭᱮᱫᱟ᱾ ᱚᱱᱠᱟ ᱜᱮ ᱯᱟᱥᱮᱡ ᱯᱨᱚᱵᱷᱩ ᱦᱚᱸᱭ ᱛᱟᱺᱜᱤᱭᱮᱫ ᱵᱚᱱᱟ, ᱛᱟᱺᱜᱤᱭᱮᱫ ᱵᱚᱱᱟ᱾ ᱫᱮᱞᱟ, ᱟᱫᱚ ᱱᱚᱣᱟ ᱡᱩᱫᱤ ᱵᱚᱱ ᱦᱩᱫᱤᱥ ᱞᱮᱠᱷᱟᱡ, ᱡᱩᱫᱤ ᱦᱤᱡᱩᱜ ᱠᱟᱱ 10 ᱵᱚᱪᱷᱚᱨ, ᱟᱨ ᱠᱷᱟᱥ ᱠᱟᱭᱛᱮ ᱟᱵᱚ ᱡᱟᱦᱟᱸᱭ ᱩᱢᱮᱨ ᱥᱮᱫ ᱞᱮᱠᱟᱛᱮ ᱵᱟᱹᱭ ᱵᱟᱹᱭ ᱛᱮᱵᱚᱱ ᱵᱟᱲᱦᱟᱣ ᱤᱫᱤᱜ ᱠᱟᱱ, ᱯᱟᱥᱴᱚᱨ ᱡᱚᱱ ᱟᱨ ᱤᱧ ᱟᱨ ᱟᱵᱚ ᱚᱠᱚᱭ ᱠᱚ, ᱯᱟᱥᱴᱚᱨ ᱯᱟᱛᱨᱟᱥ, ᱚᱠᱚᱭ ᱠᱚ ᱢᱮᱱᱟᱜ ᱵᱚᱱ ᱩᱢᱮᱨ ᱥᱮᱫ ᱛᱮᱵᱚᱱ ᱞᱟᱦᱟ ᱤᱫᱤᱜ ᱠᱟᱱ, ᱦᱮᱸ, ᱯᱟᱥᱮᱡ ᱟᱨ 10 ᱵᱚᱪᱷᱚᱨ ᱜᱮ ᱛᱷᱚᱲᱟ ᱠᱮᱴᱮᱡ ᱢᱟᱪᱷᱟ ᱛᱮᱫᱚ ᱵᱚᱱ ᱠᱟᱹᱢᱤ ᱫᱟᱲᱮᱭᱟᱜᱼᱟ᱾ ᱤᱱᱟᱹ ᱛᱟᱭᱚᱢ ᱫᱚ ᱚᱠᱚᱭ ᱵᱟᱲᱟᱭ ᱪᱚ᱾ ᱟᱫᱚ ᱦᱤᱡᱩᱜ ᱠᱟᱱ 10 ᱵᱚᱪᱷᱚᱨ ᱡᱮᱢᱚᱱ ᱫᱮᱞᱟ ᱯᱨᱚᱵᱷᱩᱣᱟᱜ ᱠᱟᱹᱢᱤ ᱵᱚᱱ ᱠᱟᱹᱢᱤ ᱟᱨ ᱟᱵᱚᱨᱮᱱ ᱦᱚᱲ ᱦᱚᱯᱚᱱ ᱠᱚ ᱡᱚᱛᱚ ᱡᱟᱭᱜᱟ ᱨᱮ, ᱦᱮᱸ, ᱱᱚᱣᱟ ᱥᱩᱥᱚᱢᱟᱪᱟᱨ ᱵᱚᱱ ᱤᱫᱤ ᱫᱟᱲᱮᱭᱟᱜᱼᱟ᱾ ᱮᱱᱛᱮ ᱤᱥᱥᱚᱨ ᱵᱟᱵᱟᱣᱟᱜ ᱪᱮᱫ ᱥᱟᱱᱟ ᱢᱮᱱᱟᱜᱼᱟ? ᱱᱚᱰᱮ ᱥᱟᱥᱛᱚᱨ ᱨᱮ ᱪᱮᱫ ᱢᱮᱱᱫᱟ? ᱤᱥᱥᱚᱨ ᱵᱟᱵᱟᱣᱟᱜ ᱱᱚᱣᱟ ᱥᱟᱱᱟ ᱢᱮᱱᱟᱜᱼᱟ, ᱡᱮᱢᱚᱱ ᱚᱠᱚᱭ ᱦᱚᱸ ᱵᱟᱠᱚ ᱱᱚᱥᱴᱚᱜ, ᱵᱤᱪᱠᱚᱢ ᱥᱟᱱᱟᱢ ᱠᱚᱜᱮ ᱡᱮᱢᱚᱱ ᱠᱟᱹᱭ ᱠᱷᱚᱱ ᱢᱚᱱ ᱠᱚ ᱟᱹᱪᱩᱨ ᱛᱟᱠᱚ, ᱱᱚᱣᱟ ᱜᱮ ᱠᱷᱚᱡᱽ ᱠᱟᱱᱟ᱾ ᱤᱥᱥᱚᱨ ᱵᱟᱵᱟᱣᱟᱜ ᱪᱮᱫ ᱥᱟᱱᱟ ᱢᱮᱱᱟᱜᱼᱟ? ᱢᱤᱫᱴᱮᱱ ᱦᱚᱲ ᱦᱚᱸ ᱡᱮᱢᱚᱱ ᱵᱟᱠᱚ ᱱᱚᱥᱴᱚᱜ᱾ ᱪᱟᱦᱮ ᱩᱱᱤ ᱫᱚᱭ ᱨᱮᱸᱜᱮᱡ ᱦᱚᱲ ᱠᱟᱱ, ᱪᱟᱦᱮ ᱩᱱᱤ ᱫᱚᱭ ᱠᱤᱥᱟᱹᱬ ᱦᱚᱲ ᱠᱟᱱ, ᱩᱱᱤ ᱫᱚᱭ ᱥᱚᱦᱚᱨ ᱵᱟᱡᱟᱨ ᱨᱮᱱ ᱠᱟᱱ, ᱪᱟᱦᱮ ᱩᱱᱤ ᱫᱚᱭ ᱟᱹᱛᱩ ᱰᱤᱦᱟᱹᱛ ᱨᱮᱱ ᱠᱟᱱ, ᱡᱟᱦᱟᱸ ᱨᱮᱱ ᱦᱚᱲ ᱠᱟᱱ ᱜᱮ, ᱤᱥᱥᱚᱨ ᱵᱟᱵᱟᱣᱟᱜ ᱱᱚᱣᱟ ᱥᱟᱱᱟ ᱢᱮᱱᱟᱜᱼᱟ᱾ ᱤᱥᱥᱚᱨ ᱵᱟᱵᱟᱣᱟᱜ ᱱᱚᱣᱟ ᱥᱟᱱᱟ ᱢᱮᱱᱟᱜᱼᱟ, ᱡᱮᱢᱚᱱ ᱡᱚᱛᱚ ᱦᱚᱲ ᱵᱟᱧᱪᱟᱣ ᱠᱚ ᱧᱟᱢ, ᱥᱟᱱᱟᱢ ᱦᱚᱲ ᱠᱟᱹᱭ ᱠᱷᱚᱱ ᱢᱚᱱᱮ ᱟᱹᱪᱩᱨ ᱛᱮᱠᱚ, ᱱᱚᱣᱟ ᱜᱮ ᱠᱷᱚᱡᱽ ᱠᱟᱱᱟ᱾ ᱤᱥᱥᱚᱨ ᱵᱟᱵᱟ ᱱᱚᱣᱟ ᱜᱮ ᱠᱷᱚᱡᱽ ᱠᱟᱱᱟ, ᱡᱮᱢᱚᱱ ᱡᱚᱛᱚ ᱦᱚᱲ ᱢᱚᱱᱮ ᱠᱚ ᱟᱹᱪᱩᱨ᱾ ᱮᱱᱛᱮ ᱯᱨᱚᱵᱷᱩ ᱡᱤᱥᱩ ᱢᱟᱹᱥᱤ, ᱮᱱᱛᱮ ᱯᱨᱚᱵᱷᱩ ᱡᱤᱥᱩ ᱢᱟᱹᱥᱤ ᱚᱠᱟ ᱫᱟᱢᱮ ᱮᱢ ᱟᱠᱟᱫ ᱠᱨᱩᱥ ᱠᱟᱴ ᱨᱮ, ᱚᱱᱟ ᱫᱚ ᱡᱚᱛᱚ ᱢᱟᱱᱣᱟ ᱠᱚ ᱞᱟᱹᱜᱤᱫ ᱮ ᱮᱢ ᱟᱠᱟᱫᱟ, ᱡᱚᱛᱚ ᱞᱟᱹᱜᱤᱫ᱾ ᱟᱫᱚ ᱢᱤᱫᱴᱮᱡ ᱦᱳᱴᱮᱞ ᱨᱮ ᱡᱩᱫᱤ ᱡᱚᱛᱚ ᱛᱤᱱᱟᱹᱜ ᱦᱚᱲ ᱠᱚ ᱡᱚᱢ, ᱩᱱᱟᱹᱜ ᱦᱚᱲ ᱡᱚᱢ ᱞᱟᱹᱜᱤᱫ ᱯᱚᱭᱥᱟ ᱚᱞᱨᱮᱰᱤ ᱯᱮᱢᱮᱱᱴ ᱦᱩᱭ ᱪᱩᱠᱟᱹᱣ ᱟᱠᱟᱱᱟ᱾ ᱢᱟᱱ ᱞᱤᱭᱟ ᱱᱚᱝᱠᱟᱧ ᱢᱮᱱ ᱠᱮᱫᱟ, ᱴᱷᱤᱠ ᱜᱮᱭᱟ, ᱫᱩᱢᱠᱟ ᱨᱮᱱᱟᱜ ᱚᱠᱟᱴᱟᱜ ᱢᱤᱫᱴᱮᱡ ᱢᱚᱡᱽ ᱧᱚᱜ ᱨᱮᱥᱴᱩᱨᱮᱱᱴ, ᱚᱱᱟᱨᱮ ᱡᱩᱫᱤᱧ ᱢᱮᱱ ᱠᱮᱭᱟ, ᱛᱤᱱᱟᱹᱜ ᱦᱚᱲ ᱯᱮ ᱡᱚᱢ, ᱡᱚᱛᱚ ᱦᱚᱲ ᱞᱟᱹᱜᱤᱫ ᱤᱧ ᱫᱚ ᱯᱚᱭᱥᱟᱧ ᱮᱢ ᱪᱩᱠᱟᱹᱣ ᱟᱠᱟᱫᱟ᱾ ᱟᱫᱚ ᱛᱚᱵᱮ ᱤᱧ ᱫᱚ ᱱᱚᱣᱟ ᱥᱟᱱᱟᱧᱟ ᱡᱮᱢᱚᱱ ᱵᱟᱹᱲᱛᱤ ᱠᱷᱚᱱ ᱵᱟᱹᱲᱛᱤ ᱦᱚᱲ ᱡᱮᱢᱚᱱ ᱠᱚ ᱡᱚᱢ ᱫᱟᱲᱮᱭᱟᱜ, ᱵᱟᱹᱲᱛᱤ ᱠᱷᱚᱱ ᱵᱟᱹᱲᱛᱤ ᱦᱚᱲ ᱡᱮᱢᱚᱱ ᱠᱚ ᱡᱚᱢ ᱫᱟᱲᱮᱭᱟᱜ᱾ ᱦᱮᱸ᱾ ᱵᱟᱯᱷᱮ ᱥᱤᱥᱴᱮᱢ, ᱚᱦᱚᱧ ᱢᱮᱱ ᱠᱮᱭᱟ, ᱛᱤᱱᱟᱹᱜ ᱦᱚᱲ ᱵᱚᱱ ᱵᱟᱰᱟᱭᱟ ᱵᱟᱯᱷᱮ ᱥᱤᱥᱴᱮᱢ? ᱵᱟᱯᱷᱮ ᱥᱤᱥᱴᱮᱢ ᱨᱮᱫᱚ ᱢᱤᱫᱴᱮᱡ ᱯᱚᱭᱥᱟ ᱮᱢ ᱢᱮ ᱟᱨ ᱤᱱᱟᱹ ᱛᱟᱭᱚᱢ ᱫᱚ ᱡᱟᱦᱟᱸ ᱛᱤᱱᱟᱹᱜ ᱜᱮᱢ ᱡᱚᱢ ᱫᱟᱲᱮᱭᱟᱜ᱾ ᱟᱫᱚ ᱵᱚᱨᱚᱝ ᱡᱟᱦᱟᱸ ᱛᱤᱱ ᱦᱤᱞᱳᱜ ᱵᱟᱯᱷᱮ ᱥᱤᱥᱴᱮᱢ ᱨᱮ ᱡᱚᱡᱚᱢᱮᱢ ᱪᱟᱞᱟᱜ ᱠᱷᱟᱡ, ᱟᱫᱚ ᱩᱱ ᱦᱤᱞᱳᱜ ᱫᱚ ᱛᱷᱚᱲᱟ ᱞᱟᱡ ᱫᱚ ᱠᱷᱟᱹᱞᱤ ᱧᱚᱜ ᱮᱢ ᱤᱫᱤ, ᱡᱮᱢᱚᱱ ᱮᱠᱫᱚᱢ ᱰᱷᱮᱨ ᱧᱚᱜ ᱮᱢ ᱡᱚᱢ ᱫᱟᱲᱮᱭᱟᱜ᱾ ᱢᱤᱫᱴᱮᱱ ᱡᱩᱫᱤ ᱴᱷᱤᱠ ᱜᱮᱭᱟ, ᱫᱟᱢ ᱮᱢ ᱪᱩᱠᱟᱹᱣ ᱟᱠᱟᱱ ᱠᱷᱟᱡ, ᱡᱟᱦᱟᱸ ᱛᱤᱱᱟᱹᱜ ᱵᱟᱹᱲᱛᱤᱧ ᱡᱚᱢ ᱫᱟᱲᱮᱭᱟᱜ, ᱩᱱᱟᱹᱜ ᱤᱧ ᱡᱚᱢᱟ᱾ ᱱᱚᱰᱮ ᱦᱚᱸ ᱤᱥᱚᱨ ᱵᱟᱵᱟ ᱯᱟᱥᱮᱡ ᱱᱚᱣᱟᱭ ᱢᱮᱱ ᱮᱫᱟ, ᱫᱟᱢ ᱢᱟ ᱮᱢ ᱪᱩᱠᱟᱹᱣ ᱟᱠᱟᱱ, ᱡᱚᱛᱚ ᱢᱟᱱᱣᱟ ᱠᱚ ᱵᱟᱧᱪᱟᱣ ᱞᱟᱹᱜᱤᱫ ᱫᱟᱢ ᱢᱟ ᱮᱢ ᱪᱩᱠᱟᱹᱣ ᱟᱠᱟᱱ, ᱟᱨ ᱚᱱᱟᱛᱮ ᱵᱟᱝ ᱥᱟᱱᱟᱭᱮᱫᱮᱭᱟ ᱚᱠᱚᱭ ᱦᱚᱸ ᱡᱮᱢᱚᱱ ᱠᱚ ᱱᱚᱥᱴᱚᱜ, ᱡᱮᱢᱚᱱ ᱡᱚᱛᱚ ᱚᱠᱚᱭ ᱦᱚᱸ ᱵᱟᱠᱚ ᱱᱚᱥᱴᱚᱜ, ᱡᱮᱢᱚᱱ ᱠᱟᱹᱭ ᱠᱷᱚᱱ ᱢᱚᱱ ᱟᱹᱪᱩᱨ ᱛᱟᱠᱚ᱾ ᱟᱨ ᱱᱚᱣᱟ ᱜᱮ ᱠᱷᱚᱡᱽ ᱠᱟᱱᱟ ᱤᱥᱚᱨ ᱵᱟᱵᱟ ᱫᱚ᱾ ᱢᱟᱱᱣᱟ ᱫᱚ ᱡᱚᱛᱚ ᱜᱮᱵᱚᱱ ᱠᱟᱹᱭᱟᱱ ᱜᱮᱭᱟ, ᱟᱨ ᱡᱚᱛᱚ ᱦᱚᱲ ᱜᱮ ᱢᱚᱱ ᱟᱹᱪᱩᱨ ᱨᱮᱭᱟᱜ ᱡᱟᱹᱨᱩᱲ ᱢᱮᱱᱟᱜ ᱛᱟᱵᱚᱱᱟ᱾ ᱱᱚᱣᱟ ᱫᱷᱟᱹᱨᱛᱤ ᱨᱮ ᱛᱤᱱᱟᱹᱜ ᱦᱚᱲ ᱢᱮᱱᱟᱜ ᱵᱚᱱ, ᱡᱚᱛᱚ ᱜᱮᱵᱚᱱ ᱠᱟᱹᱭᱟᱱ ᱢᱟᱱᱣᱟ ᱠᱟᱱᱟ᱾ ᱪᱟᱦᱮ ᱟᱢ ᱫᱚᱢ ᱠᱤᱥᱟᱹᱬ ᱜᱮ, ᱪᱟᱦᱮ ᱟᱢ ᱫᱚᱢ ᱨᱮᱸᱜᱮᱡ ᱜᱮ, ᱪᱟᱦᱮ ᱟᱢ ᱫᱚᱢ ᱥᱚᱦᱚᱨ ᱵᱟᱡᱟᱨ ᱨᱮᱱ, ᱪᱟᱦᱮ ᱟᱢ ᱨᱮᱢ ᱟᱛᱳ ᱨᱮᱱ ᱠᱟᱱ, ᱡᱟᱦᱟᱸ ᱨᱮᱱ ᱠᱟᱱ ᱜᱮᱢ, ᱡᱟᱦᱟᱸ ᱨᱮᱜᱮ ᱢᱮᱱᱟᱢ, ᱡᱟᱦᱟᱸ ᱡᱟᱹᱛ ᱨᱮᱱ ᱠᱟᱱ ᱜᱮᱢ, ᱡᱟᱦᱟᱸ ᱫᱤᱥᱚᱢ ᱨᱮᱱ ᱠᱟᱱ ᱜᱮᱢ, ᱡᱟᱦᱟᱸ ᱛᱤᱱᱟᱹᱜ ᱢᱚᱡᱽ ᱢᱚᱡᱽ ᱠᱤᱪᱨᱤᱡ ᱠᱚᱜᱮᱢ ᱦᱚᱨᱚᱜ ᱵᱟᱸᱫᱮ ᱟᱠᱟᱫ, ᱵᱟᱦᱨᱮ ᱠᱷᱚᱱ ᱡᱟᱦᱟᱸ ᱛᱤᱱᱟᱹᱜ ᱪᱮᱦᱨᱟ ᱜᱮ ᱵᱟᱢ ᱧᱮᱞᱚᱜ ᱠᱟᱱ, ᱯᱟᱥᱮᱡ ᱜᱚᱴᱟ ᱫᱩᱱᱤᱭᱟᱹ ᱨᱮᱱ ᱦᱚᱲ ᱟᱢ ᱧᱮᱞ ᱛᱮᱫᱚ ᱟᱹᱰᱤ ᱟᱸᱴ ᱠᱚ ᱠᱩᱥᱤᱭᱟᱜᱼᱟ ᱟᱨ ᱠᱚ ᱨᱟᱹᱥᱠᱟᱹᱜᱼᱟ᱾ ᱟᱹᱰᱤ ᱩᱛᱟᱹᱨ ᱟᱵᱚᱨᱮᱱ ᱥᱮᱞᱤᱵᱨᱤᱴᱤ ᱠᱚ ᱢᱮᱱᱟᱜ ᱠᱚᱣᱟ᱾ ᱢᱮᱱᱠᱷᱟᱱ ᱵᱷᱤᱛᱨᱤ ᱠᱷᱚᱱ ᱡᱩᱫᱤ ᱵᱚᱱ ᱧᱮᱞ ᱞᱮᱠᱷᱟᱡ, ᱵᱷᱤᱛᱨᱤ ᱠᱷᱚᱱ ᱫᱚ ᱡᱚᱛᱚ ᱜᱮᱵᱚᱱ ᱠᱟᱹᱭᱟᱱ ᱢᱟᱱᱣᱟ ᱠᱟᱱᱟ᱾ ᱵᱷᱤᱛᱨᱤ ᱠᱷᱚᱱ ᱫᱚ ᱡᱚᱛᱚ ᱜᱮᱵᱚᱱ ᱠᱟᱹᱭᱟᱱ ᱢᱟᱱᱣᱟ ᱠᱟᱱᱟ᱾ ᱟᱨ ᱠᱟᱹᱭᱟᱱ ᱢᱟᱱᱣᱟ ᱫᱚ ᱱᱚᱣᱟ ᱤᱭᱟᱹ ᱫᱚ ᱠᱟᱹᱭᱟᱱ ᱢᱟᱱᱣᱟ ᱫᱚ ᱵᱟᱝ ᱠᱟᱱᱟ ᱵᱚᱱ ᱡᱮ ᱵᱚᱱ ᱠᱟᱹᱭᱮᱫ ᱠᱟᱱ᱾ ᱠᱟᱹᱭᱟᱱ ᱢᱟᱱᱣᱟ ᱫᱚ ᱱᱚᱣᱟ ᱤᱭᱟᱹᱛᱮ, ᱮᱱᱛᱮ ᱟᱵᱚ ᱫᱚ ᱵᱚᱝᱥᱚ ᱜᱮ ᱠᱟᱹᱭ ᱵᱚᱝᱥᱚ ᱠᱷᱚᱡ ᱵᱚᱱ ᱡᱟᱱᱟᱢ ᱟᱠᱟᱱᱟ᱾ ᱠᱟᱹᱭ ᱢᱟᱱᱣᱟ ᱠᱟᱱᱟ ᱵᱚᱱ, ᱠᱟᱹᱭᱮᱫ ᱠᱟᱱᱟ ᱵᱚᱱ, ᱚᱱᱟ ᱛᱮᱫᱚ ᱠᱟᱹᱭ ᱢᱟᱱᱣᱟ ᱫᱚ ᱵᱟᱵᱚᱱ ᱞᱮᱠᱷᱟᱣ ᱟᱠᱟᱱᱟ᱾ ᱠᱟᱹᱭ ᱢᱟᱱᱣᱟ ᱠᱟᱱᱟ ᱵᱚᱱ, ᱚᱱᱟ ᱛᱮᱜᱮ ᱟᱵᱚ ᱫᱚ ᱠᱟᱹᱭᱟᱱ ᱢᱟᱱᱣᱟ ᱫᱚᱵᱚᱱ ᱦᱩᱭᱩᱜ ᱠᱟᱱᱟ᱾ ᱡᱩᱫᱤ ᱜᱟᱞᱟᱛᱤ ᱠᱚᱣᱟᱜ ᱪᱤᱴᱷᱤ, ᱚᱱᱟ ᱨᱮᱱᱟᱝ 5 ᱦᱟᱹᱴᱤᱧ ᱟᱨ 19 ᱠᱟᱹᱞᱤ ᱠᱷᱚᱱ 21 ᱠᱟᱹᱞᱤ ᱫᱷᱟᱹᱵᱤᱡ ᱵᱚᱱ ᱯᱟᱲᱦᱟᱣ, ᱚᱸᱰᱮ ᱢᱤᱫ ᱵᱟᱨ ᱡᱤᱱᱤᱥ, ᱥᱤᱢᱴᱚᱢ, ᱢᱤᱫ ᱵᱟᱨ ᱱᱚᱣᱟ ᱟᱵᱚ ᱵᱚᱱ ᱠᱟᱹᱭᱟᱱ ᱢᱟᱱᱣᱟ ᱠᱚᱣᱟᱜ, ᱚᱱᱟ ᱨᱮᱱᱟᱝ ᱢᱤᱫ ᱵᱟᱨ ᱥᱤᱢᱴᱚᱢ, ᱚᱦᱚᱧ ᱢᱮᱱ ᱠᱮᱭᱟ ᱥᱟᱱᱛᱟᱞᱤ ᱛᱮ ᱪᱮᱫ ᱵᱚᱱ ᱢᱮᱱᱟ, ᱢᱤᱫ ᱵᱟᱨ ᱪᱤᱱᱦᱟᱹ, ᱳᱠᱮ, ᱢᱤᱫ ᱵᱟᱨ ᱪᱤᱱᱦᱟᱹ ᱵᱚᱱ ᱢᱮᱱᱟ, ᱢᱤᱫ ᱵᱟᱨ ᱪᱤᱱᱦᱟᱹ᱾ ᱢᱤᱫᱴᱮᱱ ᱦᱚᱲᱮ ᱨᱩᱣᱟᱹᱜ ᱠᱟᱱᱟ, ᱠᱳᱨᱳᱱᱟ ᱵᱷᱟᱭᱨᱟᱥ, ᱠᱳᱨᱳᱱᱟ ᱵᱷᱟᱭᱨᱟᱥ ᱨᱮ ᱡᱩᱫᱤ ᱩᱱᱤ ᱨᱩᱣᱟᱹ ᱧᱟᱢ ᱟᱠᱟᱫᱮ, ᱛᱚᱵᱮ ᱩᱱᱤ ᱨᱮ ᱢᱤᱫ ᱵᱟᱨ ᱥᱤᱢᱴᱚᱢ ᱛᱟᱦᱮᱱᱟ, ᱢᱤᱫ ᱵᱟᱨ ᱪᱤᱱᱦᱟᱹ ᱧᱮᱞ ᱧᱟᱢᱚᱜᱼᱟ᱾ ᱠᱷᱳᱜ ᱮᱫᱟᱭ, ᱛᱟᱠ ᱛᱟᱠ ᱨᱮ ᱤᱧ ᱦᱚᱧ ᱠᱷᱳᱜ ᱮᱫᱟ, ᱛᱟᱠ ᱛᱟᱠ ᱨᱮᱧ ᱦᱩᱫᱤᱥ ᱮᱫᱟ, ᱤᱧ ᱠᱳᱨᱳᱱᱟ ᱧᱟᱢ ᱠᱤᱫᱤᱧᱟ ᱥᱮ ᱵᱟᱝ? ᱟᱫᱚ ᱵᱟᱝ, ᱯᱟᱥᱮᱡ ᱤᱧ ᱫᱚ ᱚᱱᱟ ᱠᱳᱨᱳᱱᱟ ᱣᱟᱞᱟ ᱠᱷᱳᱜ ᱫᱚ ᱵᱟᱝ ᱠᱟᱱ ᱛᱤᱧᱟᱹ᱾ ᱮᱱᱛᱮ ᱨᱩᱣᱟᱹ ᱢᱟ ᱵᱟᱹᱱᱩᱜ᱾ ᱟᱨ ᱟᱭᱢᱟ ᱨᱚᱠᱚᱢ ᱪᱮᱫ ᱠᱚᱪᱚ ᱥᱤᱢᱴᱚᱢ᱾ ᱢᱤᱫᱴᱮᱱ ᱦᱚᱲ ᱡᱟᱦᱟᱱᱟᱜ ᱜᱮ ᱨᱩᱣᱟᱹ ᱧᱟᱢ ᱟᱠᱟᱫᱮ, ᱚᱱᱟ ᱨᱮᱱᱟᱜ ᱢᱤᱫᱴᱮᱱ ᱥᱤᱢᱴᱚᱢ ᱛᱟᱦᱮᱱ ᱠᱟᱱᱟ᱾ ᱟᱨ ᱚᱱᱟ ᱥᱤᱢᱴᱚᱢ ᱮᱢ ᱧᱮᱞ ᱞᱮᱠᱷᱟᱡ ᱜᱮ, ᱚᱱᱟ ᱪᱤᱱᱦᱟᱹᱢ ᱧᱮᱞ ᱞᱮᱠᱷᱟᱡ ᱜᱮ ᱢᱮᱱ ᱫᱟᱲᱮᱭᱟᱜᱼᱟ, "ᱚ, ᱟᱪᱪᱷᱟ, ᱱᱩᱭ ᱫᱚ ᱯᱟᱥᱮᱡ ᱱᱚᱣᱟ ᱨᱩᱣᱟᱹ ᱧᱟᱢ ᱟᱠᱟᱫᱮᱭᱟ᱾" ᱟᱵᱚᱨᱮᱱ ᱦᱚᱲ ᱦᱚᱯᱚᱱ ᱦᱚᱨᱚᱜ ᱵᱟᱸᱫᱮ, ᱟᱛᱳ ᱰᱤᱦᱟᱹᱛ ᱠᱚᱨᱮ ᱱᱚᱝᱠᱟ ᱦᱚᱨᱚᱜ ᱵᱟᱸᱫᱮ ᱠᱚ ᱦᱚᱨᱚᱜ ᱵᱟᱸᱫᱮᱭᱟ, ᱩᱱᱤ ᱦᱚᱨᱚᱜ ᱵᱟᱸᱫᱮᱢ ᱧᱮᱞ ᱞᱮᱠᱷᱟᱡ ᱜᱮᱢ ᱧᱮᱞ ᱴᱷᱤᱠ ᱫᱟᱲᱮᱭᱟᱭᱟ ᱡᱮ ᱱᱩᱭ ᱫᱚᱭ ᱦᱚᱲ ᱦᱚᱯᱚᱱ ᱠᱟᱱᱟ ᱢᱮᱱᱛᱮ᱾ ᱱᱚᱰᱮ ᱠᱟᱹᱭᱟᱱ ᱢᱟᱱᱣᱟ ᱠᱟᱱᱟ ᱵᱚᱱ, ᱚᱱᱟ ᱤᱭᱟᱹᱛᱮ ᱢᱤᱫ ᱵᱟᱨ ᱪᱤᱱᱦᱟᱹ ᱱᱚᱰᱮ ᱵᱚᱱ ᱧᱮᱞ ᱫᱟᱲᱮᱭᱟᱜᱼᱟ᱾ ᱡᱤᱞ ᱨᱮᱭᱟᱜ ᱠᱟᱹᱢᱤ ᱠᱚᱫᱚ ᱯᱩᱥᱴᱟᱹᱣ ᱜᱮᱭᱟ, ᱧᱮᱞ ᱧᱟᱢᱚᱜ ᱠᱟᱱᱟ᱾ ᱚᱱᱟ ᱠᱚᱫᱚ ᱦᱩᱭᱩᱜ ᱠᱟᱱᱟ ᱡᱤᱞ ᱨᱮᱱᱟᱝ ᱠᱟᱹᱢᱤ ᱠᱚᱫᱚ᱾ ᱢᱮᱱ ᱨᱮᱱᱟᱝ ᱢᱟᱱᱮ ᱫᱚ ᱱᱚᱣᱟ ᱠᱟᱱᱟ, ᱱᱚᱜᱼᱚᱭ ᱱᱚᱣᱟ ᱢᱤᱫ ᱵᱟᱨ ᱪᱤᱱᱦᱟᱹ ᱡᱩᱫᱤ ᱟᱢ ᱨᱮ ᱢᱮᱱᱟᱜ ᱠᱷᱟᱱ, ᱟᱨ ᱡᱚᱛᱚ ᱦᱚᱲ ᱨᱮ ᱱᱚᱣᱟ ᱵᱟᱝᱠᱷᱟᱱ ᱦᱟᱱᱟ ᱚᱠᱟᱴᱟᱜ ᱵᱟᱝ ᱚᱠᱟᱴᱟᱜ ᱪᱤᱱᱦᱟᱹ ᱢᱮᱱᱟᱜᱼᱟ, ᱢᱟᱱᱣᱟ ᱠᱚᱨᱮ ᱱᱚᱜᱼᱚᱭ ᱱᱚᱣᱟ ᱪᱤᱱᱦᱟᱹ ᱢᱮᱱᱟᱜ, ᱚᱱᱟ ᱜᱮ ᱱᱚᱣᱟᱭ ᱢᱮᱱ ᱦᱚᱪᱚᱭᱮᱫᱟ ᱡᱮ ᱟᱵᱚ ᱢᱟᱱᱣᱟ ᱫᱚᱵᱚᱱ ᱠᱟᱹᱭᱟᱱ ᱢᱟᱱᱣᱟ ᱠᱟᱱᱟ᱾ ᱟᱨ ᱠᱟᱹᱭᱟᱱ ᱢᱟᱱᱣᱟ ᱱᱚᱣᱟ ᱵᱟᱢ ᱚᱱᱠᱟᱭᱮᱫ ᱨᱮᱦᱚᱸ, ᱟᱢ ᱫᱚᱢ ᱠᱟᱹᱭᱟᱱ ᱢᱟᱱᱣᱟᱢ ᱦᱩᱭᱩᱜ ᱠᱟᱱᱟ, ᱮᱱᱛᱮ ᱟᱢ ᱫᱚ ᱠᱟᱹᱭᱟᱱ ᱵᱚᱝᱥᱚ ᱠᱷᱚᱱ ᱮᱢ ᱡᱟᱱᱟᱢ ᱟᱠᱟᱱᱟ᱾ ᱠᱟᱹᱭᱟᱱ ᱵᱚᱝᱥᱚ ᱠᱷᱚᱱ ᱮᱢ ᱡᱟᱱᱟᱢ ᱟᱠᱟᱱᱟ᱾ ᱞᱚᱴ ᱜᱷᱩᱴᱤ, ᱵᱤᱱ ᱱᱟᱯᱟᱭ, ᱞᱩᱪᱟᱹ ᱞᱟᱢᱚᱴ, ᱵᱚᱸᱜᱟ ᱥᱮᱣᱟ, ᱡᱟᱹᱫᱩ ᱵᱤᱫᱽᱫᱟᱹ, ᱵᱮᱱᱮ ᱵᱟᱹᱭᱨᱤ, ᱠᱟᱹᱯᱷᱟᱹᱨᱤᱭᱟᱹ, ᱢᱮᱫ ᱡᱩᱞᱩᱜ, ᱨᱟᱸᱜᱟᱣ, ᱛᱚᱨᱯᱷᱟ ᱛᱩᱨᱯᱷᱤ, ᱦᱮᱸ, ᱱᱚᱣᱟ ᱠᱚᱫᱚ ᱥᱤᱢᱴᱚᱢ ᱠᱟᱱᱟ᱾ ᱢᱟᱱᱣᱟ ᱠᱚᱨᱮ ᱱᱚᱣᱟ ᱠᱚ ᱧᱮᱞᱚᱜ ᱠᱟᱱᱟ ᱥᱮ ᱵᱟᱝ? ᱨᱟᱸᱜᱟᱣ, ᱵᱷᱤᱱᱟᱹ ᱵᱷᱤᱱᱤ, ᱫᱚᱞᱟ ᱫᱚᱞᱤ, ᱦᱤᱥᱠᱟᱹ᱾ ᱠᱚᱢ ᱥᱮ ᱠᱚᱢ ᱡᱟᱦᱟᱱᱟᱜ ᱵᱟᱝ ᱠᱷᱟᱡ ᱫᱚ ᱦᱤᱥᱠᱟᱹ ᱫᱚ ᱛᱟᱠ ᱛᱟᱠ ᱨᱮ ᱦᱤᱡᱩᱜ ᱜᱮᱭᱟ᱾ ᱟᱢ ᱪᱮᱫ ᱪᱚᱢ ᱡᱚᱡᱚᱢ ᱠᱟᱱᱟ, ᱨᱮᱥᱴᱩᱨᱮᱱᱴ ᱨᱮᱢ ᱫᱩᱲᱩᱵ ᱟᱠᱟᱱᱟ, ᱪᱮᱫ ᱪᱚᱢ ᱡᱚᱡᱚᱢ ᱠᱟᱱᱟ, ᱡᱚᱢ ᱡᱚᱢ ᱚᱠᱚᱭᱴᱟᱜ ᱪᱚ ᱫᱚᱥᱨᱟ ᱱᱟᱜ ᱮ ᱚᱨᱰᱟᱨ ᱠᱮᱫᱟ, ᱩᱱᱤ ᱥᱮᱫ ᱮᱢ ᱠᱚᱭᱚᱜ ᱠᱮᱫ ᱢᱟ, ᱟᱨᱮ, ᱩᱱᱤ ᱢᱟ ᱤᱧ ᱠᱷᱚᱡ ᱢᱚᱡᱟᱜ ᱮ ᱡᱚᱢᱮᱫ ᱠᱟᱱ᱾ ᱟᱢ ᱴᱷᱮᱡ ᱢᱤᱫᱴᱮᱡ ᱜᱟᱹᱰᱤ ᱢᱮᱱᱟᱜᱼᱟ, ᱟᱢ ᱪᱟᱞᱟᱣ ᱫᱟᱢ, ᱪᱟᱞᱟᱣ ᱫᱟ, ᱚᱠᱚᱭ ᱪᱚ ᱧᱮᱞ ᱠᱮᱫᱮᱭᱟ ᱟᱢ ᱵᱟᱜᱟᱞ ᱨᱮ, ᱚᱱᱟ ᱠᱷᱚᱡ ᱢᱚᱡᱽ ᱧᱚᱜ ᱜᱟᱹᱰᱤ ᱛᱮᱭ ᱪᱟᱞᱟᱜ ᱠᱟᱱᱟ᱾ ᱚᱠᱟ ᱞᱮᱠᱟ ᱪᱚ ᱵᱷᱤᱛᱨᱤ ᱠᱷᱚᱡ ᱱᱚᱝᱠᱟ ᱢᱤᱫᱴᱮᱡ ᱟᱪᱠᱟ ᱱᱚᱣᱟ ᱦᱩᱫᱤᱥ ᱦᱮᱡ ᱜᱚᱫᱚᱜᱼᱟ, "ᱦᱟᱭ ᱨᱮ, ᱩᱱᱤᱭᱟᱜ ᱜᱟᱹᱰᱤ ᱛᱤᱱᱟᱹᱜ ᱢᱚᱡᱽ, ᱤᱧᱟᱹᱜ ᱫᱚ ᱩᱱᱟᱹᱜ ᱫᱚ ᱵᱟᱝ ᱢᱚᱡᱽ᱾ ᱚᱱᱟ ᱜᱟᱹᱰᱤ ᱤᱧᱟᱹᱜ ᱴᱷᱮᱡ ᱛᱟᱦᱮᱱ ᱠᱷᱟᱡ᱾" ᱟᱭᱢᱟ ᱨᱚᱠᱚᱢᱟᱜ ᱱᱚᱝᱠᱟᱱᱟᱜ ᱱᱚᱣᱟ ᱥᱟᱱᱟ, ᱠᱟᱹᱢᱤᱭᱮᱫᱟᱢ ᱵᱟᱢ ᱠᱟᱹᱢᱤᱭᱮᱫᱟ, ᱚᱱᱟ ᱫᱚ ᱫᱚᱥᱨᱟ ᱠᱟᱛᱷᱟ ᱠᱟᱱᱟ᱾ ᱯᱨᱚᱵᱷᱩ ᱡᱤᱥᱩ ᱢᱟᱹᱥᱤ ᱢᱮᱱ ᱮᱫᱟ, ᱢᱤᱫᱴᱮᱡ ᱢᱟᱣᱡᱤ ᱡᱩᱫᱤ ᱵᱟᱹᱲᱤᱡ ᱢᱚᱱᱮᱭᱟᱛᱮ ᱡᱩᱫᱤᱢ ᱠᱚᱭᱚᱜ ᱟᱫᱮ, ᱛᱚᱵᱮ ᱟᱢ ᱫᱚᱢ ᱞᱚᱴ ᱜᱷᱩᱴᱤ ᱟᱠᱟᱫᱟ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱡᱤᱥᱩ ᱢᱟᱹᱥᱤ ᱫᱚ ᱱᱚᱣᱟ ᱢᱮᱢᱮᱱ ᱥᱟᱱᱟᱭᱮᱫᱮ ᱠᱟᱱᱟ ᱡᱮ ᱡᱚᱛᱚ ᱢᱟᱱᱣᱟ ᱜᱮᱵᱚᱱ ᱠᱟᱹᱭᱟᱱ ᱢᱟᱱᱣᱟ ᱠᱟᱱᱟ᱾ ᱦᱤᱥᱠᱟᱹ, ᱧᱩ ᱵᱩᱞᱩᱜ, ᱨᱤᱡ ᱨᱚᱝ, ᱦᱮᱸ, ᱟᱨᱦᱚᱸ ᱚᱱᱠᱟᱱᱟᱜ ᱠᱚ᱾ ᱤᱧ ᱫᱚ ᱪᱮᱫ ᱞᱮᱠᱟ ᱱᱚᱣᱟ ᱞᱟᱦᱟᱨᱮᱧ ᱥᱚᱱᱛᱚᱨ ᱞᱮᱫ ᱯᱮ, ᱱᱤᱛᱚᱜ ᱦᱚᱸ ᱚᱱᱠᱟ ᱜᱤᱧ ᱢᱮᱛᱟ ᱯᱮ ᱠᱟᱱᱟ᱾ ᱟᱨ ᱱᱚᱝᱠᱟ ᱠᱟᱹᱢᱤ ᱠᱟᱱ ᱠᱚ ᱫᱚ ᱤᱥᱚᱨᱟᱜ ᱨᱟᱡᱽ ᱵᱟᱝ ᱜᱮᱠᱚ ᱟᱹᱭᱫᱟᱹᱨᱤ ᱡᱚᱝᱟ᱾ ᱱᱚᱝᱠᱟ ᱠᱟᱹᱢᱤᱭᱟᱜ ᱠᱟᱱ ᱫᱚ ᱤᱥᱚᱨᱟᱜ ᱨᱟᱡᱽ ᱵᱟᱝ ᱜᱮᱠᱚ ᱟᱹᱭᱫᱟᱹᱨᱤ ᱫᱟᱲᱮᱭᱟᱜᱼᱟ᱾ ᱟᱨ ᱡᱩᱫᱤ ᱵᱚᱱ ᱧᱮᱞ ᱞᱮᱠᱷᱟᱡ, ᱱᱚᱜᱼᱚᱭ ᱱᱚᱣᱟ ᱠᱚ ᱠᱟᱹᱢᱤ ᱡᱩᱫᱟᱹ ᱡᱩᱫᱟᱹ ᱥᱚᱢᱚᱭ ᱨᱮ, ᱡᱩᱫᱟᱹ ᱡᱩᱫᱟᱹ ᱡᱟᱭᱜᱟ ᱨᱮ, ᱯᱟᱥᱮᱡ ᱡᱩᱫᱟᱹ ᱢᱤᱫᱴᱮᱱ ᱡᱩᱫᱟᱹ ᱡᱤᱱᱤᱥ, ᱟᱢ ᱱᱚᱣᱟᱴᱟᱜ ᱵᱟᱝᱠᱷᱟᱱ ᱦᱟᱱᱟᱴᱟᱜ, ᱪᱮᱫ ᱵᱟᱝ ᱪᱮᱫ ᱦᱚᱲᱢᱚ ᱨᱮᱱᱟᱜ ᱚᱱᱟ ᱥᱟᱱᱟ ᱠᱚ ᱪᱟᱞᱟᱣᱮᱱ ᱫᱤᱱ ᱠᱚᱨᱮᱢ ᱯᱩᱨᱟᱹᱣ ᱟᱠᱟᱫᱟ᱾ ᱡᱤᱥᱩ ᱢᱟᱹᱥᱤᱢ ᱵᱟᱰᱟᱭ ᱟᱠᱟᱫᱮ ᱛᱟᱦᱮᱸᱫ, ᱵᱟᱢ ᱵᱟᱰᱟᱭ ᱟᱠᱟᱫᱮ ᱛᱟᱦᱮᱸᱫ, ᱚᱠᱟ ᱞᱮᱠᱟ ᱪᱚ, ᱢᱮᱱᱠᱷᱟᱱ ᱚᱱᱟ ᱠᱚ ᱡᱤᱱᱤᱥᱮᱢ ᱯᱩᱨᱟᱹᱣ ᱟᱠᱟᱫᱟ᱾ ᱚᱱᱟ ᱨᱮᱱᱟᱜ ᱢᱟᱱᱮ ᱜᱮ ᱱᱚᱣᱟ ᱠᱟᱱᱟ, ᱟᱵᱚ ᱫᱚ ᱡᱚᱛᱚ ᱵᱚᱱ ᱠᱟᱹᱭᱟᱱ ᱢᱟᱱᱣᱟ ᱠᱟᱱᱟ᱾ ᱪᱮᱫᱟᱜ ᱢᱚᱱ ᱟᱹᱪᱩᱨ ᱨᱮᱭᱟᱜ ᱡᱟᱹᱨᱩᱲ ᱢᱮᱱᱟᱜᱼᱟ? ᱪᱮᱫᱟᱜ ᱢᱚᱱ ᱟᱹᱪᱩᱨ ᱨᱮᱱᱟᱜ ᱡᱟᱹᱨᱩᱲ ᱢᱮᱱᱟᱜᱼᱟ? ᱟᱹᱰᱤ ᱩᱛᱟᱹᱨ ᱦᱚᱲ ᱫᱚ ᱱᱚᱣᱟ ᱠᱚ ᱦᱩᱫᱤᱥᱟ ᱡᱮ ᱱᱚᱣᱟ ᱫᱷᱟᱹᱨᱛᱤ ᱨᱮᱜᱮ ᱡᱚᱛᱚ ᱡᱤᱱᱤᱥ ᱢᱮᱱᱟᱜᱼᱟ᱾ ᱱᱚᱣᱟ ᱫᱷᱟᱹᱨᱛᱤ ᱨᱮ ᱛᱤᱱᱟᱹᱜ ᱵᱚᱪᱷᱚᱨ ᱛᱮ ᱡᱤᱣᱮᱫ ᱤᱧ ᱛᱟᱦᱮᱸᱭᱮᱱᱟ, ᱟᱨ ᱱᱚᱣᱟ ᱫᱷᱟᱹᱨᱛᱤ ᱠᱷᱚᱱ ᱡᱩᱫᱤᱧ ᱪᱟᱞᱟᱣᱮᱱ, ᱜᱚᱡ ᱮᱱᱟᱹᱧ, ᱛᱚᱵᱮ ᱪᱟᱵᱟᱭᱮᱱᱟ ᱥᱟᱱᱟᱢᱟᱜ᱾ ᱵᱟᱝ, ᱚᱱᱠᱟ ᱠᱟᱛᱷᱟ ᱫᱚ ᱵᱟᱝ ᱠᱟᱱᱟ᱾ ᱮᱠᱮᱱ ᱥᱟᱥᱛᱚᱨ ᱨᱮᱱᱟᱝ ᱠᱟᱛᱷᱟ ᱫᱚ ᱵᱟᱝ, ᱟᱵᱚᱨᱮᱱ ᱟᱹᱜᱤᱞ ᱦᱟᱯᱲᱟᱢ ᱠᱚᱦᱚᱸ ᱡᱤᱭᱚᱱ ᱟᱨ ᱢᱚᱨᱚᱱ ᱨᱮ ᱯᱟᱹᱛᱭᱟᱹᱣ ᱛᱟᱦᱮᱸ ᱠᱟᱱ ᱛᱟᱠᱚᱣᱟ᱾ ᱡᱮᱢᱚᱱ ᱡᱤᱭᱚᱱ ᱵᱚᱱ ᱧᱟᱢ, ᱢᱚᱨᱚᱱ ᱫᱚ ᱵᱟᱝ᱾ ᱪᱮᱫᱟᱜ ᱢᱚᱱ ᱟᱹᱪᱩᱨ ᱨᱮᱱᱟᱝ ᱡᱟᱹᱨᱩᱲ ᱢᱮᱱᱟᱜᱼᱟ? ᱡᱮᱢᱚᱱ ᱡᱤᱭᱚᱱ ᱵᱚᱱ ᱧᱟᱢ, ᱢᱚᱨᱚᱱ ᱫᱚ ᱵᱟᱝ᱾ ᱟᱵᱚᱨᱮᱱ ᱦᱚᱲ ᱦᱚᱯᱚᱱ ᱠᱚᱫᱚ ᱟᱹᱰᱤ ᱫᱤᱱ ᱠᱚ ᱥᱤᱠᱟᱹᱜ ᱠᱟᱱ ᱛᱟᱦᱮᱸᱫ᱾ ᱚᱦᱚᱧ ᱢᱮᱱ ᱠᱮᱭᱟ ᱱᱮᱛᱟᱨ ᱫᱚᱠᱚ ᱥᱤᱠᱟᱹᱜ ᱠᱟᱱᱟ ᱥᱮ ᱵᱟᱝ᱾ ᱤᱧ ᱫᱚ ᱵᱤᱫᱤᱱ ᱜᱷᱟᱨᱚᱸᱡᱽ ᱨᱮᱧ ᱡᱟᱱᱟᱢ ᱞᱮᱱ ᱤᱭᱟᱹᱛᱮ ᱤᱧ ᱦᱚᱸ ᱥᱤᱠᱟᱹ ᱢᱮᱱᱟᱜ ᱛᱤᱧᱟᱹ᱾ ᱦᱮᱸ, ᱢᱤᱫᱴᱮᱡ ᱥᱤᱠᱟᱹ, ᱚᱦᱚᱧ ᱢᱮᱱ ᱠᱮᱭᱟ ᱯᱮ ᱧᱮᱞ ᱧᱟᱢ ᱫᱟᱲᱮᱭᱟᱜ ᱠᱟᱱᱟ ᱥᱮ ᱵᱟᱝ, ᱢᱤᱫᱴᱮᱡ ᱥᱤᱠᱟᱹ ᱢᱮᱱᱟᱜ ᱛᱤᱧᱟᱹ᱾ ᱟᱫᱚ ᱥᱤᱠᱟᱹ ᱫᱚ ᱡᱩᱲᱤ ᱡᱩᱲᱤ ᱫᱚ ᱵᱟᱠᱚ ᱥᱤᱠᱟᱹᱜᱼᱟ, ᱵᱮᱡᱩᱲᱤ ᱠᱚ ᱥᱤᱠᱟᱹᱜᱼᱟ᱾ ᱪᱮᱫᱟᱜ? ᱱᱚᱣᱟ ᱤᱭᱟᱹ ᱛᱮᱜᱮ ᱵᱮᱡᱩᱲᱤ ᱠᱚ ᱥᱤᱠᱟᱹᱜᱼᱟ, ᱡᱮᱢᱚᱱ ᱚᱱᱟ ᱡᱤᱭᱚᱱ ᱢᱚᱨᱚᱱ, ᱡᱤᱭᱚᱱ ᱢᱚᱨᱚᱱ, ᱡᱤᱭᱚᱱ ᱨᱮ ᱡᱮᱢᱚᱱ ᱢᱩᱪᱟᱹᱫᱚᱜ᱾ ᱟᱨ ᱯᱟᱨᱠᱚᱢ ᱠᱚ ᱛᱤᱧ ᱡᱚᱠᱷᱮᱡ, ᱯᱟᱨᱠᱚᱢ ᱨᱮᱱᱟᱝ ᱥᱟᱸᱠ, ᱦᱮᱸ, ᱯᱟᱨᱠᱚᱢ ᱨᱮᱱᱟᱝ ᱥᱟᱸᱠ ᱦᱚᱸ ᱵᱮᱡᱩᱲᱤ ᱜᱮᱠᱚ ᱫᱚᱦᱚᱭᱟ᱾ ᱱᱚᱣᱟ ᱤᱭᱟᱹᱛᱮ ᱵᱮᱡᱩᱲᱤ ᱠᱚ ᱫᱚᱦᱚᱭᱟ, ᱡᱮᱢᱚᱱ ᱠᱚ ᱞᱮᱠᱷᱟ ᱞᱮᱠᱷᱟᱡ ᱡᱤᱭᱚᱱ ᱢᱚᱨᱚᱱ, ᱡᱤᱭᱚᱱ ᱢᱚᱨᱚᱱ, ᱡᱮᱢᱚᱱ ᱡᱤᱭᱚᱱ ᱨᱮ ᱢᱩᱪᱟᱹᱫᱚᱜ᱾ ᱛᱟᱨ ᱢᱟᱱᱮ ᱟᱵᱚᱨᱮᱱ ᱦᱚᱲ ᱦᱚᱯᱚᱱ ᱡᱤᱭᱚᱱ ᱟᱨ ᱢᱚᱨᱚᱱ, ᱥᱚᱨᱤ, ᱡᱤᱭᱚᱱ ᱟᱨ ᱢᱚᱨᱚᱱ ᱨᱮ ᱯᱟᱹᱛᱭᱟᱹᱣ ᱢᱮᱱᱟᱜ ᱛᱟᱵᱚᱱᱟ᱾ ᱤᱥᱚᱨ ᱵᱟᱵᱟ ᱪᱮᱫᱟᱜ ᱱᱚᱰᱮ ᱢᱮᱱ ᱮᱫᱟ ᱡᱮᱢᱚᱱ ᱢᱚᱱ ᱟᱹᱪᱩᱨ ᱦᱩᱭᱩᱜ ᱛᱟᱵᱚᱱ? ᱩᱱᱤᱭᱟᱜ ᱥᱟᱱᱟ ᱫᱚ ᱱᱚᱣᱟ ᱠᱟᱱᱟ ᱡᱮᱢᱚᱱ ᱡᱚᱛᱚ ᱦᱚᱲ ᱜᱮ ᱡᱤᱭᱚᱱ ᱠᱚ ᱧᱟᱢ᱾ ᱟᱨ ᱱᱚᱣᱟ ᱡᱤᱭᱚᱱ ᱨᱮᱱᱟᱝ ᱠᱟᱛᱷᱟ ᱞᱟᱦᱟ ᱥᱮᱫ ᱵᱚᱱ ᱧᱮᱞᱟ᱾ ᱡᱤᱭᱚᱱ ᱫᱚ ᱥᱟᱹᱨᱤ ᱜᱮᱭᱟ᱾ ᱡᱤᱥᱩ ᱢᱟᱹᱥᱤ ᱜᱚᱡ ᱠᱚ ᱠᱷᱚᱱᱮ ᱡᱤᱣᱮᱫ ᱵᱮᱨᱮᱫ ᱮᱱᱟ᱾ ᱡᱤᱭᱚᱱ ᱫᱚ ᱥᱟᱹᱨᱤ ᱜᱮᱭᱟ᱾ ᱡᱤᱭᱚᱱ ᱫᱚ, ᱱᱚᱣᱟ ᱡᱤᱭᱚᱱ ᱫᱚ ᱚᱠᱟᱴᱟᱜ ᱡᱤᱭᱚᱱ ᱵᱚᱱ ᱜᱟᱞᱢᱟᱨᱟᱜ ᱠᱟᱱᱟ? ᱱᱚᱣᱟ ᱡᱤᱭᱚᱱ ᱫᱚ ᱱᱚᱣᱟ ᱫᱷᱟᱹᱨᱛᱤ ᱵᱟᱹᱜᱤ ᱛᱟᱭᱚᱢ ᱟᱨ ᱢᱤᱫᱴᱮᱡ ᱡᱤᱭᱚᱱ ᱢᱮᱱᱟᱜᱼᱟ᱾ ᱟᱨ ᱢᱤᱫᱴᱮᱡ ᱡᱤᱭᱚᱱ ᱢᱮᱱᱟᱜᱼᱟ᱾ ᱡᱚᱛᱚ ᱢᱟᱱᱣᱟ ᱠᱚ ᱛᱤᱱᱟᱹᱜ ᱱᱚᱣᱟ ᱫᱷᱟᱹᱨᱛᱤ ᱨᱮ ᱛᱤᱱᱟᱹᱜ ᱠᱚ ᱡᱟᱱᱟᱢᱮᱱ, ᱡᱟᱱᱟᱢ ᱛᱚᱨᱟ ᱜᱮ ᱜᱚᱡ ᱮᱱ ᱨᱮᱦᱚᱸ, ᱥᱮ ᱡᱟᱦᱟᱸ ᱛᱤᱱᱟᱹᱜ ᱩᱢᱮᱨ ᱠᱟᱛᱮ ᱜᱮ ᱜᱚᱡ ᱞᱮᱱ ᱨᱮᱦᱚᱸ, ᱢᱤᱫ ᱫᱤᱱ ᱦᱤᱞᱳᱜ ᱡᱚᱛᱚ ᱠᱚ ᱜᱚᱡ ᱠᱚ ᱠᱷᱚᱱ ᱵᱚᱱ ᱡᱤᱣᱮᱫ ᱵᱮᱨᱮᱫᱚᱜᱼᱟ᱾ ᱤᱥᱚᱨ ᱵᱟᱵᱟ ᱡᱚᱛᱚ ᱠᱚ ᱜᱚᱡ ᱠᱚ ᱠᱷᱚᱱᱮ ᱡᱤᱣᱮᱫ ᱵᱮᱨᱮᱫ ᱵᱚᱱᱟ᱾ ᱪᱮᱫ ᱞᱮᱠᱟ ᱡᱤᱥᱩ ᱢᱟᱹᱥᱤ ᱜᱚᱡ ᱠᱚ ᱠᱷᱚᱱᱮ ᱡᱤᱣᱮᱫ ᱵᱮᱨᱮᱫ ᱮᱱ, ᱚᱱᱠᱟ ᱜᱮ ᱡᱚᱛᱚ ᱢᱟᱱᱣᱟ ᱠᱚ ᱢᱤᱫ ᱫᱤᱱ ᱦᱤᱞᱳᱜ ᱫᱚ ᱜᱚᱡ ᱠᱚ ᱠᱷᱚᱡ ᱵᱚᱱ ᱡᱤᱣᱮᱫ ᱵᱮᱨᱮᱫᱚᱜᱼᱟ᱾ ᱱᱚᱣᱟ ᱫᱚ ᱥᱟᱥᱛᱚᱨ ᱨᱮᱱᱟᱝ ᱠᱟᱛᱷᱟ ᱠᱟᱱᱟ᱾ ᱟᱨ ᱥᱟᱥᱛᱚᱨ ᱨᱮᱱᱟᱝ ᱠᱟᱛᱷᱟ ᱫᱚ ᱡᱚᱛᱚ ᱠᱟᱛᱷᱟ ᱯᱩᱨᱟᱹᱣ ᱦᱮᱡ ᱟᱠᱟᱱᱟ᱾ ᱡᱤᱥᱩ ᱢᱟᱹᱥᱤ ᱜᱚᱡ ᱠᱚ ᱠᱷᱚᱱᱮ ᱡᱤᱣᱮᱫ ᱵᱮᱨᱮᱫ ᱮᱱᱟ᱾ ᱯᱨᱚᱵᱷᱩ ᱡᱤᱥᱩ ᱢᱟᱹᱥᱤ ᱡᱩᱫᱤ ᱜᱚᱡ ᱠᱚ ᱠᱷᱚᱱ ᱵᱟᱭ ᱡᱤᱣᱮᱫ ᱵᱮᱨᱮᱫ ᱞᱮᱱᱠᱷᱟᱱ ᱦᱚᱛᱮᱡ, ᱤᱧ ᱚᱦᱚᱧ ᱯᱟᱹᱛᱭᱟᱹᱣ ᱠᱚᱜᱼᱟ ᱯᱟᱥᱮᱡ ᱜᱚᱡ ᱠᱚ ᱠᱷᱚᱱ, ᱜᱚᱡ ᱠᱚ ᱠᱚᱣᱟᱜ ᱡᱤᱣᱮᱫ ᱵᱮᱨᱮᱫ ᱢᱮᱱᱟᱜᱼᱟ᱾ ᱢᱮᱱᱠᱷᱟᱱ ᱡᱮᱦᱮᱛᱩ ᱯᱨᱚᱵᱷᱩ ᱡᱤᱥᱩ ᱢᱟᱹᱥᱤ ᱜᱚᱡ ᱠᱚ ᱠᱷᱚᱱᱮ ᱡᱤᱣᱮᱫ ᱵᱮᱨᱮᱫ ᱮᱱᱟ, ᱟᱡ ᱨᱮᱱ ᱪᱮᱞᱟ ᱠᱚᱭ ᱩᱫᱩᱜ ᱟᱫ ᱠᱚᱣᱟ, ᱩᱱᱠᱩ ᱥᱮᱫ ᱨᱮ ᱥᱚᱫᱚᱨ ᱮᱱᱟ᱾ ᱞᱟᱦᱟ ᱦᱤᱞᱳᱜ, ᱱᱤᱭᱟᱹ ᱠᱷᱚᱡ ᱞᱟᱦᱟ ᱦᱤᱞᱳᱜ ᱥᱟᱥᱛᱚᱨ ᱨᱮᱵᱚᱱ ᱧᱮᱞ ᱠᱮᱫᱟ ᱪᱮᱫ ᱞᱮᱠᱟ ᱩᱱᱤ ᱫᱚᱭ ᱥᱚᱫᱚᱨ ᱮᱱᱟ, ᱟᱭᱢᱟ ᱫᱚᱢᱮ ᱥᱚᱫᱚᱨ ᱮᱱᱟ, ᱟᱨ ᱩᱱᱠᱩᱣᱟᱜ ᱧᱮᱞ ᱧᱮᱞ ᱛᱮᱜᱮ ᱥᱮᱨᱢᱟ ᱛᱮ ᱨᱟᱠᱟᱵ ᱮᱱᱟ᱾ ᱟᱨ ᱢᱮᱱ ᱠᱮᱫᱟ, "ᱢᱤᱫ ᱫᱤᱱᱤᱧ ᱦᱮᱡ ᱨᱩᱣᱟᱹᱲᱚᱜᱼᱟ᱾" ᱯᱨᱚᱵᱷᱩ ᱡᱤᱥᱩ ᱢᱟᱹᱥᱤ ᱜᱚᱡ ᱠᱚ ᱠᱷᱚᱱᱮ ᱡᱤᱣᱮᱫ ᱵᱮᱨᱮᱫ ᱮᱱ ᱨᱮᱱᱟᱝ ᱢᱟᱱᱮ ᱜᱮ ᱱᱚᱣᱟ ᱠᱟᱱᱟ, ᱱᱚᱣᱟ ᱫᱷᱟᱹᱨᱛᱤ ᱨᱮᱱ ᱡᱚᱛᱚ ᱦᱚᱲ ᱢᱤᱫ ᱫᱤᱱ ᱦᱤᱞᱳᱜ ᱫᱚ ᱜᱚᱡ ᱠᱚ ᱠᱷᱚᱱ ᱵᱚᱱ ᱡᱤᱣᱮᱫ ᱵᱮᱨᱮᱫᱚᱜᱼᱟ᱾ ᱟᱨ ᱢᱤᱫ ᱫᱤᱱ ᱦᱤᱞᱳᱜ ᱡᱚᱛᱚ ᱦᱚᱲ ᱚᱠᱟ ᱵᱚᱱ ᱠᱟᱹᱢᱤᱭᱮᱫ ᱠᱟᱱ, ᱚᱱᱟ ᱨᱮᱱᱟᱝ ᱦᱤᱥᱟᱹᱵ ᱮᱢᱚᱜ ᱦᱩᱭᱩᱜ ᱛᱟᱵᱚᱱᱟ᱾ ᱛᱮᱦᱮᱧ ᱟᱹᱰᱤ ᱩᱛᱟᱹᱨ ᱵᱟᱹᱲᱤᱡ ᱠᱟᱹᱢᱤ ᱦᱚᱲ ᱠᱚ ᱠᱟᱹᱢᱤᱭᱮᱫᱟ᱾ ᱟᱭᱢᱟ ᱨᱚᱠᱚᱢ ᱵᱟᱹᱲᱤᱡ ᱠᱟᱹᱢᱤ ᱟᱵᱚᱣᱟᱜ ᱫᱤᱥᱚᱢ ᱨᱮ, ᱟᱵᱚᱣᱟᱜ ᱥᱚᱢᱟᱡᱽ ᱨᱮ, ᱟᱭᱢᱟ ᱡᱟᱭᱜᱟ ᱨᱮᱵᱚᱱ ᱧᱮᱞ ᱮᱫᱟ᱾ ᱦᱚᱲ ᱯᱟᱥᱮᱡ ᱱᱚᱣᱟ ᱠᱚ ᱢᱮᱱᱫᱟ, "ᱚᱠᱚᱭ ᱦᱚᱸ ᱵᱟᱭ ᱧᱮᱞᱮᱧ ᱠᱟᱱᱟ, ᱤᱧ ᱠᱩᱢᱵᱽᱲᱩᱭᱮᱫᱟ, ᱚᱠᱚᱭ ᱦᱚᱸ ᱵᱟᱭ ᱧᱮᱞᱮᱧ ᱠᱟᱱᱟ, ᱤᱧ ᱫᱚ ᱵᱟᱹᱲᱤᱡ ᱤᱧ ᱠᱟᱹᱢᱤᱭᱮᱫᱟ᱾" ᱢᱮᱱᱠᱷᱟᱱ ᱢᱤᱫ ᱫᱤᱱ ᱦᱤᱞᱳᱜ ᱥᱮᱨᱢᱟ ᱵᱟᱵᱟ ᱫᱚ ᱡᱚᱛᱚ ᱡᱤᱱᱤᱥᱮ ᱧᱮᱞ ᱮᱫᱟ ᱟᱨ ᱡᱚᱛᱚ ᱡᱤᱱᱤᱥ ᱨᱮᱱᱟᱝ ᱞᱮᱠᱷᱟ, ᱚᱠᱟ ᱩᱠᱩ ᱨᱮ, ᱚᱠᱟ ᱧᱩᱛ ᱨᱮ ᱠᱟᱹᱢᱤ ᱟᱠᱟᱱ, ᱚᱠᱟ ᱦᱚᱲ ᱵᱟᱠᱚ ᱧᱮᱞ ᱟᱠᱟᱫ ᱢᱮ, ᱚᱱᱟ ᱨᱮᱢ ᱚᱠᱟᱢ ᱠᱟᱹᱢᱤ ᱟᱠᱟᱫ, ᱚᱱᱟ ᱨᱮᱱᱟᱝ ᱦᱚᱸ ᱦᱤᱥᱟᱹᱵ ᱮᱢᱚᱜ ᱦᱩᱭᱩᱜ ᱛᱟᱢᱟ᱾ ᱟᱵᱚ ᱡᱚᱛᱚ ᱠᱚ ᱦᱤᱥᱟᱹᱵ ᱮᱢᱚᱜ ᱦᱩᱭᱩᱜ ᱛᱟᱵᱚᱱᱟ᱾ ᱢᱤᱫ ᱫᱤᱱ ᱦᱤᱞᱳᱜ ᱜᱚᱡ ᱠᱚ ᱠᱷᱚᱱ ᱡᱚᱛᱚ ᱦᱚᱲ ᱵᱚᱱ ᱡᱤᱣᱮᱫ ᱵᱮᱨᱮᱫᱚᱜᱼᱟ᱾ ᱮᱱᱛᱮ ᱤᱥᱥᱚᱨ ᱵᱟᱵᱟ ᱟᱵᱚᱭ ᱵᱮᱱᱟᱣ ᱟᱠᱟᱫ ᱵᱚᱱ, ᱟᱵᱚ ᱫᱚ ᱜᱩᱡᱩᱜ ᱞᱟᱹᱜᱤᱫ ᱫᱚ ᱵᱟᱭ ᱵᱮᱱᱟᱣ ᱞᱮᱫ ᱵᱚᱱᱟ᱾ ᱟᱵᱚ ᱫᱚ ᱜᱩᱡᱩᱜ ᱞᱟᱹᱜᱤᱫ ᱫᱚ ᱵᱟᱭ ᱵᱮᱱᱟᱣ ᱞᱮᱫ ᱵᱚᱱᱟ᱾ ᱟᱨ ᱟᱵᱚ ᱫᱚᱵᱚᱱ ᱮᱠᱮᱱ ᱱᱚᱣᱟ ᱦᱚᱲᱢᱚ ᱨᱮᱫᱚ ᱵᱟᱝ, ᱮᱠᱮᱱ ᱦᱚᱲᱢᱚ ᱫᱚᱵᱚᱱ ᱵᱟᱝ ᱠᱟᱱᱟ, ᱡᱤᱣᱤ ᱦᱚᱸᱵᱚᱱ ᱡᱤᱣᱤ ᱠᱟᱱᱟ᱾ ᱦᱚᱲᱢᱚ ᱫᱚ ᱜᱩᱡᱩᱜᱼᱟ, ᱥᱮᱭᱟᱜᱼᱟ, ᱦᱟᱥᱟ ᱨᱮ ᱢᱤᱞᱟᱹᱜᱼᱟ, ᱢᱮᱱᱠᱷᱟᱱ ᱡᱤᱣᱤ ᱫᱚ, ᱚᱠᱟ ᱡᱤᱣᱤ ᱟᱵᱚᱭ ᱮᱢ ᱟᱠᱟᱫ ᱵᱚᱱ, ᱚᱱᱟ ᱡᱤᱣᱤ ᱫᱚ ᱛᱤᱥ ᱜᱮ ᱵᱟᱝ ᱜᱩᱡᱩᱜᱼᱟ᱾ ᱟᱨ ᱢᱤᱫ ᱫᱤᱱ ᱦᱤᱞᱳᱜ ᱱᱚᱣᱟ ᱡᱤᱣᱤ ᱫᱚ, ᱱᱚᱣᱟ ᱡᱤᱣᱤ ᱜᱮ, ᱱᱚᱣᱟ ᱦᱚᱲᱢᱚ ᱚᱠᱟᱴᱟᱜ, ᱱᱚᱣᱟᱴᱟᱜ ᱦᱚᱲᱢᱚ ᱚᱠᱟ ᱦᱟᱥᱟ ᱨᱮ ᱢᱤᱞᱟᱹᱜ, ᱚᱱᱟ ᱦᱚᱲᱢᱚ ᱟᱨᱦᱚᱸ ᱡᱤᱣᱮᱫ ᱨᱩᱣᱟᱹᱲᱚᱜᱼᱟ, ᱢᱮᱱᱠᱷᱟᱱ ᱚᱱᱟ ᱫᱚ ᱱᱟᱥᱟᱜ ᱫᱚᱥᱟ ᱨᱮᱫᱚ ᱵᱟᱝ, ᱵᱮᱱᱟᱥᱟᱜ ᱫᱚᱥᱟ ᱨᱮ ᱡᱤᱣᱮᱫ ᱵᱮᱨᱮᱫᱚᱜᱼᱟ᱾ ᱜᱚᱡ ᱠᱚ ᱠᱷᱚᱱ ᱡᱚᱛᱚ ᱦᱚᱲ ᱵᱚᱱ ᱡᱤᱣᱮᱫ ᱵᱮᱨᱮᱫᱚᱜᱼᱟ᱾ ᱚᱱᱟᱛᱮ ᱡᱟᱦᱟᱸᱭ ᱵᱟᱹᱲᱤᱡ ᱠᱚ ᱠᱟᱹᱢᱤᱭᱮᱫ, ᱩᱱᱠᱩ ᱦᱚᱸ ᱡᱮᱢᱚᱱ ᱱᱚᱣᱟ ᱠᱚ ᱵᱟᱰᱟᱭ ᱦᱚᱪᱚᱣᱟᱱ, ᱡᱟᱦᱟᱸᱭ ᱵᱟᱹᱲᱤᱡ ᱠᱟᱹᱢᱤ ᱨᱮ ᱢᱮᱱᱟᱜ ᱠᱚ, ᱩᱱᱠᱩ ᱱᱚᱣᱟ ᱠᱚ ᱵᱟᱰᱟᱭ ᱦᱚᱪᱚᱣᱟᱱ, ᱢᱤᱫ ᱫᱤᱱ ᱦᱤᱞᱳᱜ ᱤᱥᱥᱚᱨ ᱵᱟᱵᱟ ᱫᱚ ᱡᱚᱛᱚ ᱡᱤᱱᱤᱥ ᱨᱮᱱᱟᱝ ᱞᱮᱠᱷᱟᱭ ᱦᱟᱛᱟᱣᱟ᱾ ᱡᱚᱛᱚ ᱡᱤᱱᱤᱥ ᱨᱮᱱᱟᱝ ᱞᱮᱠᱷᱟᱭ ᱦᱟᱛᱟᱣᱟ᱾ ᱟᱨ ᱚᱱᱟ ᱛᱮᱜᱮ ᱯᱨᱚᱵᱷᱩ ᱡᱤᱥᱩ ᱢᱟᱹᱥᱤ ᱠᱚᱭᱮᱠᱴᱤ ᱮᱠᱡᱟᱢᱯᱚᱞ ᱦᱚᱸ ᱟᱵᱚᱭ ᱮᱢ ᱟᱠᱟᱫ ᱵᱚᱱᱟ᱾ ᱢᱤᱫᱴᱮᱱ ᱦᱚᱲᱮ ᱛᱟᱦᱮᱸ ᱠᱟᱱᱟ, ᱥᱟᱺᱜᱤᱧ ᱫᱤᱥᱚᱢ ᱨᱮ ᱪᱟᱞᱟᱣ ᱮᱱᱟ᱾ ᱟᱡ ᱨᱮᱱ ᱜᱩᱛᱤ ᱠᱚ ᱩᱱᱤ ᱫᱚ ᱛᱚᱲᱟᱭ ᱮᱢ ᱦᱚᱴᱚᱣᱟᱫ ᱠᱚᱣᱟ᱾ ᱢᱤᱫᱴᱮᱡ ᱫᱚ ᱢᱚᱬᱮ ᱜᱚᱴᱮᱡ ᱮᱢᱟᱫᱮᱭᱟ, ᱢᱤᱫᱴᱮᱡ ᱫᱚ ᱯᱮᱭᱟᱭ ᱮᱢᱟᱫᱮᱭᱟ, ᱟᱨ ᱢᱤᱫᱴᱮᱡ ᱫᱚ ᱢᱤᱫᱴᱮᱡ ᱮᱢᱟᱫᱮᱭᱟ᱾ ᱛᱤᱨᱮ ᱦᱮᱡ ᱨᱩᱣᱟᱹᱲ ᱮᱱᱟ, ᱩᱱᱤ ᱫᱚ ᱩᱱᱠᱩ ᱠᱷᱚᱡ ᱥᱚᱸᱜᱮ ᱞᱮᱠᱷᱟᱭ ᱦᱟᱛᱟᱣ ᱠᱮᱫᱟ᱾ ᱡᱟᱦᱟᱸᱭ ᱴᱷᱮᱡ ᱢᱚᱬᱮ ᱜᱚᱴᱮᱡ ᱮᱢ ᱠᱟᱣᱫᱮ, ᱡᱟᱦᱟᱸᱭ ᱵᱟᱨᱭᱟ ᱥᱮ ᱯᱮᱭᱟ, ᱵᱟᱨᱭᱟᱭ ᱮᱢ ᱠᱟᱣᱫᱮ, ᱟᱨ ᱡᱟᱦᱟᱸᱭ ᱢᱤᱫᱴᱮᱡ ᱮᱢ ᱠᱟᱣᱫᱮ, ᱩᱱᱠᱩ ᱴᱷᱮᱱ ᱠᱚ ᱦᱤᱥᱟᱹᱵ ᱮ ᱦᱟᱛᱟᱣ ᱠᱮᱫᱟ᱾ ᱤᱥᱚᱨ ᱵᱟᱵᱟ ᱫᱚ ᱟᱵᱚ ᱡᱚᱛᱚ ᱠᱷᱚᱱ ᱦᱤᱥᱟᱹᱵ ᱮ ᱦᱟᱛᱟᱣᱟ᱾ ᱡᱤᱭᱚᱱ ᱫᱚ ᱥᱟᱹᱨᱤ ᱜᱮᱭᱟ᱾ ᱢᱤᱫ ᱫᱤᱱ ᱦᱤᱞᱳᱜ ᱜᱚᱡ ᱠᱚ ᱠᱷᱚᱱ ᱵᱚᱱ ᱡᱤᱣᱮᱫ ᱵᱮᱨᱮᱫᱚᱜᱼᱟ, ᱱᱚᱣᱟ ᱫᱚ ᱥᱟᱹᱨᱤ ᱜᱮᱭᱟ᱾ ᱡᱩᱫᱤ ᱜᱚᱡ ᱠᱚ ᱡᱤᱣᱮᱫ ᱵᱮᱨᱮᱫᱚᱜ ᱵᱟᱹᱱᱩᱜ, ᱟᱨ ᱢᱤᱫᱴᱮᱡ ᱡᱤᱵᱚᱱ ᱵᱟᱹᱱᱩᱜ, ᱛᱚᱵᱮ ᱫᱚ ᱱᱚᱣᱟ ᱫᱷᱟᱹᱨᱛᱤ ᱨᱮ ᱪᱮᱫ ᱞᱮᱠᱟ ᱠᱩᱥᱤᱭᱟᱜ ᱢᱮ, ᱚᱱᱠᱟ ᱠᱩᱥᱤ ᱠᱟᱛᱮ ᱞᱮᱠᱟ ᱡᱤᱵᱚᱱ ᱠᱷᱮᱢᱟᱣ ᱢᱮ᱾ ᱮᱱᱛᱮ ᱢᱤᱫ ᱫᱤᱱ ᱢᱟ ᱜᱚᱡ ᱠᱟᱛᱮ ᱵᱚᱱ ᱪᱟᱵᱟᱜ, ᱥᱟᱱᱟᱢᱟᱜ ᱪᱟᱵᱟᱜ᱾ ᱟᱨ ᱟᱹᱰᱤ ᱩᱛᱟᱹᱨ ᱦᱚᱲ ᱫᱚ ᱯᱟᱥᱮ ᱚᱱᱠᱟ ᱜᱮᱠᱚ ᱦᱩᱫᱤᱥ ᱮᱫᱟ, ᱚᱱᱟ ᱛᱮᱜᱮ ᱪᱮᱫ ᱞᱮᱠᱟ ᱠᱚ ᱠᱩᱥᱤ, ᱚᱱᱠᱟ ᱜᱮᱠᱚ ᱠᱟᱹᱢᱤᱭᱟ᱾ ᱢᱮᱱᱠᱷᱟᱱ ᱚᱱᱠᱟ ᱫᱚ ᱵᱟᱝ ᱠᱟᱱᱟ᱾ ᱥᱟᱥᱛᱚᱨ ᱨᱮ ᱤᱥᱚᱨ ᱵᱟᱵᱟ ᱫᱚ ᱢᱤᱢᱤᱫ ᱡᱤᱱᱤᱥ ᱯᱷᱟᱝᱠᱟ ᱯᱷᱟᱭᱟᱲᱮ ᱞᱟᱹᱭ ᱟᱠᱟᱣᱟᱫ ᱵᱚᱱᱟ᱾ ᱢᱤᱫ ᱫᱤᱱ ᱦᱤᱞᱳᱜ ᱚᱠᱚᱭ ᱦᱚᱸ ᱵᱟᱵᱚᱱ ᱢᱮᱱ ᱫᱟᱲᱮᱭᱟᱜᱼᱟ ᱡᱮ ᱤᱧ ᱫᱚ ᱵᱟᱹᱧ ᱵᱟᱰᱟᱭ ᱠᱟᱱ ᱛᱟᱦᱮᱸᱜᱼᱟ᱾ ᱟᱨ ᱚᱱᱟ ᱛᱮᱜᱮ ᱯᱟᱥᱮᱡ ᱥᱟᱥᱛᱚᱨ ᱨᱮᱱᱟᱜ ᱠᱟᱛᱷᱟ ᱜᱚᱴᱟ ᱡᱟᱭᱜᱟ ᱨᱮ ᱡᱮᱢᱚᱱ ᱯᱨᱚᱪᱟᱨᱚᱜ, ᱚᱱᱟ ᱯᱨᱚᱵᱷᱩ ᱡᱤᱥᱩ ᱢᱟᱹᱥᱤᱭᱟᱜ ᱥᱟᱱᱟ ᱢᱮᱱᱟᱜᱼᱟ, ᱡᱮᱢᱚᱱ ᱢᱟᱱᱣᱟ ᱠᱚ ᱵᱟᱧᱪᱟᱣ ᱠᱚ ᱧᱟᱢ᱾ ᱟᱨ ᱡᱟᱦᱟᱸᱭ ᱡᱩᱫᱤ ᱵᱟᱝ ᱠᱚ ᱯᱟᱹᱛᱭᱟᱹᱜ, ᱩᱱᱠᱩ ᱱᱚᱣᱟ, ᱚᱱᱮ ᱚᱱᱟ ᱠᱟᱛᱷᱟ ᱜᱮ ᱱᱟᱦᱟᱜ ᱢᱤᱫ ᱫᱤᱱ ᱦᱤᱞᱳᱜ ᱩᱱᱠᱩ ᱫᱩᱥᱤ ᱵᱮᱱᱟᱣ ᱠᱚᱣᱟ᱾ ᱛᱚᱵᱮ ᱱᱚᱰᱮ ᱵᱚᱱ ᱧᱮᱞ ᱮᱫᱟ, ᱡᱤᱭᱚᱱ ᱫᱚ ᱥᱟᱹᱨᱤ ᱜᱮᱭᱟ᱾ ᱡᱤᱥᱩ ᱢᱟᱹᱥᱤ ᱜᱚᱡ ᱠᱚ ᱠᱷᱚᱱᱮ ᱡᱤᱣᱮᱫ ᱵᱮᱨᱮᱫ ᱮᱱᱟ᱾ ᱚᱱᱠᱟ ᱞᱮᱠᱟᱜᱮ ᱢᱚᱨᱚᱱ ᱦᱚᱸ ᱥᱟᱹᱨᱤ ᱜᱮᱭᱟ᱾ ᱢᱚᱨᱚᱱ ᱦᱚᱸ ᱥᱟᱹᱨᱤ ᱜᱮᱭᱟ᱾ ᱡᱤᱥᱩ ᱢᱟᱹᱥᱤ ᱢᱚᱨᱚᱱ ᱵᱟᱵᱚᱛ ᱥᱟᱥᱛᱚᱨ ᱨᱮᱭ ᱞᱟᱹᱭ ᱟᱠᱟᱫᱟ, ᱥᱮ ᱱᱚᱨᱚᱠ ᱵᱟᱵᱚᱛ ᱥᱟᱥᱛᱚᱨ ᱨᱮᱭ ᱞᱟᱹᱭ ᱟᱠᱟᱫᱟ᱾ ᱞᱩᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱱᱟᱜ 16:25 ᱦᱟᱹᱴᱤᱧ ᱨᱮ, ᱚᱸᱰᱮ ᱚᱱᱟ ᱯᱩᱨᱟᱹ ᱚᱱᱟ ᱡᱟᱭᱜᱟ ᱨᱮᱵᱚᱱ ᱧᱮᱞ ᱮᱫᱟ, ᱠᱤᱥᱟᱹᱬ ᱦᱚᱲ ᱟᱨ ᱞᱟᱥᱟᱨᱟᱜ ᱠᱟᱹᱦᱱᱤ ᱵᱚᱱ ᱧᱮᱞᱮᱫ ᱠᱟᱱᱟ᱾ ᱟᱨ ᱚᱸᱰᱮ ᱡᱚᱛᱚ ᱦᱚᱲ ᱵᱚᱱ ᱵᱟᱰᱟᱭᱟ, ᱱᱚᱣᱟ ᱠᱟᱹᱦᱱᱤ ᱨᱮ ᱢᱤᱫᱴᱮᱡ ᱠᱤᱥᱟᱹᱬ ᱦᱚᱲᱮ ᱛᱟᱦᱮᱸ ᱠᱟᱱᱟ, ᱟᱨ ᱩᱱᱤ ᱫᱚ ᱟᱭᱟᱜ ᱠᱩᱥᱤ ᱞᱮᱠᱟ ᱡᱤᱵᱚᱱᱮ ᱠᱷᱮᱢᱟᱣ ᱠᱮᱫᱟ᱾ ᱟᱨ ᱩᱱᱤᱭᱟᱜ ᱚᱲᱟᱜ ᱴᱷᱮᱱ ᱜᱮ ᱢᱤᱫᱴᱮᱡ ᱞᱟᱥᱟᱨᱮ ᱛᱟᱦᱮᱱ ᱠᱟᱱ ᱛᱟᱦᱮᱸᱫ, ᱡᱟᱦᱟᱸᱭ ᱫᱚ ᱜᱷᱟᱣ ᱟᱨ ᱢᱩᱥᱠᱤᱞᱟᱜ ᱨᱮ ᱛᱟᱦᱮᱸ ᱠᱟᱱᱟ᱾ ᱟᱨ ᱩᱱᱤ ᱫᱚ ᱩᱱᱤ ᱠᱤᱥᱟᱹᱬ ᱦᱚᱲᱟᱜ ᱴᱮᱵᱩᱞ ᱠᱷᱚᱱ ᱡᱟᱦᱟᱱᱟᱜ ᱜᱮ ᱧᱩᱨᱩᱜ ᱠᱟᱱ ᱛᱟᱦᱮᱸᱫ, ᱤᱱᱟᱹ ᱠᱚᱜᱮ ᱡᱚᱢ ᱵᱟᱲᱟᱭᱮᱫ ᱠᱟᱱ ᱛᱟᱦᱮᱸ ᱠᱟᱱᱟ᱾ ᱟᱨ ᱤᱱᱟᱹ ᱛᱟᱭᱚᱢ ᱛᱤᱨᱮ ᱵᱟᱱᱟ ᱦᱚᱲ ᱠᱤᱱ ᱜᱚᱡ ᱮᱱᱟ, ᱢᱤᱫᱴᱮᱱ ᱫᱚ ᱟᱵᱨᱟᱦᱟᱢᱟᱜ ᱦᱚᱵᱚᱨ ᱨᱮ ᱪᱟᱞᱟᱣ ᱮᱱᱟ, ᱟᱨ ᱢᱤᱫᱴᱮᱡ ᱫᱚ ᱚᱱᱟ ᱡᱚᱞᱚᱜ ᱥᱮᱸᱜᱮᱞ ᱨᱮ ᱪᱟᱞᱟᱣ ᱮᱱᱟ᱾ ᱱᱚᱰᱮ ᱯᱨᱚᱵᱷᱩ ᱡᱤᱥᱩ ᱢᱟᱹᱥᱤ ᱱᱚᱣᱟ ᱠᱟᱹᱦᱱᱤᱭ ᱞᱟᱹᱭ ᱠᱮᱫ ᱨᱮᱱᱟᱜ ᱢᱟᱱᱮ ᱫᱚ ᱱᱚᱣᱟ ᱠᱟᱱᱟ ᱡᱮ ᱢᱤᱫᱴᱮᱡ ᱡᱤᱭᱚᱱ ᱯᱩᱨᱤ ᱢᱮᱱᱟᱜᱼᱟ, ᱢᱤᱫᱴᱮᱡ ᱢᱚᱨᱚᱱ ᱯᱩᱨᱤ ᱢᱮᱱᱟᱜᱼᱟ᱾ ᱡᱤᱭᱚᱱ ᱟᱨ ᱢᱚᱨᱚᱱ, ᱥᱮᱨᱢᱟ ᱟᱨ ᱱᱚᱨᱚᱠ, ᱟᱹᱰᱤ ᱥᱟᱯᱷᱟ ᱥᱟᱯᱷᱟ ᱡᱤᱥᱩ ᱢᱟᱹᱥᱤ ᱫᱚ ᱟᱭᱟᱜ ᱠᱟᱛᱷᱟ ᱨᱮᱭ ᱞᱟᱹᱭ ᱟᱠᱟᱫᱟ᱾ ᱟᱨ ᱱᱚᱰᱮ ᱱᱩᱭ ᱠᱤᱥᱟᱹᱬ ᱦᱚᱲ ᱪᱮᱫ ᱮ ᱢᱮᱱ ᱠᱮᱫᱟ? ᱮᱱᱛᱮ ᱱᱚᱣᱟ ᱡᱚᱞᱚᱜ ᱥᱮᱸᱜᱮᱞ ᱨᱮᱧ ᱡᱟᱞ ᱡᱟᱞᱟᱣᱚᱜ ᱠᱟᱱᱟ᱾ ᱱᱚᱰᱮ ᱠᱤᱥᱟᱹᱬ ᱦᱚᱲ ᱢᱤᱫᱴᱮᱱ ᱠᱟᱛᱷᱟᱭ ᱛᱤᱨᱮᱭ ᱧᱮᱞ ᱠᱮᱫᱮᱭᱟ, ᱦᱟᱸᱰᱮ ᱞᱟᱥᱟᱨ ᱫᱚ ᱟᱵᱨᱟᱦᱟᱢᱟᱜ ᱦᱚᱵᱚᱨ ᱨᱮ ᱢᱮᱱᱟᱭᱟ, ᱟᱨ ᱱᱚᱰᱮ ᱠᱷᱚᱡ ᱮ ᱢᱮᱱ ᱮᱫᱟ, "ᱤᱧ ᱫᱚ ᱱᱚᱣᱟ ᱡᱩᱞᱩᱜ ᱥᱮᱸᱜᱮᱞ ᱨᱮᱧ ᱡᱟᱞ ᱪᱟᱞᱟᱜ ᱠᱟᱱᱟ, ᱱᱚᱰᱮ ᱠᱷᱚᱡ ᱵᱟᱧᱪᱟᱣᱤᱧ ᱢᱮ, ᱱᱚᱰᱮ ᱠᱷᱚᱡ ᱦᱟᱸᱰᱮ ᱤᱫᱤᱭᱤᱧ ᱢᱮ᱾" ᱟᱨ ᱚᱸᱰᱮᱭ ᱢᱮᱱ ᱠᱮᱫᱟ, "ᱟᱢᱟᱜ ᱟᱨ ᱱᱩᱭ ᱞᱟᱥᱟᱨᱟᱜ ᱛᱟᱞᱟᱨᱮ ᱢᱤᱫᱴᱮᱱ ᱟᱹᱰᱤ ᱛᱮᱫ ᱟᱹᱰᱤ ᱢᱟᱨᱟᱝ ᱛᱚᱯᱷᱟᱛ ᱢᱮᱱᱟᱜᱼᱟ᱾" ᱢᱮᱱ ᱨᱮᱱᱟᱜ ᱢᱟᱱᱮ ᱫᱚ ᱱᱚᱣᱟ ᱠᱟᱱᱟ, ᱯᱨᱚᱵᱷᱩ ᱡᱤᱥᱩ ᱢᱟᱹᱥᱤ ᱟᱹᱰᱤ ᱥᱟᱯᱷᱟ ᱥᱟᱯᱷᱟᱭ ᱨᱚᱲ ᱠᱟᱫᱟ, ᱢᱚᱨᱚᱱ ᱯᱩᱨᱤ ᱦᱚᱸ ᱢᱮᱱᱟᱜᱼᱟ᱾ ᱟᱨ ᱢᱚᱨᱚᱱ ᱨᱮᱫᱚ ᱚᱠᱚᱭ ᱪᱟᱞᱟᱜᱼᱟ? ᱡᱟᱦᱟᱸᱭ ᱜᱮ ᱤᱥᱥᱚᱨ ᱠᱟᱛᱷᱟ ᱵᱟᱭ ᱵᱟᱛᱟᱣ ᱟᱠᱟᱫ᱾ ᱟᱨ ᱚᱱᱠᱟ ᱞᱮᱠᱟᱛᱮ ᱵᱚᱱ ᱧᱮᱞ ᱞᱮᱠᱷᱟᱱ ᱟᱵᱚ ᱡᱚᱛᱚ ᱜᱮ ᱚᱱᱟ ᱢᱚᱨᱚᱱ ᱯᱩᱨᱤ ᱛᱮ ᱪᱟᱞᱟᱜ ᱨᱮᱱ ᱦᱚᱠ ᱵᱚᱱ ᱛᱟᱦᱮᱸ ᱠᱟᱱᱟ᱾ ᱤᱧ ᱦᱚᱸ, ᱟᱢ ᱦᱚᱸ, ᱟᱵᱚ ᱡᱚᱛᱚ ᱦᱚᱲ ᱚᱱᱟ ᱢᱚᱨᱚᱱ ᱯᱩᱨᱤ ᱛᱮ ᱪᱟᱞᱟᱜ ᱨᱮᱱᱟᱜ ᱦᱚᱠ ᱛᱟᱦᱮᱸ ᱠᱟᱱᱟ᱾ ᱟᱨ ᱢᱤᱫᱴᱮᱡ ᱡᱟᱭᱜᱟ ᱨᱮᱵᱚᱱ ᱧᱮᱞ ᱠᱮᱭᱟ, ᱱᱚᱰᱮ ᱯᱨᱚᱵᱷᱩ ᱡᱤᱥᱩ ᱢᱟᱹᱥᱤ ᱱᱚᱨᱚᱠ ᱨᱮᱱᱟᱝ ᱮ ᱜᱟᱞᱢᱟᱨᱟᱜ ᱠᱟᱱᱟ᱾ ᱱᱚᱨᱚᱠ ᱨᱮᱱᱟᱝ ᱮ ᱜᱟᱞᱢᱟᱨᱟᱜ ᱠᱟᱱᱟ᱾ ᱪᱮᱫ ᱞᱮᱠᱟ ᱡᱤᱭᱚᱱ ᱯᱩᱨᱤ ᱫᱚ ᱥᱟᱹᱨᱤ ᱜᱮᱭᱟ, ᱚᱱᱠᱟ ᱜᱮ ᱢᱚᱨᱚᱱ ᱯᱩᱨᱤ ᱦᱚᱸ ᱥᱟᱹᱨᱤ ᱜᱮᱭᱟ᱾ ᱪᱮᱫ ᱞᱮᱠᱟ ᱡᱤᱭᱚᱱ ᱯᱩᱨᱤ ᱥᱟᱹᱨᱤ ᱜᱮᱭᱟ, ᱚᱱᱠᱟ ᱜᱮ ᱢᱚᱨᱚᱱ ᱯᱩᱨᱤ ᱦᱚᱸ ᱥᱟᱹᱨᱤ ᱜᱮᱭᱟ᱾ ᱚᱱᱠᱟ ᱜᱮ ᱪᱮᱫ ᱞᱮᱠᱟ ᱥᱮᱨᱢᱟ ᱦᱤᱡᱩᱜ ᱠᱟᱱ ᱫᱤᱱ ᱨᱮ ᱡᱤᱥᱩ ᱢᱟᱹᱥᱤ ᱥᱮᱨᱢᱟ ᱨᱟᱡᱽ ᱨᱮᱱᱟᱝ ᱮ ᱜᱚᱜ ᱦᱚᱴᱚ ᱟᱠᱟᱫ ᱵᱚᱱᱟ, ᱚᱱᱠᱟ ᱜᱮ ᱢᱤᱫ ᱫᱤᱱ ᱦᱤᱞᱳᱜ ᱚᱱᱟ ᱱᱚᱨᱚᱠ ᱨᱮᱱᱟᱝ ᱦᱚᱸ, ᱱᱚᱨᱚᱠ ᱫᱚ ᱦᱟᱞᱟᱝᱠᱤ ᱢᱟᱱᱣᱟ ᱠᱚ ᱞᱟᱹᱜᱤᱫ ᱫᱚ ᱵᱟᱝ ᱵᱮᱱᱟᱣ ᱞᱮᱱᱟ, ᱱᱚᱨᱚᱠ ᱫᱚ ᱥᱚᱭᱛᱟᱱ ᱞᱟᱹᱜᱤᱫ ᱵᱮᱱᱟᱣ ᱞᱮᱱᱟ᱾ ᱢᱮᱱᱠᱷᱟᱱ ᱥᱚᱭᱛᱟᱱ ᱫᱚ ᱟᱡ ᱢᱚᱛᱚ ᱫᱚ ᱵᱟᱝ ᱪᱟᱞᱟᱜ ᱥᱟᱱᱟᱭᱮᱫᱮᱭᱟ, ᱚᱸᱰᱮ ᱤᱥᱥᱚᱨ ᱨᱮᱱ ᱥᱤᱨᱡᱚᱱ ᱥᱨᱤᱥᱴᱤ ᱦᱚᱸ ᱚᱸᱰᱮ ᱤᱫᱤ ᱠᱚ ᱨᱮᱱᱟᱝ ᱮ ᱠᱩᱨᱩᱢᱩᱴᱩᱭᱮᱫᱟ᱾ ᱱᱚᱨᱚᱠ ᱫᱚ ᱡᱮᱢᱚᱱ ᱞᱟᱸᱫᱟ ᱛᱮ ᱟᱞᱚᱵᱚᱱ ᱤᱜᱱᱳᱨ, ᱤᱝᱞᱤᱥ ᱫᱚ ᱤᱜᱱᱳᱨ ᱠᱚ, ᱟᱞᱚ ᱡᱮᱢᱚᱱ ᱦᱟᱹᱴ ᱚᱠᱚ ᱵᱟᱲᱟᱭ ᱪᱚ ᱢᱮᱱᱟᱜ ᱪᱚ ᱵᱟᱝ ᱪᱚ, ᱚᱱᱠᱟ ᱫᱚ ᱵᱟᱝ᱾ ᱱᱚᱨᱚᱠ ᱢᱤᱫᱴᱮᱡ ᱣᱟᱥᱛᱚᱵᱤᱠ ᱡᱟᱭᱜᱟ ᱠᱟᱱᱟ, ᱡᱟᱦᱟᱸ ᱫᱚ ᱥᱚᱭᱛᱟᱱ ᱞᱟᱹᱜᱤᱫ ᱵᱮᱱᱟᱣ ᱟᱠᱟᱱ, ᱟᱨ ᱩᱱᱤ ᱫᱚ ᱢᱤᱫ ᱫᱤᱱ ᱦᱤᱞᱳᱜ ᱚᱸᱰᱮᱭ ᱠᱷᱟᱫᱽᱞᱮ ᱦᱚᱪᱚᱜᱼᱟ᱾ ᱟᱨ ᱡᱟᱦᱟᱸᱭ ᱦᱚᱲ ᱩᱱᱤ ᱥᱚᱭᱛᱟᱱᱟᱜ ᱨᱟᱡᱽ ᱨᱮᱠᱚ ᱛᱟᱦᱮᱱ ᱠᱟᱱ, ᱥᱚᱭᱛᱟᱱᱟᱜ ᱨᱟᱡᱽ ᱠᱷᱚᱱ ᱢᱟᱹᱥᱤᱭᱟᱜ ᱨᱟᱡᱽ ᱛᱮ ᱵᱟᱠᱚ ᱦᱤᱡᱩᱜ ᱠᱟᱱ, ᱩᱱᱠᱩ ᱫᱚ ᱚᱱᱟ ᱱᱚᱨᱚᱠ ᱥᱚᱸᱜᱮᱞ ᱨᱮᱠᱚ ᱠᱷᱟᱫᱽᱞᱮ ᱦᱚᱪᱚᱜᱼᱟ᱾ ᱱᱚᱰᱮ ᱢᱮᱱᱫᱟ, ᱮᱱᱛᱮ ᱡᱤᱥᱩ ᱢᱟᱹᱥᱤ ᱢᱮᱱ ᱮᱫᱟ, ᱡᱩᱫᱤ ᱢᱤᱫᱴᱮᱡ ᱛᱤ ᱛᱮ ᱡᱩᱫᱤ ᱛᱟᱹᱠᱤᱡ ᱮᱢ ᱧᱟᱢᱮᱫ ᱠᱷᱟᱱ, ᱚᱱᱟ ᱛᱤ ᱫᱚ ᱥᱟᱢᱟᱜ ᱜᱤᱰᱤ ᱠᱟᱜ ᱢᱮ᱾ ᱱᱚᱰᱮ ᱢᱮᱱᱫᱟ, ᱮᱱᱛᱮ ᱵᱟᱱᱟᱨ ᱛᱤ ᱛᱟᱦᱮᱱ ᱛᱩᱞᱩᱡ ᱱᱚᱨᱚᱠ ᱛᱮᱢ ᱪᱟᱞᱟᱜ ᱠᱷᱟᱱ, ᱱᱚᱰᱮ ᱱᱚᱨᱚᱠ ᱨᱮᱱᱟᱝ ᱥᱚᱵᱫᱚᱭ ᱢᱮᱱ ᱟᱠᱟᱫᱟ, ᱵᱟᱱᱟᱨ ᱛᱤ ᱛᱟᱦᱮᱱ ᱛᱩᱞᱩᱡ ᱱᱚᱨᱚᱠ ᱛᱮᱢ ᱪᱟᱞᱟᱜ ᱠᱷᱚᱱ ᱴᱩᱱᱴᱟᱹ ᱜᱮ ᱡᱤᱭᱚᱱ ᱛᱮᱢ ᱵᱚᱞᱚᱜ ᱫᱚ ᱟᱹᱰᱤ ᱟᱢ ᱞᱟᱹᱜᱤᱫ ᱵᱷᱟᱜᱮᱭᱟ᱾ ᱴᱩᱱᱴᱟᱹ ᱛᱮ ᱡᱮᱢᱚᱱ ᱡᱤᱭᱚᱱ ᱛᱮᱢ ᱵᱚᱞᱚᱜ, ᱚᱱᱟ ᱜᱮ ᱟᱞᱜᱟ᱾ ᱱᱚᱰᱮ ᱢᱮᱱ ᱨᱮᱱᱟᱜ ᱢᱚᱱᱮ ᱫᱚ ᱱᱚᱣᱟᱧ ᱢᱮᱱᱫᱟ, ᱡᱤᱥᱩ ᱢᱟᱹᱥᱤ ᱱᱚᱨᱚᱠ ᱨᱮᱱᱟᱝ ᱮ ᱜᱟᱞᱢᱟᱨᱟᱣ ᱟᱠᱟᱫᱟ᱾ ᱱᱚᱨᱚᱠ, ᱡᱤᱭᱚᱱ ᱪᱮᱫ ᱞᱮᱠᱟ ᱥᱟᱹᱨᱤ ᱜᱮ, ᱚᱱᱠᱟ ᱜᱮ ᱱᱚᱨᱚᱠ ᱦᱚᱸ ᱥᱟᱹᱨᱤ ᱜᱮᱭᱟ᱾ ᱢᱚᱱ ᱟᱹᱪᱩᱨ ᱨᱮᱭᱟᱜ ᱢᱟᱱᱮ ᱫᱚ ᱪᱮᱫ ᱠᱟᱱᱟ? ᱫᱮᱞᱟ ᱢᱤᱫ ᱜᱷᱟᱹᱲᱤ ᱛᱮᱵᱚᱱ ᱧᱮᱞᱟ, ᱢᱚᱱ ᱟᱹᱪᱩᱨ ᱨᱮᱱᱟᱝ ᱢᱟᱱᱮ ᱫᱚ ᱪᱮᱫ ᱠᱟᱱᱟ? ᱡᱚᱛᱚ ᱦᱚᱲ ᱜᱮᱵᱚᱱ ᱠᱟᱹᱭᱟᱱ ᱢᱟᱱᱣᱟ ᱠᱟᱱᱟ᱾ ᱮᱦᱚᱵ ᱨᱮᱧ ᱢᱮᱱ ᱠᱮᱫᱟ, ᱡᱚᱛᱚ ᱦᱚᱲ ᱜᱮᱵᱚᱱ ᱠᱟᱹᱭᱟᱱ ᱢᱟᱱᱣᱟ ᱠᱟᱱᱟ᱾ ᱟᱨ ᱡᱚᱛᱚ ᱦᱚᱲ ᱜᱮ ᱢᱚᱱ ᱟᱹᱪᱩᱨ ᱨᱮᱱᱟᱝ ᱡᱟᱹᱨᱩᱲ ᱢᱮᱱᱟᱜᱼᱟ᱾ ᱛᱚᱵᱮ ᱢᱚᱱ ᱟᱹᱪᱩᱨ ᱨᱮᱱᱟᱝ ᱢᱟᱱᱮ ᱫᱚ ᱪᱮᱫ ᱠᱟᱱᱟ? ᱢᱚᱱ ᱟᱹᱪᱩᱨ ᱨᱮᱱᱟᱝ ᱢᱟᱱᱮ ᱫᱚ, ᱟᱹᱰᱤ ᱟᱭᱢᱟ ᱫᱚᱢ ᱫᱚ ᱱᱚᱣᱟ ᱵᱚᱱ ᱦᱩᱫᱤᱥᱟ, ᱢᱚᱱ ᱟᱹᱪᱩᱨ ᱨᱮᱱᱟᱝ ᱢᱟᱱᱮ ᱫᱚ ᱛᱚᱵᱮ ᱤᱧ ᱫᱚ ᱫᱷᱚᱨᱚᱢ ᱠᱟᱹᱢᱤᱧ ᱠᱟᱹᱢᱤᱭᱟ᱾ ᱴᱷᱤᱠ ᱜᱮᱭᱟ, ᱵᱷᱟᱜᱮ ᱠᱟᱹᱢᱤᱧ ᱠᱟᱹᱢᱤᱭᱟ, ᱵᱷᱟᱜᱮ ᱠᱟᱹᱢᱤᱧ ᱠᱟᱹᱢᱤᱭᱟ, ᱵᱷᱟᱜᱮ ᱠᱟᱹᱢᱤᱧ ᱠᱟᱹᱢᱤᱭᱟ, ᱟᱨ ᱢᱤᱫ ᱫᱤᱱ ᱦᱤᱞᱳᱜ ᱤᱧ ᱫᱚᱧ ᱟᱨᱡᱟᱣ ᱡᱚᱝᱟᱜᱼᱟ ᱚᱱᱟ ᱥᱮᱨᱢᱟ ᱨᱟᱡᱽ᱾ ᱵᱟᱝ, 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 ᱵᱟᱝ᱾ ᱟᱵᱚᱣᱟᱜ ᱵᱷᱟᱜᱮ ᱠᱟᱹᱢᱤ ᱛᱮᱫᱚ ᱛᱤᱥ ᱦᱚᱸ ᱥᱮᱨᱢᱟ ᱨᱟᱡᱽ ᱫᱚ ᱵᱟᱵᱚᱱ ᱟᱨᱡᱟᱣ ᱫᱟᱲᱮᱭᱟᱜᱼᱟ᱾ ᱢᱚᱱ ᱟᱹᱪᱩᱨ ᱨᱮᱱᱟᱝ ᱢᱟᱱᱮ ᱫᱚ ᱱᱚᱣᱟ ᱠᱟᱱᱟ ᱡᱮ ᱟᱵᱚᱣᱟᱜ ᱚᱱᱟ ᱠᱟᱹᱭ ᱠᱷᱚᱱ ᱵᱚᱱ ᱠᱟᱥᱛᱟᱣᱚᱜ, ᱟᱨ ᱚᱱᱟ ᱠᱟᱹᱭ ᱞᱟᱹᱜᱤᱫ ᱚᱠᱟ ᱤᱥᱚᱨ ᱵᱟᱵᱟ ᱢᱤᱫᱴᱮᱡ ᱮ ᱵᱮᱵᱚᱥᱛᱷᱟ ᱟᱠᱟᱫ, ᱚᱱᱟ ᱵᱮᱵᱚᱥᱛᱷᱟ ᱨᱮ ᱡᱮᱢᱚᱱ ᱵᱚᱱ ᱯᱟᱹᱛᱭᱟᱹᱜ᱾ ᱩᱱᱤᱭᱟᱜ ᱵᱮᱵᱚᱥᱛᱷᱟ ᱫᱚ ᱪᱮᱫ? ᱛᱤᱨᱮ ᱢᱟᱱᱣᱟ ᱠᱚ ᱧᱮᱞ ᱠᱮᱫ ᱠᱚᱣᱟ, ᱢᱟᱱᱣᱟ ᱫᱚ ᱟᱠᱚᱣᱟᱜ ᱵᱷᱟᱜᱮ ᱠᱟᱹᱢᱤ ᱥᱮ ᱵᱮᱵᱚᱥᱛᱷᱟ ᱨᱮᱱᱟᱝ ᱠᱟᱛᱷᱟ ᱞᱮᱠᱟᱛᱮ ᱵᱟᱠᱚ ᱪᱟᱞᱟᱣ ᱫᱟᱲᱮᱭᱟᱜ, ᱚᱱᱟᱛᱮ ᱢᱤᱫᱴᱮᱡ ᱫᱩᱣᱟᱹᱨᱮ ᱡᱷᱤᱡ ᱠᱮᱫᱟ, ᱢᱤᱫᱴᱮᱡ ᱚᱱᱩᱜᱨᱚᱦ, ᱢᱤᱫᱴᱮᱡ ᱫᱟᱭᱟ ᱨᱮᱱᱟᱝ ᱫᱩᱣᱟᱹᱨᱮ ᱡᱷᱤᱡ ᱠᱮᱫᱟ᱾ ᱟᱨ ᱚᱱᱟ ᱫᱩᱣᱟᱹᱨ ᱫᱚ ᱢᱟᱹᱥᱤ ᱠᱟᱱᱟᱭ᱾ ᱤᱧ ᱜᱩᱡᱩᱜ ᱦᱩᱭᱩᱜ ᱨᱮᱱᱟᱝ ᱠᱟᱛᱷᱟ ᱛᱟᱦᱮᱸ ᱠᱟᱱᱟ, ᱢᱮᱱᱠᱷᱟᱱ ᱤᱧᱟᱹᱜ ᱡᱟᱭᱜᱟ ᱨᱮ ᱯᱨᱚᱵᱷᱩᱭ ᱟᱭᱟᱜ ᱡᱤᱣᱤᱭ ᱟᱞᱟᱣ ᱠᱮᱫᱟ᱾ ᱢᱟᱹᱥᱤᱭᱟᱜ ᱫᱟᱲᱮ ᱨᱮ ᱯᱟᱹᱛᱭᱟᱹᱣ ᱛᱮ ᱡᱤᱭᱚᱱ ᱨᱮᱭᱟᱜ ᱯᱩᱛᱷᱤ ᱨᱮ ᱧᱩᱛᱩᱢ ᱵᱚᱱ ᱚᱞ ᱚᱪᱚᱭ᱾ ᱮᱠᱮᱱ ᱢᱤᱫᱴᱮᱱ ᱜᱮ ᱦᱚᱨ ᱢᱮᱱᱟᱜᱼᱟ, ᱚᱱᱟ ᱛᱮᱜᱮ ᱯᱨᱚᱵᱷᱩ ᱡᱤᱥᱩ ᱢᱟᱹᱥᱤ ᱡᱚᱦᱚᱱ ᱚᱱᱟ ᱨᱮᱱᱟᱝ 14 ᱦᱟᱹᱴᱤᱧ ᱨᱮᱱᱟᱝ 6 ᱠᱟᱹᱞᱤ ᱨᱮ ᱢᱮᱱ ᱮᱫᱟ, "ᱦᱚᱨ ᱛᱮᱫ, ᱥᱟᱹᱨᱤᱭᱟᱜ ᱛᱮᱫ ᱟᱨ ᱡᱤᱭᱚᱱ ᱛᱮᱫ ᱫᱚᱧ ᱤᱧ ᱠᱟᱱ ᱜᱮᱭᱟ, ᱤᱧ ᱠᱟᱱ ᱜᱤᱭᱟᱹᱧ᱾ ᱟᱨ ᱤᱧ ᱵᱮᱜᱚᱨ ᱫᱚ ᱚᱠᱚᱭ ᱦᱚᱸ ᱵᱟᱵᱟ ᱴᱷᱮᱱ ᱵᱟᱠᱚ ᱥᱮᱴᱮᱨ ᱫᱟᱲᱮᱭᱟᱜᱼᱟ᱾" ᱟᱵᱚ ᱛᱤᱱᱟᱹᱜ ᱦᱚᱲ ᱦᱚᱯᱚᱱ ᱠᱚ ᱢᱮᱱᱟᱜ ᱵᱚ, ᱡᱮᱦᱮᱛᱩ ᱟᱵᱚ ᱫᱚ ᱦᱚᱲ ᱦᱚᱯᱚᱱ ᱞᱟᱹᱜᱤᱫ ᱵᱚᱱ ᱜᱟᱞᱢᱟᱨᱟᱜ ᱠᱟᱱᱟ, ᱥᱟᱱᱛᱟᱞ ᱡᱟᱹᱛ ᱞᱟᱹᱜᱤᱫ ᱵᱚᱱ ᱜᱟᱞᱢᱟᱨᱟᱜ ᱠᱟᱱᱟ, ᱮᱠᱮᱱ ᱦᱚᱲ ᱦᱚᱯᱚᱱ ᱢᱚᱛᱚ ᱫᱚ ᱵᱟᱝ, ᱜᱚᱴᱟ ᱫᱷᱟᱹᱨᱛᱤ ᱨᱮᱱ ᱛᱤᱱᱟᱹᱜ ᱦᱚᱲ, ᱡᱚᱛᱚ ᱦᱚᱲ ᱜᱮ ᱡᱩᱫᱤ ᱡᱤᱥᱩ ᱢᱟᱹᱥᱤᱭᱟᱜ ᱱᱚᱜᱼᱚᱭ ᱱᱚᱣᱟ, ᱡᱤᱥᱩ ᱢᱟᱹᱥᱤ ᱨᱮ ᱵᱟᱝ ᱠᱚ ᱯᱟᱹᱛᱭᱟᱹᱜ, ᱛᱚᱵᱮ ᱩᱱᱠᱩ ᱫᱚ ᱚᱱᱟ ᱡᱟᱭᱡᱩᱜᱽ ᱚᱱᱟ ᱱᱚᱨᱚᱠ ᱥᱮᱸᱜᱮᱞ ᱨᱮᱠᱚ ᱪᱟᱞᱟᱜᱼᱟ᱾ ᱨᱚᱲ ᱨᱮ ᱱᱚᱣᱟ ᱟᱞᱜᱟ ᱫᱚ ᱵᱟᱹᱧ ᱟᱹᱭᱠᱟᱹᱣ ᱮᱫᱟ, ᱥᱮ ᱟᱸᱡᱚᱢ ᱨᱮ ᱱᱚᱣᱟ ᱦᱚᱸ ᱢᱮᱱᱟ, ᱱᱚᱣᱟ ᱫᱚ ᱪᱤᱠᱟᱛᱮ ᱦᱩᱭ ᱫᱟᱲᱮᱭᱟᱜᱼᱟ? ᱢᱤᱫᱴᱮᱡ ᱫᱩᱞᱟᱹᱲ ᱤᱥᱚᱨ ᱪᱤᱠᱟᱛᱮ ᱱᱚᱨᱚᱠ ᱨᱮ ᱠᱩᱞ ᱠᱚᱣᱟ ᱦᱚᱲ? ᱱᱚᱨᱚᱠ ᱨᱮ ᱵᱟᱭ ᱠᱩᱞ ᱠᱚ ᱞᱟᱹᱜᱤᱫ ᱜᱮ ᱩᱱᱤ ᱢᱟ ᱢᱤᱫᱴᱮᱡ ᱵᱮᱵᱚᱥᱛᱷᱟᱭ ᱵᱮᱱᱟᱣ ᱟᱠᱟᱫ, ᱢᱤᱫᱴᱮᱡ ᱫᱩᱣᱟᱹᱨᱮ ᱡᱷᱤᱡ ᱟᱠᱟᱫ᱾ ᱟᱨ ᱚᱱᱟ ᱫᱩᱣᱟᱹᱨ ᱫᱚ ᱡᱤᱥᱩ ᱢᱟᱹᱥᱤ ᱠᱟᱱᱟ᱾ ᱟᱨ ᱡᱤᱥᱩ ᱢᱟᱹᱥᱤ ᱵᱮᱜᱚᱨ ᱛᱮᱫᱚ ᱚᱠᱚᱭ ᱦᱚᱸ ᱥᱮᱨᱢᱟ ᱨᱟᱡᱽ ᱫᱚ ᱵᱟᱠᱚ ᱵᱚᱞᱚ ᱫᱟᱲᱮᱭᱟᱜᱼᱟ᱾ ᱡᱤᱥᱩ ᱢᱟᱹᱥᱤ ᱵᱮᱜᱚᱨ ᱫᱚ ᱚᱠᱚᱭ ᱦᱚᱸ ᱥᱮᱨᱢᱟ ᱨᱟᱡᱽ ᱫᱚ ᱵᱟᱠᱚ ᱵᱚᱞᱚ ᱫᱟᱲᱮᱭᱟᱜᱼᱟ᱾ ᱱᱚᱰᱮ ᱢᱮᱱᱫᱟ, ᱢᱟᱹᱥᱤᱭᱟᱜ ᱫᱟᱲᱮ ᱛᱮ ᱟᱵᱚ ᱫᱚ ᱡᱤᱭᱚᱱ ᱨᱮᱭᱟᱜ ᱯᱩᱛᱷᱤ ᱨᱮ ᱟᱵᱚᱣᱟᱜ ᱧᱩᱛᱩᱢ ᱵᱚᱱ ᱚᱞ ᱚᱪᱚᱭ᱾ ᱡᱟᱦᱟᱸᱭ ᱜᱮ ᱢᱟᱹᱥᱤ ᱨᱮ ᱯᱟᱹᱛᱭᱟᱹᱜ ᱠᱟᱱ ᱟᱨ ᱢᱚᱱᱮ ᱟᱹᱪᱩᱨᱮᱫ ᱠᱟᱱ, ᱢᱮᱱᱮᱫ ᱠᱟᱱᱮ, "ᱮ ᱯᱨᱚᱵᱷᱩ, ᱤᱧ ᱫᱚᱧ ᱠᱟᱹᱭᱟᱱ ᱢᱟᱱᱣᱟ ᱠᱟᱱᱟ᱾ ᱮ ᱯᱨᱚᱵᱷᱩ, ᱤᱧ ᱫᱚᱧ ᱠᱟᱹᱭᱟᱱ ᱢᱟᱱᱣᱟ ᱠᱟᱱᱟ᱾ ᱟᱨ ᱤᱧ ᱫᱚ ᱤᱧᱟᱹᱜ ᱠᱟᱹᱭ ᱞᱮᱠᱟ ᱛᱮᱫᱚ ᱤᱧ ᱫᱚ ᱥᱟᱹᱡᱟᱹᱭᱚᱜ ᱞᱮᱠ ᱦᱚᱲ ᱠᱟᱹᱱᱟᱹᱧ᱾ ᱢᱮᱱᱠᱷᱟᱱ ᱯᱨᱚᱵᱷᱩ, ᱤᱧ ᱨᱮ ᱫᱟᱭᱟᱜ ᱢᱮ, ᱟᱢᱟᱜ ᱢᱟᱭᱟᱢ ᱨᱮᱧ ᱯᱟᱹᱛᱭᱟᱹᱜ ᱠᱟᱱᱟ, ᱟᱢᱟᱜ ᱫᱟᱲᱮ ᱨᱮᱧ ᱯᱟᱹᱛᱭᱟᱹᱜ ᱠᱟᱱᱟ᱾ ᱟᱢ ᱤᱧᱟᱹᱜ ᱠᱟᱹᱭ ᱠᱚ ᱜᱚᱜ ᱠᱟᱛᱮ ᱯᱨᱚᱵᱷᱩ ᱠᱨᱩᱥ ᱨᱮᱢ ᱫᱟᱲᱮᱭᱮᱱᱟ᱾ ᱟᱨ ᱛᱮᱦᱮᱧ ᱟᱢᱟᱜ ᱜᱩᱡᱩᱜ ᱠᱟᱨᱚᱱ ᱛᱮ ᱯᱨᱚᱵᱷᱩ ᱤᱧ ᱫᱚ ᱡᱤᱭᱚᱱᱤᱧ ᱧᱟᱢ ᱮᱫᱟ᱾" ᱱᱚᱣᱟ ᱡᱩᱫᱤ ᱵᱚᱱ ᱯᱟᱹᱛᱭᱟᱹᱜ, ᱛᱚᱵᱮ ᱟᱵᱚᱣᱟᱜ ᱧᱩᱛᱩᱢ ᱫᱚ ᱡᱤᱭᱚᱱ ᱨᱮᱱᱟᱝ ᱯᱩᱛᱷᱤ ᱨᱮ ᱤᱥᱚᱨ ᱵᱟᱵᱟᱭ ᱚᱞᱟ᱾ ᱯᱨᱚᱵᱷᱩ, ᱡᱩᱫᱤ ᱠᱟᱹᱭ ᱨᱮᱱᱟᱝ ᱥᱟᱱᱟ ᱞᱮᱠᱟᱛᱮ ᱵᱟᱝ ᱪᱟᱞᱟᱣ ᱠᱟᱛᱮ ᱢᱟᱹᱥᱤ ᱥᱮᱫ ᱵᱚᱱ, ᱢᱟᱹᱥᱤ ᱨᱮᱵᱚᱱ ᱯᱟᱹᱛᱭᱟᱹᱜ ᱟᱨ ᱢᱟᱹᱥᱤ ᱛᱟᱭᱚᱢ ᱛᱮᱵᱚᱱ ᱛᱟᱲᱟᱢ, ᱛᱚᱵᱮ ᱡᱤᱭᱚᱱ ᱨᱮᱱᱟᱝ ᱯᱩᱛᱷᱤ ᱨᱮ ᱟᱵᱚᱣᱟᱜ ᱧᱩᱛᱩᱢ ᱚᱞᱚᱜᱼᱟ᱾ ᱱᱚᱰᱮ ᱞᱩᱠᱮ ᱚᱞ ᱟᱠᱟᱫ ᱵᱷᱟᱜᱮ ᱥᱚᱢᱵᱟᱫ 10 ᱦᱟᱹᱴᱤᱧ 20 ᱠᱟᱹᱞᱤ ᱨᱮ ᱱᱚᱰᱮ ᱢᱤᱫᱴᱮᱱ ᱠᱟᱛᱷᱟ ᱯᱨᱚᱵᱷᱩ ᱡᱤᱥᱩ ᱢᱟᱹᱥᱤ ᱟᱡ ᱨᱮᱱ ᱪᱮᱞᱟ ᱠᱚᱭ ᱢᱮᱛᱟ ᱠᱚ ᱠᱟᱱᱟ᱾ ᱟᱹᱰᱤ ᱠᱚ ᱠᱩᱥᱤ ᱟᱨ ᱠᱚ ᱨᱟᱹᱥᱠᱟᱹᱭᱮᱱᱟ᱾ ᱱᱚᱣᱟ ᱤᱭᱟᱹ ᱛᱮᱠᱚ ᱠᱩᱥᱤ ᱟᱨ ᱠᱚ ᱨᱟᱹᱥᱠᱟᱹᱭᱮᱱᱟ, ᱮᱱᱛᱮ ᱩᱱᱠᱩ ᱫᱚ ᱡᱤᱥᱩ ᱢᱟᱹᱥᱤᱭᱟᱜ ᱚᱠᱟ ᱟᱭᱫᱟᱹᱨᱤᱭ ᱮᱢ ᱟᱠᱟᱫ ᱠᱚ ᱛᱟᱦᱮᱸᱫ, ᱚᱱᱟ ᱤᱭᱟᱹᱛᱮ ᱩᱱᱠᱩ ᱫᱚ ᱵᱷᱩᱛ ᱠᱚᱠᱚ ᱞᱟᱜᱟ ᱧᱤᱨᱮᱫ ᱠᱚ ᱛᱟᱦᱮᱸ ᱠᱟᱱᱟ᱾ ᱟᱨ ᱨᱩᱣᱟᱹᱲ ᱦᱮᱡ ᱠᱟᱛᱮ ᱟᱹᱰᱤ ᱠᱩᱥᱤ, "ᱯᱨᱚᱵᱷᱩ, ᱟᱢᱟᱜ ᱧᱩᱛᱩᱢ ᱛᱮ ᱵᱷᱩᱛ ᱠᱚᱠᱚ ᱫᱟᱹᱲ ᱮᱫᱟ᱾" ᱟᱫᱚᱭ ᱢᱮᱱᱫᱟ, ᱱᱚᱰᱮ ᱢᱮᱛᱟ ᱠᱚ ᱠᱟᱱᱟ, "ᱱᱚᱣᱟ ᱤᱭᱟᱹ ᱛᱮᱫᱚ ᱟᱞᱚᱯᱮ ᱠᱩᱥᱤᱜᱼᱟ ᱡᱮ ᱵᱷᱩᱛ ᱠᱚᱠᱚ ᱫᱟᱹᱲᱮᱫ, ᱱᱚᱣᱟ ᱤᱭᱟᱹᱛᱮ ᱠᱩᱥᱤᱜ ᱯᱮ, ᱮᱱᱛᱮ ᱥᱮᱨᱢᱟ ᱨᱮ ᱟᱯᱮᱭᱟᱜ ᱧᱩᱛᱩᱢ ᱚᱞ ᱪᱟᱲᱦᱟᱣ ᱟᱠᱟᱱ ᱤᱭᱟᱹᱛᱮ ᱦᱩᱞᱟᱹᱥ ᱟᱨ ᱨᱟᱹᱥᱠᱟᱹᱜ ᱯᱮ᱾" ᱛᱮᱦᱮᱧ ᱪᱮᱠᱟ ᱟᱵᱚᱨᱮᱱ ᱦᱚᱲ ᱦᱚᱯᱚᱱ ᱠᱚ, ᱟᱹᱰᱤ ᱩᱛᱟᱹᱨ ᱦᱚᱲ ᱦᱚᱯᱚᱱ ᱠᱚ, ᱩᱱᱠᱩᱣᱟᱜ ᱧᱩᱛᱩᱢ ᱱᱚᱣᱟ ᱥᱮᱨᱢᱟ ᱨᱮᱱᱟᱝ ᱡᱤᱭᱚᱱ ᱨᱮᱱᱟᱝ ᱯᱩᱛᱷᱤ ᱨᱮ ᱵᱟᱝ ᱚᱞ ᱟᱠᱟᱱᱟ᱾ ᱤᱧ ᱨᱮᱱ ᱟᱹᱰᱤ ᱩᱛᱟᱹᱨ, ᱤᱧ ᱢᱟᱢᱟ ᱛᱟᱠᱚ, ᱟᱹᱰᱤ ᱩᱛᱟᱹᱨ ᱤᱧ ᱜᱷᱟᱨᱚᱸᱡᱽ ᱨᱮᱱ, ᱟᱞᱮ, ᱤᱧᱟᱹᱜ ᱱᱤᱡᱮ ᱜᱩᱛᱤᱭᱟᱹ ᱟᱹᱰᱤ ᱩᱛᱟᱹᱨ ᱢᱮᱱᱟᱜ ᱠᱚᱣᱟ, ᱟᱞᱮ ᱟᱛᱳ ᱨᱮᱱ ᱟᱹᱰᱤ ᱩᱛᱟᱹᱨ ᱦᱚᱲ ᱢᱮᱱᱟᱜ ᱠᱚᱣᱟ᱾ ᱤᱧ ᱡᱟᱦᱟᱸᱭ ᱠᱚ ᱥᱚᱸᱜᱮ ᱤᱧ ᱦᱟᱨᱟᱣ ᱟᱠᱟᱱ, ᱤᱧ ᱨᱮᱱ ᱜᱟᱛᱮ ᱠᱚ ᱟᱹᱰᱤ ᱩᱛᱟᱹᱨ ᱢᱮᱱᱟᱜ ᱠᱚᱣᱟ, ᱡᱟᱦᱟᱸᱭ ᱫᱚ ᱱᱚᱣᱟ ᱡᱤᱭᱚᱱ ᱨᱮᱱᱟᱝ ᱯᱩᱛᱷᱤ ᱨᱮ ᱩᱱᱠᱩᱣᱟᱜ ᱧᱩᱛᱩᱢ ᱵᱟᱹᱱᱩᱜ᱾ ᱛᱮᱦᱮᱧ ᱟᱵᱚᱣᱟᱜ ᱥᱟᱱᱟ ᱫᱚ ᱦᱳᱯ ᱯᱷᱚᱨ ᱥᱟᱱᱛᱟᱞ ᱦᱚᱛᱮᱛᱮ ᱱᱚᱣᱟ ᱵᱚᱱ ᱢᱮᱱ ᱦᱚᱪᱚᱭᱮᱫᱟ, ᱡᱮᱢᱚᱱ ᱡᱚᱛᱚ ᱠᱚ ᱟᱵᱚ ᱵᱚᱱ ᱢᱤᱫ ᱢᱚᱛᱚ ᱟᱨ ᱢᱤᱫ ᱴᱷᱮᱱ, ᱢᱤᱫᱴᱮᱡ ᱯᱞᱮᱴᱯᱷᱚᱨᱢ ᱠᱷᱚᱱ ᱜᱚᱲᱚ ᱜᱚᱯᱚᱲᱚ ᱠᱟᱛᱮ ᱜᱚᱲᱚ ᱜᱚᱯᱚᱲᱚ, ᱤᱧ ᱟᱢᱤᱧ ᱜᱚᱲᱚᱣᱟᱱ, ᱦᱟᱹᱱᱤ ᱦᱟᱹᱱᱤ ᱜᱚᱲᱚᱣᱟᱭ, ᱱᱚᱝᱠᱟ ᱞᱮᱠᱟᱛᱮ ᱡᱮᱢᱚᱱ ᱟᱵᱚ ᱢᱤᱫᱴᱮᱡ ᱯᱞᱮᱴᱯᱷᱚᱨᱢ ᱵᱚᱱ ᱛᱮᱭᱟᱨ, ᱡᱟᱦᱟᱸ ᱨᱮ ᱡᱮᱢᱚᱱ ᱟᱵᱚ ᱫᱚᱵᱚᱱ ᱜᱚᱲᱚ ᱜᱚᱯᱚᱲᱚ ᱟᱨ ᱜᱚᱲᱚ ᱜᱚᱯᱚᱲᱚ ᱠᱟᱛᱮ ᱟᱵᱚᱨᱮᱱ ᱦᱚᱲ ᱦᱚᱯᱚᱱ ᱠᱚ ᱡᱮᱢᱚᱱ ᱱᱚᱣᱟ ᱵᱟᱧᱪᱟᱜ ᱨᱮᱱᱟᱝ ᱵᱷᱟᱹᱜᱤ ᱥᱚᱢᱵᱟᱫ ᱵᱚᱱ ᱮᱢ ᱫᱟᱲᱮᱭᱟᱠᱚ᱾ ᱟᱨ ᱢᱤᱫᱴᱮᱡ ᱥᱟᱥᱛᱚᱨ ᱨᱮᱱᱟᱝ ᱠᱟᱛᱷᱟ ᱯᱟᱲᱦᱟᱣ ᱠᱟᱛᱮ ᱱᱚᱣᱟ ᱵᱚᱱ ᱢᱩᱪᱟᱹᱫᱟ᱾ ᱪᱮᱫᱟᱜ ᱢᱟᱹᱥᱤ ᱨᱮ ᱵᱟᱠᱚ ᱯᱟᱹᱛᱭᱟᱹᱜ ᱠᱟᱱᱟ ᱦᱚᱲ ᱠᱚ? ᱨᱳᱢᱤ ᱠᱚ ᱚᱱᱟ ᱨᱮᱱᱟᱝ 10 ᱦᱟᱹᱴᱤᱧ, ᱚᱱᱟ 14 ᱠᱟᱹᱞᱤ ᱠᱷᱚᱱ, 14 ᱟᱨ 15᱾ ᱢᱮᱱᱠᱷᱟᱱ ᱚᱠᱚᱭ ᱨᱮ ᱵᱟᱠᱚ ᱵᱤᱥᱣᱟᱹᱥ ᱟᱠᱟᱱ, ᱩᱱᱤ ᱫᱚ ᱪᱤᱠᱟ ᱛᱮᱠᱚ ᱦᱚᱦᱚᱣᱟᱭᱟ? ᱚᱠᱚᱭ ᱨᱮ ᱵᱟᱠᱚ ᱯᱟᱹᱛᱭᱟᱹᱣ ᱟᱠᱟᱱ, ᱩᱱᱤ ᱫᱚ ᱪᱤᱠᱟ ᱛᱮᱠᱚ ᱦᱚᱦᱚᱣᱟᱭᱟ? ᱟᱹᱰᱤ ᱩᱛᱟᱹᱨ ᱦᱚᱲ ᱛᱮᱦᱮᱧ ᱢᱟᱹᱥᱤ ᱫᱚ ᱵᱟᱠᱚ ᱦᱚᱦᱚᱣᱟᱭ ᱠᱟᱱᱟ᱾ ᱪᱮᱫᱟᱜ? ᱮᱱᱛᱮ ᱩᱱᱠᱩ ᱫᱚ ᱵᱟᱠᱚ ᱯᱟᱹᱛᱭᱟᱹᱣ ᱟᱠᱟᱱᱟ᱾ ᱚᱠᱚᱭ ᱨᱮᱭᱟᱝ ᱵᱟᱝ ᱠᱚ ᱟᱸᱡᱚᱢ ᱟᱠᱟᱫ, ᱩᱱᱤ ᱨᱮ ᱪᱮᱠᱟ ᱛᱮᱠᱚ ᱯᱟᱹᱛᱭᱟᱹᱜᱼᱟ? ᱡᱤᱥᱩ ᱢᱟᱹᱥᱤ ᱵᱟᱵᱚᱛ ᱟᱸᱡᱚᱢ ᱜᱮ ᱵᱟᱠᱚ ᱟᱸᱡᱚᱢ ᱟᱠᱟᱫ, ᱛᱚᱵᱮ ᱪᱮᱠᱟ ᱛᱮᱠᱚ ᱯᱟᱹᱛᱭᱟᱹᱜᱼᱟ? ᱤᱧ ᱫᱚ ᱵᱤᱫᱤᱱ ᱜᱷᱟᱨᱚᱸᱡᱽ ᱨᱮᱧ ᱡᱟᱱᱟᱢ ᱞᱮᱱᱟ᱾ ᱡᱤᱥᱩ ᱢᱟᱹᱥᱤ ᱵᱟᱵᱚᱛ ᱫᱚ ᱢᱤᱫᱴᱮᱱ ᱠᱟᱛᱷᱟ ᱦᱚᱸ ᱵᱟᱹᱧ ᱟᱸᱡᱚᱢ ᱟᱠᱟᱫ ᱛᱟᱦᱮᱸᱫ᱾ ᱛᱤᱨᱮ ᱠᱟᱭᱨᱟᱵᱟᱱᱤ ᱨᱮ ᱤᱧ ᱵᱟᱵᱟ ᱥᱠᱩᱞ, ᱚᱸᱰᱮ ᱠᱟᱭᱨᱟᱵᱟᱱᱤ ᱦᱟᱭ ᱥᱠᱩᱞ ᱨᱮ ᱤᱫᱤ ᱦᱚᱴᱚ ᱠᱟᱹᱫᱤᱧᱟ ᱦᱳᱥᱴᱮᱞ ᱨᱮ᱾ ᱦᱳᱥᱴᱮᱞ ᱨᱮᱱ ᱡᱚᱛᱚ ᱜᱤᱫᱽᱨᱟᱹ ᱫᱚ ᱜᱤᱨᱡᱟᱹ ᱪᱟᱞᱟᱜ ᱨᱮᱱᱟᱝ ᱡᱟᱹᱨᱩᱲ ᱛᱟᱦᱮᱸ ᱠᱟᱱᱟ᱾ ᱯᱟᱹᱦᱤᱞ ᱫᱚ ᱠᱟᱭᱨᱟᱵᱟᱱᱤ ᱜᱤᱨᱡᱟᱹ ᱚᱲᱟᱜ ᱨᱮᱧ ᱵᱚᱞᱚᱭᱮᱱᱟ᱾ ᱜᱤᱨᱡᱟᱹ ᱚᱲᱟᱜ ᱨᱮ ᱵᱚᱞᱚ ᱠᱟᱛᱮᱧ ᱧᱮᱞ ᱠᱮᱫᱟ ᱥᱟᱢᱱᱮ ᱠᱨᱚᱥ, ᱟᱨ ᱞᱟᱛᱟᱨ ᱨᱮ ᱚᱞ ᱟᱠᱟᱱᱟ, "ᱦᱟᱹᱱᱤ ᱧᱮᱞᱮ ᱯᱮ, ᱤᱥᱥᱚᱨ ᱨᱮᱱ ᱵᱷᱮᱰᱟ ᱦᱚᱯᱚᱱ, ᱚᱠᱚᱭ ᱫᱚ ᱫᱷᱟᱹᱨᱛᱤ ᱨᱮᱭᱟᱜ ᱠᱟᱹᱭᱮ ᱜᱚᱜ ᱤᱫᱤᱭᱮᱫ ᱠᱟᱱ᱾" ᱧᱮᱞ ᱠᱤᱫᱟᱹᱧ, ᱪᱮᱫ ᱜᱮ ᱵᱟᱹᱧ ᱵᱩᱡᱷᱟᱹᱣ ᱞᱮᱫᱟ᱾ ᱥᱮᱨᱮᱧ ᱠᱮᱫᱟ ᱠᱚ, ᱪᱮᱫ ᱜᱮ ᱵᱟᱹᱧ ᱵᱩᱡᱷᱟᱹᱣ ᱞᱮᱫᱟ᱾ ᱢᱮᱱᱠᱷᱟᱱ ᱚᱱᱟ ᱠᱨᱩᱥ ᱫᱚ ᱪᱮᱫᱟᱜ ᱪᱚ ᱟᱹᱰᱤ ᱟᱸᱴᱤᱧ ᱠᱩᱥᱤᱭᱟᱫᱟ᱾ ᱡᱤᱥᱩ ᱢᱟᱹᱥᱤ ᱵᱟᱵᱚᱛ ᱯᱟᱹᱦᱤᱞ ᱫᱚᱢ ᱠᱟᱭᱨᱟᱵᱟᱱᱤ ᱜᱤᱨᱡᱟᱹ ᱚᱲᱟᱜ ᱨᱮᱧ ᱟᱸᱡᱚᱢ ᱟᱠᱟᱫᱟ᱾ ᱦᱚᱲ ᱡᱩᱫᱤ ᱵᱟᱠᱚ ᱟᱸᱡᱚᱢ ᱟᱠᱟᱫ, ᱪᱤᱠᱟ ᱛᱮᱠᱚ ᱯᱟᱹᱛᱭᱟᱹᱜᱼᱟ? ᱟᱨ ᱯᱚᱯᱚᱨᱪᱟᱨᱤᱡ ᱵᱟᱭ ᱛᱟᱦᱮᱱ ᱠᱷᱟᱱ, ᱩᱱᱠᱩ ᱫᱚ ᱪᱤᱠᱟ ᱛᱮᱠᱚ ᱟᱸᱡᱚᱢᱟ? ᱯᱚᱯᱚᱨᱪᱟᱨᱤᱡ ᱵᱟᱹᱱᱩᱭ ᱠᱷᱟᱡ, ᱪᱤᱠᱟ ᱛᱮᱠᱚ ᱟᱸᱡᱚᱢᱟ? ᱚᱱᱟ ᱪᱷᱟᱰᱟ ᱡᱟᱦᱟᱸᱭ ᱵᱟᱠᱚ ᱠᱳᱞ ᱟᱪᱚ ᱞᱮᱱᱠᱷᱟᱱ, ᱪᱤᱠᱟᱛᱮ ᱯᱚᱯᱚᱨᱪᱟᱨ ᱫᱚᱠᱚ ᱯᱚᱨᱪᱟᱨᱟ? ᱠᱳᱞ ᱵᱟᱝ ᱠᱳᱞ ᱟᱪᱚ ᱞᱮᱱᱠᱷᱟᱱ᱾ ᱥᱚᱱᱚᱛ ᱥᱟᱥᱛᱚᱨ ᱨᱮ ᱚᱞ ᱟᱠᱟᱱᱟ, ᱵᱷᱟᱹᱜᱟᱱ ᱜᱮᱭᱟ ᱠᱚ ᱩᱱᱠᱩ ᱫᱚ, ᱩᱱᱠᱩᱣᱟᱜ ᱡᱟᱸᱜᱟ ᱵᱷᱟᱹᱜᱟᱱ ᱜᱮᱭᱟ, ᱩᱱᱠᱩᱣᱟᱜ ᱡᱟᱸᱜᱟ ᱫᱚ ᱚᱱᱮ ᱚᱠᱚᱭ ᱵᱷᱟᱜᱽᱜᱤ ᱥᱚᱢᱵᱟᱫ ᱯᱨᱚᱪᱟᱨ ᱞᱟᱹᱜᱤᱫ ᱠᱚ ᱦᱤᱡᱩᱜ ᱠᱟᱱ᱾ ᱛᱚᱵᱮ ᱛᱤᱦᱤᱧ ᱟᱵᱚ ᱴᱷᱮᱱ ᱢᱤᱫᱴᱮᱱ ᱟᱹᱰᱤ ᱛᱮ ᱟᱹᱰᱤ ᱢᱟᱨᱟᱝ ᱡᱤᱢᱢᱮᱫᱟᱨᱤ ᱢᱮᱱᱟᱜᱼᱟ, ᱵᱚᱭᱦᱟ ᱟᱨ ᱢᱤᱥᱮᱨᱟ ᱠᱚ, ᱟᱹᱰᱤ ᱢᱟᱨᱟᱝ ᱡᱤᱢᱢᱮᱫᱟᱨᱤ᱾ ᱡᱚᱛᱚ ᱠᱷᱚᱡ ᱯᱚᱯᱚᱨᱪᱟᱨ ᱠᱚᱵᱚᱱ ᱠᱳᱞ ᱠᱚ᱾ ᱮᱱᱛᱮ ᱵᱟᱵᱚᱱ ᱠᱳᱞ ᱠᱚ ᱠᱷᱟᱡ ᱪᱮᱠᱟ ᱛᱮᱠᱚ ᱯᱨᱚᱪᱟᱨ? ᱯᱚᱯᱚᱨᱪᱟᱨ ᱠᱚ, ᱵᱟᱵᱚᱱ ᱛᱷᱤᱨᱚᱜ, ᱚᱯᱚᱯᱨᱚᱪᱟᱨ ᱵᱟᱵᱚᱱ ᱛᱷᱤᱨᱚᱜ᱾ ᱟᱭᱢᱟ ᱨᱚᱠᱚᱢᱟᱜ ᱵᱤᱞ ᱦᱮᱡ ᱟᱠᱟᱱᱟ, ᱡᱷᱟᱲᱠᱷᱚᱸᱰ ᱨᱮᱵᱚᱱ ᱵᱟᱰᱟᱭ ᱟᱠᱟᱫᱼᱟ, ᱮᱱᱴᱤ ᱠᱚᱱᱵᱷᱟᱨᱥᱚᱱ ᱵᱤᱞ ᱦᱮᱡ ᱮᱱᱟ᱾ ᱦᱤᱡᱩᱜ ᱠᱟᱱ ᱫᱤᱱ ᱨᱮ ᱟᱨ ᱪᱮᱫ ᱠᱚᱪᱚ ᱦᱤᱡᱩᱜᱼᱟ, ᱡᱟᱦᱟᱱᱟᱜ ᱜᱮ ᱦᱤᱡᱩᱜ, ᱡᱟᱦᱟᱸ ᱞᱮᱠᱟ ᱜᱮ ᱦᱩᱭᱩᱜ, ᱮᱱ ᱨᱮᱦᱚᱸ ᱯᱨᱚᱪᱟᱨ ᱫᱚ ᱵᱟᱵᱚᱱ ᱛᱷᱤᱨᱚᱜᱼᱟ᱾ ᱮᱱᱛᱮ ᱱᱚᱣᱟ ᱤᱭᱟᱹ ᱛᱮᱜᱮ ᱯᱨᱚᱪᱟᱨ ᱫᱚ ᱵᱟᱵᱚᱱ ᱛᱷᱤᱨᱚᱜᱼᱟ, ᱟᱵᱚ ᱵᱚᱱ ᱯᱨᱚᱪᱟᱨ ᱞᱮᱠᱷᱟᱡ ᱦᱚᱲ ᱢᱟᱹᱥᱤ ᱨᱮᱠᱚ ᱯᱟᱹᱛᱭᱟᱹᱜᱼᱟ ᱟᱨ ᱡᱤᱭᱚᱱ ᱠᱚ ᱧᱟᱢᱟ, ᱡᱤᱭᱚᱱ ᱠᱚ ᱧᱟᱢᱟ᱾ ᱟᱨ ᱚᱱᱟ ᱤᱭᱟᱹᱛᱮ ᱡᱮᱢᱚᱱ ᱟᱵᱚ ᱯᱨᱚᱪᱟᱨ ᱵᱟᱵᱚᱱ ᱛᱷᱤᱨᱚᱜ, ᱦᱚᱲ ᱠᱚᱠᱚ ᱟᱸᱡᱚᱢ ᱟᱨ ᱠᱚ ᱯᱟᱹᱛᱭᱟᱹᱜ᱾ ᱟᱵᱚᱣᱟᱜ ᱯᱨᱚᱪᱟᱨ ᱫᱚ ᱡᱮᱢᱚᱱ ᱱᱚᱝᱠᱟ ᱦᱩᱭᱩᱜ, ᱦᱚᱲ ᱠᱚᱠᱚ ᱟᱸᱡᱚᱢ᱾ ᱟᱵᱚᱣᱟᱜ ᱞᱟᱡᱟᱣ, ᱟᱵᱚᱣᱟᱜ ᱵᱚᱛᱚᱨ ᱵᱟᱹᱜᱤ ᱠᱟᱛᱮ ᱡᱮᱢᱚᱱ ᱩᱱᱠᱩ ᱴᱷᱮᱱ ᱵᱷᱟᱜᱮ ᱥᱚᱢᱵᱟᱫ ᱵᱚᱱ ᱞᱟᱹᱭ ᱟᱸᱡᱚᱢ᱾ ᱵᱤᱥᱣᱟᱹᱥ ᱠᱟᱛᱮ ᱩᱱᱤ ᱠᱚ ᱦᱚᱦᱚᱣᱟᱭ᱾ ᱡᱮᱢᱚᱱ ᱵᱤᱥᱣᱟᱹᱥ ᱠᱟᱛᱮ ᱩᱱᱤ ᱠᱚ ᱦᱚᱦᱚᱣᱟᱭ᱾ ᱫᱮᱞᱟ ᱢᱤᱫᱴᱮᱡ ᱱᱚᱣᱟ ᱠᱩᱠᱢᱩ ᱵᱚᱱ ᱠᱩᱠᱢᱩᱭᱟ, ᱡᱮᱢᱚᱱ ᱟᱵᱚᱨᱮᱱ ᱦᱚᱲ ᱦᱚᱯᱚᱱ ᱠᱚ ᱵᱤᱥᱣᱟᱹᱥ ᱠᱟᱛᱮ ᱩᱱᱤ ᱠᱚ ᱦᱚᱦᱚᱣᱟᱭ᱾ ᱟᱨ ᱛᱤᱨᱮ ᱟᱵᱚᱨᱮᱱ ᱦᱚᱲ ᱦᱚᱯᱚᱱ ᱠᱚ ᱵᱤᱥᱣᱟᱹᱥ ᱠᱟᱛᱮ ᱩᱱᱤ ᱵᱚᱱ ᱦᱚᱦᱚᱣᱟᱭ, ᱤᱧᱟᱹᱜ ᱱᱚᱣᱟ ᱯᱟᱹᱛᱭᱟᱹᱣ ᱢᱮᱱᱟᱜᱼᱟ ᱡᱮ ᱤᱥᱥᱚᱨ ᱵᱟᱵᱟ ᱫᱚ ᱟᱵᱚᱣᱟᱜ ᱥᱟᱱᱛᱟᱞ ᱥᱚᱢᱟᱡᱽ ᱢᱤᱫᱴᱮᱡ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱮ ᱵᱮᱱᱟᱣᱟ᱾ ᱚᱠᱟ ᱠᱩᱠᱢᱩ ᱢᱮᱱᱟᱜ ᱥᱟᱹᱫᱷᱤᱱ ᱥᱚᱱᱚᱛ ᱥᱟᱱᱛᱟᱞ ᱥᱚᱢᱟᱡᱽ, ᱚᱱᱟ ᱨᱮᱱᱟᱝ ᱠᱩᱠᱢᱩ ᱫᱚ ᱯᱩᱨᱟᱹᱜᱼᱟ᱾ ᱟᱫᱚ ᱟᱹᱰᱤ ᱟᱭᱢᱟ ᱥᱟᱨᱦᱟᱣ ᱛᱮᱦᱮᱧ ᱯᱮ ᱱᱚᱰᱮ ᱯᱮ ᱡᱚᱲᱟᱣᱮᱱ ᱛᱟᱵᱚᱱ, ᱚᱱᱟ ᱞᱟᱹᱜᱤᱫ ᱛᱮ᱾ ᱟᱨ ᱦᱤᱡᱩᱜ ᱠᱟᱱ ᱫᱤᱱ ᱨᱮ ᱟᱨᱦᱚᱸ ᱵᱚᱱ ᱡᱚᱲᱟᱜᱼᱟ, ᱟᱨᱦᱚᱸ ᱵᱟᱹᱲᱛᱤ ᱦᱚᱲ ᱵᱚᱱ ᱡᱚᱲᱟᱣ ᱠᱚ᱾ ᱟᱨ ᱱᱚᱝᱠᱟ ᱞᱮᱠᱟᱛᱮ ᱡᱮᱢᱚᱱ ᱟᱵᱚ ᱡᱚᱛᱚ ᱦᱚᱲ ᱢᱤᱞᱟᱹᱣ ᱠᱟᱛᱮ ᱟᱵᱚᱨᱮᱱ ᱦᱚᱲ ᱦᱚᱯᱚᱱ ᱠᱚ, ᱟᱵᱚᱨᱮᱱ ᱵᱚᱭᱦᱟ ᱢᱤᱥᱮᱨᱟ ᱠᱚ, ᱡᱟᱦᱟᱸᱭ ᱫᱚ ᱛᱮᱦᱮᱧ ᱢᱟᱹᱥᱤ ᱠᱷᱚᱡ ᱯᱷᱟᱨᱟᱠ ᱨᱮ ᱢᱮᱱᱟᱜ ᱠᱚ, ᱩᱱᱠᱩ ᱵᱚᱱ ᱟᱹᱜᱩ ᱠᱚᱣᱟ᱾ ᱟᱨ ᱛᱤᱨᱮ ᱟᱵᱚᱨᱮᱱ ᱦᱚᱲ ᱦᱚᱯᱚᱱ ᱠᱚ ᱤᱥᱥᱚᱨ ᱵᱟᱵᱟ ᱠᱚ ᱵᱟᱰᱟᱭ, ᱩᱱᱤ ᱴᱷᱮᱱ ᱡᱚᱛᱚ ᱦᱚᱲ ᱵᱚᱱ ᱦᱤᱡᱩᱜ ᱟᱨ ᱩᱱᱤ ᱵᱚᱱ ᱦᱚᱦᱚᱣᱟᱭ, ᱛᱚᱵᱮ ᱤᱥᱥᱚᱨ ᱵᱟᱵᱟ ᱫᱚ ᱟᱵᱚᱣᱟᱜ ᱦᱚᱦᱚᱭ ᱟᱸᱡᱚᱢᱟ ᱟᱨ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱮ ᱵᱮᱱᱟᱣ ᱦᱚᱪᱚ ᱵᱚᱱᱟ᱾ ᱛᱮᱦᱮᱧ ᱟᱹᱰᱤ ᱩᱛᱟᱹᱨ ᱥᱚᱢᱟᱡᱽ ᱢᱮᱱᱟᱜᱼᱟ, ᱦᱩᱭ ᱫᱟᱲᱮᱭᱟᱜᱼᱟ ᱫᱩᱱᱤᱭᱟᱹ ᱥᱮᱫ ᱞᱮᱠᱟᱛᱮ ᱟᱹᱰᱤ ᱟᱸᱴ ᱠᱚ ᱞᱟᱦᱟᱣ ᱟᱠᱟᱱᱟ, ᱥᱟᱹᱫᱷᱤᱱ ᱜᱮᱭᱟ ᱠᱚ ᱯᱟᱥᱮᱡ ᱡᱚᱛᱚ ᱥᱮᱫ ᱞᱮᱠᱟᱛᱮ, ᱢᱮᱱᱠᱷᱟᱱ ᱥᱚᱱᱚᱛ ᱫᱚ ᱵᱟᱠᱚ ᱥᱚᱱᱚᱛᱟ᱾ ᱮᱠᱮᱱ ᱥᱟᱹᱫᱷᱤᱱ ᱢᱚᱛᱚ ᱫᱚ ᱵᱟᱝ, ᱥᱚᱱᱚᱛᱚᱜ ᱨᱮᱱᱟᱜ ᱦᱚᱸ ᱡᱟᱹᱨᱩᱲ ᱢᱮᱱᱟᱜᱼᱟ᱾ ᱫᱮᱞᱟ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱨᱮᱱᱟᱜ ᱚᱱᱟ ᱠᱩᱠᱢᱩ ᱵᱚᱱ ᱯᱩᱨᱟᱹᱣᱟ᱾ ᱟᱫᱚ ᱢᱩᱪᱟᱹᱫ ᱨᱮ ᱢᱤᱫᱴᱮᱡ ᱥᱮᱨᱮᱧ ᱤᱧ ᱟᱸᱡᱚᱢ ᱟᱵᱚᱱᱟ, ᱟᱨ ᱚᱱᱟ ᱥᱮᱨᱮᱧ ᱟᱸᱡᱚᱢ ᱛᱟᱭᱚᱢ ᱱᱚᱣᱟ ᱵᱚᱱ ᱵᱤᱫᱟᱹᱜᱼᱟ᱾ ᱟᱹᱰᱤ ᱟᱭᱢᱟ ᱥᱟᱨᱦᱟᱣ ᱛᱮᱦᱮᱧ ᱯᱮ ᱡᱚᱲᱟᱣᱮᱱ ᱛᱟᱵᱚᱱ ᱞᱟᱹᱜᱤᱫ ᱛᱮ᱾ ᱠᱚᱭᱮᱠ ᱵᱚᱪᱷᱚᱨ ᱞᱟᱦᱟᱨᱮ ᱢᱤᱫ ᱫᱤᱱ ᱤᱧ ᱦᱩᱫᱤᱥ ᱠᱟᱱ ᱛᱟᱦᱮᱸᱜᱼᱟ, ᱟᱨ ᱯᱨᱚᱵᱷᱩ ᱡᱤᱥᱩ ᱢᱟᱹᱥᱤᱭᱟᱜ ᱚᱱᱟ ᱢᱟᱭᱟᱢ ᱵᱟᱵᱚᱛ ᱤᱧ ᱦᱩᱫᱤᱥᱮᱫ ᱠᱟᱱ ᱛᱟᱦᱮᱸ ᱠᱟᱱᱟ᱾ ᱟᱨ ᱦᱩᱫᱤᱥ ᱦᱩᱫᱤᱥ ᱛᱮ ᱱᱚᱣᱟ ᱥᱮᱨᱮᱧ ᱤᱥᱚᱨ ᱵᱟᱵᱟᱭ ᱮᱢᱟᱫᱤᱧᱟ, ᱜᱳᱞᱜᱚᱛᱷᱟ ᱵᱩᱨᱩ ᱨᱮ ᱡᱤᱥᱩᱭᱮ ᱠᱩᱨᱩᱥᱮᱱ, ᱢᱟᱭᱟᱢ ᱟᱹᱛᱩᱭᱮᱱᱟ ᱰᱤᱧ ᱰᱟᱹᱵᱩᱨ᱾ ᱱᱚᱣᱟ ᱥᱚᱱᱚᱛ ᱢᱟᱭᱟᱢ ᱡᱚᱴᱮᱫ ᱠᱮᱫᱟᱢ ᱢᱮᱱᱠᱷᱟᱱ ᱢᱚᱱᱮ ᱚᱱᱛᱚᱨᱮ ᱥᱟᱯᱷᱟᱭ ᱛᱟᱢᱟ᱾ ᱟᱫᱚ ᱟᱹᱰᱤ ᱡᱟᱹᱨᱩᱲ ᱜᱮᱭᱟ ᱱᱚᱣᱟ ᱢᱟᱹᱥᱤᱭᱟᱜ ᱢᱟᱭᱟᱢ ᱡᱮᱢᱚᱱ ᱟᱵᱚᱨᱮᱱ ᱦᱚᱲ ᱦᱚᱯᱚᱱ ᱠᱚ ᱠᱚ ᱡᱚᱴᱮᱫ ᱫᱟᱲᱮᱭᱟᱜᱼᱟ᱾ ᱫᱮᱞᱟ, ᱱᱚᱣᱟ ᱠᱩᱠᱢᱩ ᱡᱮᱢᱚᱱ ᱛᱟᱦᱮᱱ ᱛᱟᱵᱚᱱ, ᱡᱮᱢᱚᱱ ᱟᱵᱚᱨᱮᱱ ᱡᱚᱛᱚ ᱦᱚᱲ ᱦᱚᱯᱚᱱ ᱠᱚ ᱴᱷᱮᱡ ᱱᱚᱣᱟ ᱥᱟᱸᱫᱮᱥ ᱵᱚᱱ ᱤᱫᱤ᱾ ᱮᱱᱛᱮ ᱡᱤᱥᱩ ᱢᱟᱹᱥᱤ ᱨᱮ ᱡᱤᱭᱚᱱ ᱢᱮᱱᱟᱜᱼᱟ᱾ ᱡᱤᱥᱩ ᱢᱟᱹᱥᱤ ᱨᱮᱠᱚ ᱯᱟᱹᱛᱭᱟᱹᱜ ᱨᱮ ᱩᱱᱤ ᱠᱚ ᱦᱚᱦᱚᱣᱟᱭᱟ᱾ ᱩᱱᱤ ᱵᱚᱱ ᱦᱚᱦᱚᱣᱟᱭᱟ, ᱛᱚ ᱢᱤᱫᱴᱮᱱ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱵᱮᱱᱟᱜ ᱛᱟᱵᱚᱱᱟ᱾ ᱟᱫᱚ ᱱᱚᱣᱟ ᱥᱮᱨᱮᱧ ᱤᱧ ᱟᱸᱡᱚᱢ ᱟᱵᱚᱱᱟ, ᱟᱨ ᱱᱚᱣᱟ ᱥᱮᱨᱮᱧ ᱟᱸᱡᱚᱢ ᱠᱟᱛᱮ ᱜᱮ ᱛᱮᱦᱮᱧ ᱫᱚᱵᱚᱱ ᱢᱩᱪᱟᱹᱫᱟ᱾ ᱟᱹᱰᱤ ᱟᱭᱢᱟ ᱥᱟᱨᱦᱟᱣ ᱡᱚᱲᱟᱣᱮᱱ ᱛᱟᱵᱚᱱᱟᱯᱮ ᱚᱱᱟ ᱞᱟᱹᱜᱤᱫ ᱛᱮ᱾ ᱜᱚᱞᱜᱚᱛᱷᱟ ᱵᱩᱨᱩ ᱨᱮ ᱡᱤᱥᱩᱭᱮ ᱠᱩᱨᱩᱥᱮᱱᱟ, ᱢᱟᱭᱟᱢ ᱟᱹᱛᱩᱭᱮᱱᱟ ᱰᱤᱧ ᱰᱟᱹᱵᱩᱨ᱾ ᱜᱚᱞᱜᱚᱛᱷᱟ ᱵᱩᱨᱩ ᱨᱮ ᱡᱤᱥᱩᱭᱮ ᱠᱩᱨᱩᱥᱮᱱᱟ, ᱢᱟᱭᱟᱢ ᱟᱹᱛᱩᱭᱮᱱᱟ ᱰᱤᱧ ᱰᱟᱹᱵᱩᱨ᱾ ᱱᱚᱣᱟ ᱥᱚᱱᱚᱛ ᱢᱟᱭᱟᱢ ᱡᱚᱴᱮᱫ ᱠᱮᱫᱟᱢ ᱢᱮᱱᱠᱷᱟᱱ ᱢᱚᱱᱮ ᱚᱱᱛᱚᱨᱮ ᱥᱟᱯᱷᱟᱭ ᱛᱟᱢᱟ᱾ ᱱᱚᱣᱟ ᱥᱚᱱᱚᱛ ᱢᱟᱭᱟᱢ ᱡᱚᱴᱮᱫ ᱠᱮᱫᱟᱢ ᱢᱮᱱᱠᱷᱟᱱ ᱢᱚᱱᱮ ᱚᱱᱛᱚᱨᱮ ᱥᱟᱯᱷᱟᱭ ᱛᱟᱢᱟ᱾ ᱥᱟᱹᱨᱤᱜᱮ ᱡᱤᱥᱩ ᱢᱟᱹᱥᱤᱭᱟᱜ ᱢᱟᱭᱟᱢ ᱫᱚ ᱡᱚᱛᱚ ᱠᱟᱹᱭ ᱠᱚ ᱠᱷᱚᱱᱮ ᱥᱟᱯᱷᱟ ᱵᱚᱱᱟ᱾ ᱫᱮᱞᱟ ᱱᱚᱣᱟ ᱵᱚᱱ ᱠᱚᱭ ᱡᱚᱝᱟ, ᱡᱮᱢᱚᱱ ᱟᱵᱚᱨᱮᱱ ᱦᱚᱲ ᱦᱚᱯᱚᱱ ᱠᱚ ᱯᱨᱚᱵᱷᱩ ᱡᱤᱥᱩ ᱢᱟᱹᱥᱤ ᱠᱚ ᱩᱨᱩᱢ ᱫᱟᱲᱮᱭᱟᱜ ᱟᱨ ᱡᱮᱢᱚᱱ ᱚᱱᱟ ᱡᱤᱭᱚᱱ ᱠᱚ ᱧᱟᱢ᱾ ᱜᱚᱞᱜᱚᱛᱷᱟ ᱵᱩᱨᱩ ᱨᱮ ᱡᱤᱥᱩᱭᱮ ᱠᱩᱨᱩᱥᱮᱱᱟ, ᱢᱟᱭᱟᱢ ᱟᱹᱛᱩᱭᱮᱱᱟ ᱰᱤᱸᱰᱟᱹ ᱵᱩ᱾ ᱜᱚᱞᱜᱚᱛᱷᱟ ᱵᱩᱨᱩ ᱨᱮ ᱡᱤᱥᱩᱭᱮ ᱠᱩᱨᱩᱥᱮᱱᱟ, ᱢᱟᱭᱟᱢ ᱟᱹᱛᱩᱭᱮᱱᱟ ᱰᱤᱸᱰᱟᱹ ᱵᱩ᱾ ᱱᱚᱣᱟ ᱥᱚᱱᱚᱛ ᱢᱟᱭᱟᱢ ᱡᱚᱴᱮᱫ ᱠᱮᱫᱟᱢ ᱢᱮᱱᱠᱷᱟᱱ, ᱢᱚᱱᱮ ᱚᱱᱛᱚᱨᱮ ᱥᱟᱯᱷᱟᱭ ᱛᱟᱢᱟ᱾ ᱱᱚᱣᱟ ᱥᱚᱱᱚᱛ ᱢᱟᱭᱟᱢ ᱡᱚᱴᱮᱫ ᱠᱮᱫᱟᱢ ᱢᱮᱱᱠᱷᱟᱱ, ᱢᱚᱱᱮ ᱚᱱᱛᱚᱨᱮ ᱥᱟᱯᱷᱟᱭ ᱛᱟᱢᱟ᱾ ᱫᱮᱞᱟ ᱵᱚᱱ ᱠᱚᱭ ᱡᱚᱝᱟ, ᱡᱮᱢᱚᱱ ᱟᱵᱚᱨᱮᱱ ᱦᱚᱲ ᱦᱚᱯᱚᱱ ᱠᱚ ᱚᱱᱟ ᱥᱚᱱᱚᱛ ᱢᱟᱭᱟᱢ ᱠᱚ ᱡᱚᱴᱮᱫ ᱫᱟᱲᱮᱭᱟᱜ, ᱚᱠᱟᱴᱟᱜ ᱛᱮ ᱟᱵᱚᱣᱟᱜ ᱠᱟᱹᱭ ᱠᱚ ᱠᱷᱚᱱ ᱵᱚᱱ ᱥᱟᱯᱷᱟ ᱟᱨ ᱡᱟᱭᱡᱩᱜᱽ ᱡᱤᱭᱚᱱ ᱵᱚᱱ ᱧᱟᱢ᱾ ᱱᱚᱣᱟ ᱥᱚᱱᱚᱛ ᱢᱟᱭᱟᱢ ᱡᱚᱴᱮᱫ ᱠᱮᱫᱟᱢ ᱢᱮᱱᱠᱷᱟᱱ, ᱢᱚᱱᱮ ᱚᱱᱛᱚᱨᱮ ᱥᱟᱯᱷᱟᱭ ᱛᱟᱢᱟ᱾ ᱱᱚᱣᱟ ᱥᱚᱱᱚᱛ ᱢᱟᱭᱟᱢ ᱡᱚᱴᱮᱫ ᱠᱮᱫᱟᱢ ᱢᱮᱱᱠᱷᱟᱱ, ᱢᱚᱱᱮ ᱚᱱᱛᱚᱨᱮ ᱥᱟᱯᱷᱟᱭ ᱛᱟᱢᱟ᱾ ᱱᱚᱣᱟ ᱥᱚᱱᱚᱛ ᱢᱟᱭᱟᱢ ᱡᱚᱴᱮᱫ ᱠᱮᱫᱟᱢ ᱢᱮᱱᱠᱷᱟᱱ, ᱢᱚᱱᱮ ᱚᱱᱛᱚᱨᱮ ᱥᱟᱯᱷᱟᱭ ᱛᱟᱢᱟ᱾ ᱟᱫᱚ ᱫᱮᱞᱟ, ᱟᱵᱚᱨᱮᱱ ᱯᱮᱲᱟ ᱠᱚ, ᱟᱵᱚᱨᱮᱱ ᱵᱚᱭᱦᱟ, ᱟᱵᱚᱨᱮᱱ ᱢᱤᱥᱮᱨᱟ ᱠᱚ, ᱛᱤᱱᱟᱹᱜ ᱟᱵᱚᱨᱮᱱ ᱜᱟᱛᱮ ᱠᱚ, ᱡᱚᱛᱚ ᱱᱚᱣᱟ ᱡᱮᱢᱚᱱ ᱵᱚᱱ ᱞᱟᱹᱭ ᱟᱠᱚ ᱡᱮ ᱯᱨᱚᱵᱷᱩ ᱡᱤᱥᱩ ᱢᱟᱹᱥᱤᱭᱟᱜ ᱢᱟᱭᱟᱢ ᱨᱮ ᱚᱱᱟ ᱫᱟᱲᱮ ᱢᱮᱱᱟᱜᱼᱟ, ᱟᱵᱚ ᱡᱤᱭᱚᱱᱮ ᱮᱢᱟ ᱵᱚᱱᱟ᱾ ᱟᱫᱚ ᱫᱮᱞᱟ ᱵᱚᱱ ᱚᱱᱟ ᱤᱭᱟᱹ ᱛᱮᱜᱮ ᱡᱮᱢᱚᱱ ᱡᱚᱛᱚ ᱠᱚ ᱯᱨᱚᱵᱷᱩ ᱡᱤᱥᱩ ᱢᱟᱹᱥᱤ ᱵᱟᱵᱚᱛ ᱟᱵᱚᱨᱮᱱ ᱵᱚᱭᱦᱟ ᱠᱚ, ᱟᱵᱚᱨᱮᱱ ᱯᱮᱲᱟ ᱠᱚ, ᱟᱵᱚᱨᱮᱱ ᱜᱟᱛᱮ ᱠᱚᱵᱚᱱ ᱞᱟᱹᱭ ᱟᱠᱚ᱾ ᱤᱥᱥᱚᱨ ᱵᱟᱵᱟ ᱟᱵᱚ ᱡᱚᱛᱚ ᱠᱚᱭ ᱵᱷᱚᱨ ᱟᱵᱚᱱ ᱢᱟ᱾ ᱦᱤᱡᱩᱜ ᱠᱟᱱ ᱫᱤᱱ ᱨᱮ ᱟᱨᱦᱚᱸ ᱵᱚᱱ ᱡᱚᱲᱟᱜᱼᱟ ᱟᱨ ᱱᱚᱝᱠᱟ ᱞᱮᱠᱟᱛᱮ ᱟᱵᱚᱨᱮ ᱚᱠᱟ ᱠᱩᱠᱢᱩ ᱢᱮᱱᱟᱜ, ᱚᱱᱟ ᱦᱚᱲ ᱦᱚᱯᱚᱱ ᱠᱚ ᱛᱟᱞᱟᱨᱮ ᱡᱮᱢᱚᱱ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱨᱮᱱᱟᱝ ᱵᱚᱱ ᱠᱟᱹᱢᱤ ᱵᱚᱱ ᱞᱟᱦᱟ ᱤᱫᱤ ᱫᱟᱲᱮᱭᱟᱜᱼᱟ᱾ ᱢᱤᱫᱴᱮᱱ ᱠᱚᱭ ᱡᱚᱝ ᱫᱚᱦᱚ ᱟᱠᱟᱱᱟ᱾ ᱥᱮᱛᱟᱜ ᱫᱤᱱᱟᱹᱢ ᱦᱤᱞᱳᱜ ᱵᱷᱟᱨᱚᱛ ᱨᱮᱫᱚ 7 ᱵᱟᱡᱟ, ᱱᱮᱯᱟᱞ ᱨᱮᱫᱚ 7:15, ᱟᱨ ᱵᱟᱝᱞᱟᱫᱮᱥ ᱨᱮᱫᱚ 7:30 ᱵᱟᱡᱟ᱾ 4 ᱢᱤᱱᱤᱴ ᱞᱟᱹᱜᱤᱫ ᱡᱚᱛᱚ ᱦᱚᱲ ᱵᱚᱱ ᱠᱚᱭ ᱡᱚᱝ ᱠᱟᱱᱟ᱾ ᱱᱚᱣᱟ ᱢᱤᱫᱴᱮᱡ ᱰᱮᱰ ᱰᱮᱰ ᱵᱷᱤᱰᱤᱭᱳ ᱦᱚᱞᱟᱱᱚᱜ ᱤᱧ ᱵᱮᱱᱟᱣ ᱟᱠᱟᱫᱟ᱾ ᱱᱚᱣᱟ ᱵᱷᱤᱰᱤᱭᱳ ᱵᱚᱱ ᱧᱮᱞᱟ ᱚᱱᱟ ᱠᱚᱭ ᱡᱚᱝ ᱵᱟᱵᱚᱛ ᱛᱮ᱾ ᱟᱨ ᱚᱠᱟ ᱥᱮᱫ ᱤᱧ ᱟᱫ ᱠᱮᱫᱟ? ᱢᱮᱱ ᱨᱮᱱᱟᱜ ᱢᱟᱱᱮ ᱫᱚ ᱱᱚᱣᱟ ᱠᱟᱱᱟ, ᱫᱤᱱᱟᱹᱢ ᱦᱤᱞᱳᱜ ᱥᱮᱛᱟᱜ 7 ᱵᱟᱡᱟ ᱵᱷᱟᱨᱚᱛ ᱨᱮᱫᱚ, ᱟᱨ ᱡᱮᱢᱚᱱ ᱛᱮᱦᱮᱧ ᱫᱚ ᱵᱟᱹᱧ ᱩᱫᱩᱜ ᱫᱟᱲᱮᱭᱟᱵᱚᱱᱟ, ᱚᱠᱟ ᱥᱮᱫ ᱨᱮᱪᱚᱧ ᱟᱫ ᱠᱮᱫᱟ᱾ ᱟᱪᱠᱟ ᱜᱤᱧ ᱦᱩᱫᱤᱥ ᱠᱮᱫᱟ ᱡᱮ ᱱᱚᱣᱟᱧ ᱩᱫᱩᱜ ᱟᱵᱚᱱ, ᱟᱫᱚ ᱵᱟᱹᱱᱩᱜᱼᱟ᱾ ᱢᱮᱱᱠᱷᱟᱱ ᱚᱱᱟ ᱵᱷᱤᱰᱤᱭᱳ ᱨᱮᱫᱚ ᱱᱚᱣᱟ ᱜᱤᱧ ᱤᱭᱟᱹᱣ ᱠᱟᱫᱟ ᱡᱮ ᱫᱤᱱᱟᱹᱢ ᱦᱤᱞᱳᱜ 4 ᱢᱤᱱᱤᱴ ᱞᱟᱹᱜᱤᱫ ᱡᱚᱛᱚ ᱦᱚᱲ ᱢᱤᱫ ᱛᱮ ᱡᱮᱢᱚᱱ ᱵᱚᱱ ᱠᱚᱭ ᱡᱚᱝ, 4 ᱢᱤᱱᱤᱴ ᱞᱟᱹᱜᱤᱫ ᱡᱚᱛᱚ ᱦᱚᱲ ᱢᱤᱫ ᱛᱮᱵᱚᱱ ᱠᱚᱭ ᱡᱚᱝ᱾ ᱟᱨ ᱚᱱᱟ 4 ᱢᱤᱱᱤᱴ ᱫᱚ ᱵᱷᱟᱨᱚᱛ ᱨᱮᱫᱚ 7 ᱵᱟᱡᱟ, 7 ᱵᱟᱡᱟ, ᱥᱮᱛᱟᱜ 7 ᱵᱟᱡᱟ, 4 ᱢᱤᱱᱤᱴ ᱞᱟᱹᱜᱤᱫ᱾ ᱟᱨ ᱱᱮᱯᱟᱞ ᱨᱮ 7:15, 7 ᱵᱟᱡᱟ ᱠᱟᱛᱮ 15 ᱢᱤᱱᱤᱴ, ᱟᱨ ᱵᱟᱝᱞᱟᱫᱮᱥ ᱨᱮᱫᱚ 7:30, 7 ᱵᱟᱡᱟ ᱠᱟᱛᱮ 30 ᱢᱤᱱᱤᱴ᱾ ᱩᱱ ᱡᱚᱠᱷᱮᱡ ᱡᱚᱛᱚ ᱦᱚᱲ ᱡᱮᱢᱚᱱ ᱵᱚᱱ ᱡᱚᱲᱟᱜ ᱟᱨ ᱟᱵᱚᱨᱮᱱ ᱦᱚᱲ ᱦᱚᱯᱚᱱ ᱠᱚ ᱞᱟᱹᱜᱤᱫ ᱵᱚᱱ ᱠᱚᱭ ᱡᱚᱝ, ᱚᱱᱟ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱞᱟᱹᱜᱤᱫ ᱵᱚᱱ ᱠᱚᱭ ᱡᱚᱝ᱾ ᱟᱨ ᱤᱧ ᱯᱟᱹᱛᱭᱟᱹᱜ ᱠᱟᱱᱟ, ᱥᱮ ᱟᱵᱚ ᱡᱚᱛᱚ ᱠᱚᱵᱚᱱ ᱯᱟᱹᱛᱭᱟᱹᱜ ᱠᱟᱱᱟ, ᱤᱥᱥᱚᱨ ᱵᱟᱵᱟ ᱟᱵᱚᱨᱮᱱ ᱦᱚᱲ ᱦᱚᱯᱚᱱ ᱠᱚᱭ ᱵᱷᱚᱨ ᱟᱵᱚᱱᱟ ᱟᱨ ᱢᱤᱫ ᱫᱤᱱ ᱦᱤᱞᱳᱜ ᱚᱱᱟ ᱠᱩᱠᱢᱩᱭ ᱯᱩᱨᱟᱹᱣ ᱦᱚᱪᱚᱭ ᱛᱟᱵᱚᱱᱟ᱾ ᱟᱫᱚ ᱤᱥᱥᱚᱨ ᱵᱟᱵᱟ ᱟᱵᱚ ᱡᱚᱛᱚ ᱠᱚᱭ ᱵᱷᱚᱨ ᱟᱵᱚᱱ ᱢᱟ᱾ ᱜᱩᱰ ᱱᱟᱭᱤᱴ ᱡᱚᱛᱚ ᱠᱚ, ᱟᱨ ᱦᱚᱸ ᱥᱩᱠᱚᱞᱵᱟᱨ ᱦᱤᱞᱳᱜ ᱥᱩᱠᱚᱞᱵᱟᱨ ᱦᱤᱞᱳᱜ ᱵᱚᱱ ᱧᱟᱯᱟᱢᱚᱜᱼᱟ, ᱯᱷᱨᱟᱭᱰᱮ᱾